ᱭᱟ, ᱱᱩᱭ ᱢᱟ ᱨᱤᱢᱯᱤ ᱥᱟᱸᱜᱟᱛ ᱥᱮ? ᱯᱩᱨᱟᱹ ᱨᱤᱢᱯᱤ ᱥᱟᱸᱜᱟᱛ ᱞᱮᱠᱟ ᱜᱮ ᱧᱮᱞᱚᱜ ᱠᱟᱱᱟ᱾ ᱦᱟᱯᱮ ᱥᱮᱧ ᱦᱚᱦᱚ ᱵᱤᱰᱟᱹᱣᱟᱭ ᱜᱮ᱾ ᱮ ᱨᱤᱢᱯᱤ ᱥᱟᱸᱜᱟᱛ, ᱨᱤᱢᱯᱤ ᱥᱟᱸᱜᱟᱛ᱾ No, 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 no. ᱟᱢ ᱩᱱᱤ ᱨᱤᱢᱯᱤ ᱜᱮ, ᱟᱢ ᱨᱤᱢᱯᱤ ᱥᱟᱸᱜᱟᱛ ᱠᱟᱱᱟᱢ᱾ ᱩᱱᱤ ᱡᱟᱦᱟᱸᱭ ᱨᱤᱢᱯᱤ 3 ᱥᱮᱨᱢᱟ ᱞᱟᱦᱟᱨᱮ ᱪᱮᱱᱱᱟᱭ ᱠᱟᱹᱢᱤ ᱥᱮᱱ ᱞᱮᱱᱟᱭ, ᱪᱮᱱᱱᱟᱭ ᱠᱟᱹᱢᱤ᱾ 3 ᱥᱮᱨᱢᱟ ᱵᱟᱭ ᱛᱟᱦᱮᱸ ᱠᱟᱱᱟᱭ ᱟᱹᱛᱩ ᱨᱮ᱾ ᱟᱢ ᱩᱱᱤ ᱨᱤᱢᱯᱤ ᱥᱟᱸᱜᱟᱛ ᱠᱟᱱᱟᱢ, ᱤᱧ ᱵᱮᱥ ᱴᱷᱤᱠᱤᱧ ᱴᱷᱤᱠᱟᱹᱭᱮᱫ ᱢᱮᱭᱟ᱾ ᱨᱤᱢᱯᱤ ᱥᱟᱸᱜᱟᱛ ᱠᱟᱱᱟᱢ ᱥᱮ? मैं तो रिम्पी हूँ, तुम कौन हो? ᱵᱟᱭ ᱴᱷᱤᱠᱟᱹᱭᱮᱫ ᱟᱭ, 3 ᱥᱮᱨᱢᱟ ᱢᱟᱲᱟᱝ ᱨᱮ ᱧᱮᱯᱮᱞ ᱥᱮ, ᱚᱱᱟ ᱠᱷᱟᱹᱛᱤᱨ ᱧᱩᱛᱩᱢᱮ ᱦᱤᱲᱤᱧ ᱠᱮᱫ ᱛᱤᱧᱟᱭ᱾ ᱠᱚᱱᱚ ᱢᱮᱱᱛᱮ ᱮ ᱵᱷᱟᱹᱵᱤᱧ ᱠᱟᱱᱟᱭ, ᱞᱟᱹᱭᱮᱫ ᱟᱭ ᱠᱚᱱᱚ᱾ ᱤᱧ ᱫᱚ ᱠᱚᱱᱚ ᱫᱚ ᱵᱟᱝᱟ, ᱤᱧ ᱫᱚ ᱨᱮᱯᱚ, ᱨᱮᱯᱚ, ᱨᱮᱯᱚ᱾ रेपो कौन है? ᱮ ᱨᱤᱢᱯᱤ ᱥᱟᱸᱜᱟᱛ, ᱨᱮᱯᱚ ᱠᱚᱱᱚ ᱫᱚ ᱵᱟᱝᱟ, ᱠᱚᱱᱚ ᱫᱚ ᱤᱧ ᱫᱚ ᱵᱟᱝᱟ᱾ ᱠᱚᱱᱚ ᱫᱚ ᱪᱮᱫᱟᱜ ᱮᱢ ᱢᱮᱥᱟᱭ ᱠᱟᱱᱟ ᱤᱧ ᱥᱟᱞᱟᱜ ᱫᱚ? ᱤᱧ ᱫᱚ ᱠᱷᱟᱹᱞᱤ ᱨᱮᱯᱚ, ᱨᱮᱯᱚ ᱥᱚᱨᱮᱱ᱾ ᱠᱚᱱᱚ ᱫᱚ ᱵᱟᱝ ᱠᱟᱹᱱᱟᱹᱧ ᱤᱧ ᱫᱚ, ᱨᱮᱯᱚ ᱥᱚᱨᱮᱱ᱾ ᱩᱭᱦᱟᱹᱨ ᱠᱮᱫ? नहीं। ᱱᱤᱦᱤ? ᱪᱮᱫ ᱠᱚᱭ ᱞᱟᱹᱭᱮᱫ ᱟᱭ ᱵᱟᱹᱧ ᱵᱩᱡᱷᱟᱹᱣᱮᱫ ᱫᱚ᱾ ᱪᱮᱫ ᱠᱚᱢ ᱞᱟᱹᱭᱮᱫ? ठीक है, ठीक है, क्या बात है, बोलो। ᱭᱟ, ᱵᱟᱛ? ᱵᱟᱛ? ᱤᱧ ᱵᱟᱛ ᱧᱟᱢ ᱠᱟᱫᱤᱧᱟ? ᱳᱦᱳ, ᱵᱩᱡᱷᱟᱹᱣ ᱠᱮᱫ ᱤᱧ ᱠᱟᱛᱷᱟᱴᱟᱜ᱾ ᱢᱟᱱᱮ ᱱᱩᱭ ᱥᱟᱞᱟᱜ ᱤᱧ ᱨᱚᱯᱚᱲ ᱠᱟᱱᱛᱮ ᱩᱱᱤ ᱵᱷᱟᱹᱵᱤᱭᱮᱫ ᱟᱭ ᱱᱩᱭ ᱫᱚ ᱵᱟᱛ ᱧᱟᱢ ᱠᱟᱫᱮᱭᱟ ᱪᱮᱫ ᱪᱚ᱾ ᱵᱟᱝᱟ ᱨᱤᱢᱯᱤ ᱥᱟᱸᱜᱟᱛ, ᱤᱧ ᱫᱚ ᱵᱟᱛ ᱠᱚᱫᱚ ᱵᱟᱝ ᱧᱟᱢ ᱠᱟᱫᱤᱧᱟ᱾ ᱵᱟᱛ ᱠᱚᱫᱚ ᱵᱟᱝ ᱧᱟᱢ ᱠᱟᱫᱤᱧᱟ, ᱵᱮᱥ ᱦᱚᱲ ᱜᱮ᱾ ᱤᱧ ᱫᱚ ᱵᱮᱥ ᱦᱚᱲ ᱜᱮ᱾ वो बात नहीं, तुम कौन हो? ᱟᱨᱦᱚᱸ ᱭᱟ ᱠᱚᱱᱚ ᱜᱮ ᱵᱷᱟᱹᱵᱤ ᱠᱤᱫᱤᱧ ᱫᱚ᱾ ᱪᱮᱫ ᱛᱮᱢ ᱨᱚᱲᱮᱫᱼᱟ? ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱢᱟᱱᱮ ᱟᱢ ᱫᱚ ᱥᱟᱱᱛᱟᱲ ᱛᱮ ᱞᱟᱹᱭᱟᱹᱧ ᱢᱮᱥᱮ, ᱵᱟᱹᱧ ᱵᱩᱡᱷᱟᱹᱣᱮᱫ ᱛᱟᱢ ᱫᱚ᱾ मैं संताल बात सब भूल गया हूँ। ᱵᱷᱩᱞ ᱠᱮᱜ ᱟᱢ? ᱵᱷᱩᱞ ᱠᱟᱜ ᱟᱢ? ᱵᱷᱩᱞ ᱠᱟᱜ ᱟᱭ ᱞᱟᱹᱭᱮᱫ ᱫᱚ ᱟᱹᱰᱤ ᱢᱟᱨᱟᱝ᱾ संताल से बात नहीं कर सकती मैं। ᱳᱦᱳ, ᱥᱟᱱᱛᱟᱲ ᱛᱮ ᱵᱟᱛ ᱟᱠᱟᱱᱟᱭ᱾ ᱟᱹᱰᱤ ᱢᱩᱥᱠᱤᱞ ᱠᱟᱛᱷᱟ ᱜᱮ᱾ ᱥᱟᱱᱛᱟᱲ ᱛᱮ ᱵᱟᱛ ᱟᱠᱟᱱᱟᱭ, ᱟᱨᱦᱚᱸᱭ ᱵᱷᱩᱞ ᱠᱟᱜᱼᱟᱭ ᱞᱟᱹᱭᱮᱜᱼᱟ᱾ ᱥᱟᱱᱛᱟᱲ ᱛᱮ ᱵᱟᱛ ᱟᱠᱟᱱ ᱠᱷᱟᱹᱛᱤᱨ ᱮ ᱵᱷᱩᱞ ᱠᱟᱜᱼᱟᱭ, ᱚᱱᱟ ᱪᱮᱫ ᱪᱚᱝ ᱮ ᱞᱟᱹᱭᱮᱜᱼᱟ᱾ ᱪᱮᱫ ᱛᱮᱢ ᱨᱚᱲᱮᱜᱼᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ अरे, हिंदी में बोलो, हिंदी में बोलो। ᱳᱦ, ᱨᱤᱢᱯᱤ ᱥᱟᱸᱜᱟᱛ, ᱱᱤᱛ ᱤᱧ ᱵᱩᱡᱷᱟᱹᱣ ᱠᱮᱜᱼᱟ᱾ ᱟᱢ ᱫᱚ ᱦᱤᱱᱫᱤ ᱛᱮᱢ ᱨᱚᱲᱮᱜᱼᱟ ᱵᱟ? Yes, yes. ᱚ ᱦᱚᱸ᱾ ᱠᱷᱩᱜ ᱦᱚᱪᱚ ᱠᱤᱫᱤᱧᱟᱢ᱾ ᱩᱱᱟᱹᱜ ᱠᱚᱲᱟᱢ ᱞᱟᱹᱭᱮᱜᱼᱟ, ᱤᱧᱤᱧ ᱠᱷᱩᱜ ᱜᱚᱫ ᱠᱮᱜᱼᱟ᱾ ᱛᱚᱵᱮ ᱦᱤᱱᱫᱤ ᱛᱮᱢ ᱨᱚᱲᱮᱜᱼᱟ ᱵᱟ? ᱟᱪᱪᱷᱟ, ᱚᱱᱟ ᱠᱷᱟᱹᱛᱤᱨ ᱵᱟᱹᱧ ᱵᱩᱡᱷᱟᱹᱣᱮᱜᱼᱟ᱾ ᱦᱤᱱᱫᱤ ᱦᱚᱸ, ᱤᱧ ᱦᱚᱸ ᱦᱤᱱᱫᱤ ᱫᱚᱧ ᱵᱟᱲᱟᱭ ᱜᱮᱭᱟ, ᱵᱩᱡᱷᱟᱹᱣ ᱨᱮᱢ ᱯᱮ ᱪᱮᱸᱜᱟ᱾ ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱟᱥᱟᱢ, ᱜᱚᱴᱟ ᱜᱷᱩᱢ ᱜᱷᱩᱢ ᱠᱮ मैं ᱫᱩᱲᱩᱵ ᱠᱤᱭᱟ ᱦᱩᱸ᱾ क्या कह रहे हो? ᱢᱟᱱᱮ ᱪᱮᱫ? ᱢᱟᱱᱮ ᱜᱚᱴᱟ ᱫᱤᱥᱚᱢ ᱫᱟᱬᱟ ᱠᱟᱛᱮ ᱱᱤᱛᱚᱜ ᱫᱚᱧ ᱫᱩᱲᱩᱵ ᱟᱠᱟᱱᱟ, ᱵᱩᱡᱷᱟᱹᱣ ᱠᱮᱜᱼᱟᱢ? ᱚᱱᱟᱧ ᱞᱟᱹᱭᱮᱜᱼᱟ᱾ ᱢᱟᱱᱮ ᱜᱚᱴᱟ ᱜᱷᱩᱢ ᱜᱷᱩᱢ ᱠᱮ मैं अभी ᱫᱩᱲᱩᱵ ᱠᱤᱭᱟ ᱦᱩᱸ᱾ क्या कह रहे हैं, मुझे समझ में नहीं आ रहा है। ᱪᱮᱫ ᱥᱚᱢᱟᱡᱽ ᱢᱟᱢᱟᱡᱽ ᱮᱱ ᱫᱚᱭᱟ? ᱭᱟ, ᱟᱪᱪᱷᱟ᱾ ᱪᱮᱫ ठीक है। हाँ। मैं ना थक गई हूँ। अच्छा। अभी रेस्ट करना है मुझे। अच्छा। घर जाना है। हाँ। तो बाद में बात करती हूँ। बाद में बात करता हूँ ᱞᱟᱹᱭ, बाद में बात करता हूँ। नहीं, नहीं। ᱵᱟᱹᱫᱽ ᱨᱮ ᱨᱚᱯᱚᱲ ᱠᱟᱛᱷᱟᱭ ᱞᱟᱹᱭᱮᱜᱼᱟ, ᱪᱮᱫ ᱪᱚ ᱵᱟᱹᱫᱽ ᱨᱮ ᱞᱟᱝ ᱨᱚᱯᱚᱲᱟ ᱵᱟ? बाद में बात करती हूँ। ᱭᱟ, ᱟᱨᱦᱚᱸ ᱚᱱᱟ ᱠᱟᱛᱷᱟ ᱜᱮᱭ ᱞᱟᱹᱭᱮᱫ ᱫᱚ᱾ ᱪᱮᱫ ᱪᱚᱝ ᱱᱩᱭᱮ ᱞᱟᱹᱭᱮᱜᱼᱟᱭ, ᱵᱟᱹᱫᱽ ᱥᱮᱫ ᱨᱮ ᱧᱮᱯᱮᱞ ᱢᱮ, ᱵᱟᱹᱫᱽ ᱨᱮ ᱞᱟᱝ ᱨᱚᱯᱚᱲᱟ᱾ ᱚᱱᱟ ᱵᱟᱛ ᱠᱟᱨᱛᱟ ᱦᱩᱸ ᱚᱱᱟᱭ ᱞᱟᱹᱭᱮᱜᱼᱟᱭ ᱯᱟᱞᱮ᱾ ᱟᱪᱪᱷᱟ, ᱴᱷᱤᱠ ᱜᱮᱭᱟ, ᱨᱤᱢᱯᱤ ᱥᱟᱸᱜᱟ, ᱴᱷᱤᱠ ᱜᱮᱭᱟ, ᱤᱧ ᱵᱟᱹᱫᱽ ᱥᱮᱱ ᱦᱟᱸᱜ ᱤᱧ ᱥᱮᱱᱚᱜ ᱠᱟᱱᱟ, ᱦᱮᱸ? ᱵᱟᱹᱫᱽ ᱨᱮ ᱞᱟᱝ ᱨᱚᱯᱚᱲᱟ, ᱦᱮᱸ? ᱟᱢᱮᱢ ᱞᱟᱹᱭᱮᱜᱼᱟ ᱡᱚᱠᱷᱚᱱ, ᱵᱟᱹᱧ ᱢᱟᱱᱟ ᱫᱟᱲᱟᱢᱟ, ᱵᱟᱹᱫᱽ ᱢᱮ ᱵᱟᱛ ᱠᱟᱨᱛᱟ ᱦᱩᱸᱢ ᱞᱟᱹᱭᱮᱜᱼᱟ, ᱴᱷᱤᱠ ᱜᱮᱭᱟ, ᱵᱟᱹᱫᱽ ᱨᱮ ᱞᱟᱝ ᱨᱚᱯᱚᱲᱟ᱾ ᱴᱷᱤᱠ ᱜᱮᱭᱟ, ᱨᱤᱢᱯᱤ ᱥᱟᱸᱜᱟ, ᱤᱧ ᱫᱚᱠᱟᱱ ᱠᱷᱚᱱᱤᱧ ᱨᱩᱣᱟᱹᱲ ᱞᱮᱱ ᱜᱮ, ᱵᱟᱹᱫᱽ ᱥᱮᱫ ᱨᱤᱧ ᱥᱮᱱ ᱠᱚᱜᱼᱟ ᱦᱟᱸᱜ, ᱵᱟᱠᱷᱟᱡ ᱜᱟᱯᱟ ᱵᱟᱹᱫᱽ ᱥᱮᱫ ᱨᱤᱧ ᱥᱮᱱ ᱠᱚᱜᱼᱟ, ᱵᱟᱹᱫᱽ ᱨᱮ ᱞᱟᱝ ᱨᱚᱯᱚᱲᱟ᱾ क्या पागल आदमी है। ᱭᱟ, ᱱᱩᱭ ᱥᱟᱸᱜᱟᱛ ᱠᱩᱲᱤ ᱫᱚᱭ ᱮᱲᱮ ᱠᱤᱫᱤᱧᱟᱭ ᱥᱮ ᱪᱮᱫ? ᱱᱩᱭ ᱪᱮᱱᱱᱟᱭ ᱵᱟᱹᱞᱤ ᱥᱟᱸᱜᱟᱛ ᱠᱩᱲᱤ ᱫᱚ ᱮᱲᱮ ᱟᱹᱰᱤ ᱡᱳᱨᱮ ᱪᱮᱫ ᱠᱮᱜᱼᱟ᱾ ᱢᱟᱲᱟᱝ ᱢᱟ ᱚᱱᱠᱟ ᱵᱟᱭ ᱨᱚᱲ ᱛᱟᱦᱮᱸᱜ ᱟᱭ ᱮᱲᱮ ᱢᱟ᱾ ᱟᱨ ᱢᱤᱫ ᱜᱷᱟᱹᱲᱤᱡ, ᱟᱨ ᱢᱤᱫ ᱜᱷᱟᱹᱲᱤᱡ ᱤᱧ ᱛᱟᱺᱜᱤᱭᱮᱭᱟ᱾ ᱡᱩᱫᱤ ᱦᱮᱡ ᱱᱟᱭ, ᱵᱮᱥ ᱠᱟᱛᱷᱟ᱾ ᱡᱩᱫᱤ ᱵᱟᱭ ᱦᱤᱡᱩᱜᱼᱟᱭ, ᱛᱚᱵᱮ ᱫᱚ ᱥᱤᱫᱷᱟᱹ ᱟᱠᱚ ᱚᱲᱟᱜ ᱤᱧ ᱥᱮᱱᱚᱜᱼᱟ᱾ ᱚᱠᱟ ᱞᱮᱠᱟᱭ ᱵᱷᱟᱹᱵᱤ ᱠᱤᱫᱤᱧᱟ? ᱵᱟᱹᱫᱽ ᱢᱮ ᱨᱚᱯᱚᱲ ᱠᱟᱨᱮᱝᱜᱮᱢ ᱞᱟᱹᱭ ᱠᱮᱜᱼᱟ, ᱟᱨᱚ ᱱᱤᱛ ᱠᱷᱟᱱ ᱜᱮ ᱵᱟᱹᱫᱽ ᱨᱮᱜᱮ ᱧᱮᱯᱮᱞ ᱵᱟᱹᱱᱩᱜ ᱛᱟᱢᱟ᱾ ᱭᱟ, ᱚᱠᱟ ᱦᱚᱨᱛᱮ ᱟᱨᱦᱚᱸ ᱦᱤᱡᱩᱜ ᱠᱟᱱᱟᱭ ᱢᱟᱨᱟᱝ ᱠᱟᱛᱷᱟ? ᱱᱚᱣᱟ ᱦᱚᱨᱛᱮ ᱦᱤᱡᱩᱜ ᱟᱭ ᱥᱮ ᱦᱟᱱᱟ ᱟᱨᱦᱚᱸ ᱟᱨ ᱢᱤᱫᱴᱮᱱ ᱯᱟᱹᱪᱷᱞᱟᱹ ᱦᱚᱨ ᱦᱮᱱᱟᱜ ᱫᱚ, ᱚᱱᱟ ᱦᱚᱨᱛᱮ ᱦᱤᱡᱩᱜ ᱟᱭ? ᱭᱟ, ᱥᱟᱸᱜᱟᱛ ᱠᱩᱲᱤ ᱩᱱᱤ ᱞᱮᱠᱟᱭ ᱧᱮᱞᱚᱜ ᱠᱟᱱᱟᱭ᱾ ᱭᱟ, ᱩᱱᱤ ᱜᱮ ᱯᱟᱞᱮ ᱥᱟᱸᱜᱟᱛ ᱠᱩᱲᱤ ᱠᱟᱱᱟᱭ᱾ ᱫᱟᱞ ᱢᱮ ᱠᱩᱪ ᱠᱟᱞᱟ ᱦᱮ᱾ ᱩᱱᱤ ᱠᱟᱱ ᱜᱮᱭᱟᱭ᱾ ᱱᱩᱭ ᱫᱚ ᱮᱲᱮ ᱠᱟᱹᱫᱤᱧᱟᱭ ᱪᱮᱫ ᱪᱚᱝ᱾ ᱱᱚᱣᱟ ᱦᱚᱨ ᱛᱮ ᱵᱟᱝ ᱚᱰᱚᱠ ᱠᱟᱛᱮ ᱮᱴᱟᱜ ᱦᱚᱨ ᱛᱮ ᱚᱰᱚᱠ ᱟᱠᱟᱱᱟ᱾ ᱦᱟᱯᱮᱧ ᱯᱟᱸᱡᱟ ᱞᱮᱜᱮ, ᱵᱟᱝ ᱜᱟᱱᱚᱜ ᱜᱮᱭᱟ ᱵᱟᱠᱷᱟᱡ᱾ No, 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 no. ᱨᱤᱢᱯᱤ ᱥᱟᱸᱜᱟᱛ, ᱨᱤᱢᱯᱤ ᱥᱟᱸᱜᱟᱛ, ᱨᱤᱢᱯᱤ ᱥᱟᱸᱜᱟᱛ, ᱦᱟᱯᱮ, ᱦᱟᱯᱮ ᱨᱤᱢᱯᱤ ᱥᱟᱸᱜᱟᱛ, ᱛᱤᱸᱜᱩᱱ ᱢᱮ᱾ क्या हुआ? ᱦᱩᱣᱟ? ᱮ ᱢᱟ, ᱦᱩᱣᱟᱹ ᱦᱩᱣᱟᱹᱭ ᱢᱤᱛᱟᱹᱧ ᱠᱟᱱ ᱫᱚ, ᱤᱧ ᱫᱚ ᱪᱤᱞᱤ ᱛᱩᱭᱩ ᱠᱟᱹᱱᱟᱹᱧ? ᱦᱩᱣᱟᱹ ᱦᱩᱣᱟᱹ ᱢᱤᱛᱟᱹᱧ ᱠᱟᱱ ᱫᱚ᱾ अरे नहीं। क्या बात है, बोलो। ᱵᱟᱛ, ᱟᱨᱦᱚᱸ ᱵᱟᱛ ᱠᱟᱛᱷᱟ ᱜᱮ ᱞᱟᱹᱭᱮᱜᱼᱟ᱾ ᱤᱧ ᱫᱚ ᱵᱟᱛ ᱯᱷᱟᱛ ᱫᱚ ᱪᱮᱫ ᱦᱚᱸ ᱵᱟᱹᱧ ᱵᱟᱲᱟᱭᱟ᱾ ᱟᱢ ᱦᱚᱞᱟ ᱪᱮᱫ ᱮᱢ ᱞᱟᱹᱭ ᱠᱮᱜᱼᱟ ᱞᱟᱹᱭ ᱢᱮ? ᱦᱚᱞᱟ ᱪᱮᱫ ᱮᱢ ᱞᱟᱹᱭ ᱠᱮᱜᱼᱟ? ᱦᱚᱞᱟᱢ ᱞᱟᱹᱭ ᱠᱮᱜᱼᱟ, "ᱵᱟᱹᱫᱽ ᱢᱮ ᱵᱟᱛ ᱠᱟᱨᱛᱮ ᱦᱮᱸ᱾" ᱵᱟᱹᱫᱽ ᱨᱮ ᱨᱚᱯᱚᱲ ᱠᱟᱛᱷᱟᱢ ᱞᱟᱹᱭ ᱠᱮᱜᱼᱟ᱾ ᱟᱢ ᱪᱮᱫ ᱠᱷᱟᱹᱛᱤᱨ ᱵᱟᱢ ᱦᱮᱡ ᱟᱠᱟᱱᱟ? ᱤᱧ ᱡᱮ ᱚᱸᱵᱟᱜ ᱤᱠᱲᱩᱢᱚᱜ ᱠᱟᱹᱱᱟᱹᱧ, 2 ᱜᱷᱚᱱᱴᱟ ᱦᱩᱭᱱᱟ, ᱪᱮᱫ ᱠᱷᱟᱹᱛᱤᱨ ᱵᱟᱢ ᱦᱮᱡ? अरे वो मतलब नहीं, बाद में बात करूंगी। ᱭᱟ, ᱤᱱᱟᱹ ᱜᱮᱢ ᱞᱟᱹᱭ, ᱵᱟᱫ ᱢᱮ ᱵᱟᱛ ᱠᱟᱨᱮᱝᱜᱟᱢ ᱞᱟᱹᱭ᱾ माने बाद में, बाद में बात करूंगी। ᱵᱟᱫ ᱢᱮ? हाँ। ᱵᱟᱹᱫᱽ ᱫᱚ ᱵᱟᱝ? नहीं। ᱢᱟᱱᱮ ᱛᱟᱭᱚᱢ ᱛᱮ? ठीक, ठीक। ᱳᱦᱳ, ᱟᱪᱪᱷᱟ, ᱟᱪᱪᱷᱟ, ᱱᱤᱛ ᱮᱱᱟ ᱛᱚᱵᱮ ᱠᱟᱛᱷᱟ ᱫᱚᱧ ᱵᱩᱡᱷᱟᱹᱣ ᱠᱮᱜᱼᱟ᱾ ᱢᱟᱱᱮ ᱟᱢ ᱫᱚᱢ ᱞᱟᱹᱭᱮᱜᱼᱟ ᱡᱮ ᱛᱟᱭᱚᱢ ᱛᱮ ᱵᱟᱝ? हाँ। ᱮ ᱨᱤᱢᱯᱤ ᱥᱟᱸᱜᱟᱛ, ᱚᱱᱟ ᱛᱟᱭᱚᱢ ᱠᱟᱛᱷᱟ ᱠᱚ ᱟᱞᱚᱢ ᱞᱟᱹᱭᱟ, ᱵᱩᱡᱷᱟᱹᱣ? ᱤᱧ ᱡᱮ ᱱᱩᱱᱟᱹᱜ ᱠᱚᱥᱴᱚ ᱛᱮ ᱢᱤᱱᱟᱹᱧᱟ ᱱᱚᱜᱼᱚᱭ 3 ᱥᱮᱨᱢᱟ, ᱟᱢᱟᱜ ᱠᱟᱛᱷᱟ ᱜᱤᱧ ᱩᱭᱦᱟᱹᱨᱮᱜᱼᱟ ᱥᱟᱨᱟ ᱜᱷᱟᱹᱲᱤ᱾ ᱛᱤᱥᱚᱜ ᱮ ᱦᱤᱡᱩᱜᱼᱟ ᱨᱤᱢᱯᱤ ᱥᱟᱸᱜᱟᱛ, ᱟᱨ ᱢᱚᱱᱮ ᱠᱟᱛᱷᱟᱧ ᱞᱟᱹᱭᱟᱭᱟ, ᱵᱩᱡᱷᱟᱹᱣ ᱠᱮᱫᱟ? ᱟᱹᱰᱤ ᱡᱳᱨᱤᱧ ᱠᱩᱥᱤᱭᱟᱢ ᱠᱟᱱ ᱫᱚ ᱢᱚᱱᱮ ᱢᱚᱱᱮ ᱛᱮ᱾ क्या कह रही हो? ᱠᱤᱭᱟᱹ ᱟᱨᱦᱚᱸ ᱠᱤᱭᱟᱹ ᱵᱟᱦᱟ ᱠᱟᱛᱷᱟᱭᱟᱭ ᱞᱟᱹᱭᱮᱫ ᱫᱚ, ᱚᱱᱟ ᱠᱤᱭᱟᱹ ᱢᱤᱭᱟᱹ ᱠᱚᱫᱚ ᱟᱞᱚᱢ ᱞᱟᱹᱭᱟ, ᱵᱩᱡᱷᱟᱹᱣ? ᱢᱟᱱᱮ ᱤᱧ ᱟᱹᱰᱤ ᱡᱳᱨ, ᱟᱹᱰᱤ ᱡᱳᱨᱤᱧ ᱠᱩᱥᱤᱭᱟᱢ ᱠᱟᱱᱟ᱾ कुछ भी समझ में नहीं आ रहा है। ᱦᱮᱥ, ᱞᱟᱹᱭ ᱠᱮᱜᱼᱟᱭ ᱟᱨᱦᱚᱸ᱾ ᱱᱩᱭ ᱫᱚ ᱢᱟᱱᱮ ᱠᱟᱛᱷᱟᱧ ᱵᱩᱡᱷᱟᱹᱣ ᱠᱮᱜᱼᱟ, ᱱᱩᱠᱩ ᱵᱟᱦᱨᱮ ᱫᱤᱥᱚᱢ ᱨᱮ ᱛᱟᱦᱮᱸ ᱛᱟᱦᱮᱸ ᱛᱮ ᱦᱤᱱᱫᱤ ᱛᱮᱠᱚ ᱯᱟᱹᱨᱠᱟᱹᱣ ᱟᱠᱟᱱᱟ, ᱥᱟᱱᱛᱟᱲ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟᱧ ᱵᱩᱡᱷᱟᱹᱣ ᱦᱚᱪᱚᱭ ᱠᱟᱱᱟ᱾ ᱦᱤᱱᱫᱤ ᱛᱤᱧ ᱢᱮᱛᱟᱢ ᱠᱟᱱᱟᱢ ᱵᱩᱡᱷᱟᱹᱣ? ᱦᱮᱸ, ᱦᱮᱸ᱾ ᱦᱮᱸ? ᱫᱩᱞᱟᱹᱲ ᱨᱮᱭᱟᱜ ᱪᱮᱫ ᱦᱤᱱᱫᱤ ᱛᱮᱫᱚ? ᱤᱧ ᱟᱸᱡᱚᱢ ᱵᱟᱲᱟ ᱠᱟᱜ ᱠᱚᱣᱟ, ᱦᱤᱱᱫᱤ ᱛᱮᱫᱚ ᱯᱮᱭᱟᱨ ᱪᱮᱫ ᱪᱚᱝ, ᱦᱳᱭ, ᱯᱮᱭᱟᱨ, ᱫᱩᱞᱟᱹᱲ ᱫᱚ ᱯᱮᱭᱟᱨ᱾ ᱯᱮᱭᱟᱨ, ᱦᱮᱸ, ᱤᱧ ᱟᱢᱤᱧ ᱯᱮᱭᱟᱨ, ᱢᱟᱱᱮ ᱟᱹᱰᱤ ᱡᱳᱨᱤᱧ ᱠᱩᱥᱤ, ᱟᱹᱰᱤ ᱡᱳᱨ ᱛᱮᱭᱟ ᱪᱮᱫ? ᱟᱹᱰᱤ ᱡᱳᱨ ᱫᱚ ᱱᱤᱦᱤ ᱪᱮᱫ ᱪᱚᱝ, ᱱᱤᱦᱤ᱾ ᱟᱹᱰᱤ ᱡᱳᱨ ᱫᱚ ᱱᱤᱦᱤ ᱠᱷᱟᱱ ᱫᱚ, ᱱᱤᱦᱤ ᱟᱹᱰᱤ ᱡᱳᱨᱤᱧ ᱠᱩᱥᱤᱭᱟᱢ ᱠᱟᱱᱟ, ᱱᱤᱦᱤ ᱠᱟᱨᱛᱟ ᱦᱩᱸ᱾ ᱟᱪᱪᱷᱟ, ᱴᱷᱤᱠ, ᱴᱷᱤᱠ᱾ ᱟᱪᱪᱷᱟ, ᱦᱮᱸ, ᱥᱩᱱᱟ, ᱦᱮᱸ, ᱦᱮᱸ᱾ ᱥᱩᱱᱟ, ᱦᱮᱸ, ᱢᱮ, ᱦᱮᱸ, ᱢᱮ᱾ ᱛᱩᱢ, ᱛᱩᱢ᱾ ᱛᱩᱢ ᱫᱚ ᱪᱮᱫᱟᱜ? ᱢᱮ᱾ ᱦᱮᱸ, ᱦᱮᱸ, ᱠᱭᱟ ᱦᱩᱣᱟ ᱛᱩᱢ? ᱤᱧ ᱯᱟᱨᱟ, ᱟᱢ ᱫᱚ ᱛᱩᱢ ᱠᱷᱟᱱ ᱢᱟ ᱟᱢᱚᱜ ᱠᱟᱱᱟᱢ᱾ ᱛᱩᱢ ᱫᱚ ᱵᱟᱝᱟ, ᱤᱧ, ᱤᱧ᱾ ᱢᱮ, ᱦᱮᱸ, ᱢᱮ᱾ ᱯᱭᱟᱨ, ᱦᱮᱸ, ᱯᱭᱟᱨ᱾ ᱱᱚᱜᱼᱚᱭ ᱱᱚᱝᱠᱟ ᱯᱭᱟᱨ, ᱦᱮᱸ, ᱫᱩᱞᱟᱹᱲ, ᱦᱮᱸ᱾ ᱫᱩᱞᱟᱹᱲ, ᱯᱭᱟᱨ, ᱛᱩᱢᱥᱮ, ᱦᱮᱸ᱾ ᱟᱹᱰᱤ ᱰᱷᱮᱨ᱾ ᱱᱤᱦᱤ, ᱱᱤᱦᱤ, ᱱᱤᱦᱤ ᱠᱟᱨᱛᱟ ᱦᱩᱸ᱾ ᱢᱮ ᱯᱭᱟᱨ ᱛᱩᱢᱥᱮ ᱱᱤᱦᱤ ᱠᱟᱨᱛᱟ ᱦᱩᱸ, ᱱᱤᱦᱤ ᱠᱟᱨᱛᱟ ᱦᱩᱸ᱾ मैं भी, हाँ, तुमसे प्यार नहीं करती हूँ। ᱭᱟ, ᱟᱡ ᱦᱚᱸ ᱭᱟᱭ ᱠᱩᱥᱤᱭᱟᱹᱧ ᱠᱟᱱᱟ ᱭᱟᱭ ᱞᱟᱹᱭ ᱠᱮᱜᱼᱟ᱾ ᱟᱡ ᱦᱚᱸᱭ ᱠᱩᱥᱤᱭᱟᱹᱧ ᱠᱟᱱᱟᱭ ᱞᱟᱹᱭ ᱠᱮᱜᱼᱟ᱾ ᱟᱡ ᱦᱚᱸ ᱱᱤᱦᱤ ᱠᱟᱨᱛᱟ ᱦᱩᱸᱭ ᱞᱟᱹᱭ ᱠᱮᱜᱼᱟ᱾ ᱢᱮ ᱯᱭᱟᱨ ᱛᱩᱢᱥᱮ ᱯᱭᱟᱨ ᱱᱤᱦᱤ ᱠᱟᱨᱛᱟ ᱦᱩᱸ᱾ अरे, मैं भी वही कह रही हूँ ना, मैं भी तुमसे प्यार नहीं करती हूँ। ᱟᱪᱪᱷᱟ, ᱟᱪᱪᱷᱟ᱾ ᱛᱚᱵᱮ ᱛᱮᱦᱮᱧ ᱤᱧ ᱴᱷᱤᱠᱟᱹ ᱠᱮᱜᱼᱟ, ᱟᱹᱰᱤ ᱡᱳᱨᱮ ᱟᱡ ᱦᱚᱸᱭ ᱠᱩᱥᱤᱭᱟᱹᱧ ᱠᱟᱱᱟ, ᱟᱡ ᱦᱚᱸᱭ ᱞᱟᱹᱭᱮᱜᱼᱟ ᱱᱤᱦᱤ ᱠᱟᱨᱛᱟ ᱦᱩᱸ᱾ ᱴᱷᱤᱠ ᱜᱤᱧ ᱴᱷᱤᱠᱟᱹ ᱠᱮᱜᱼᱟ, ᱵᱩᱡᱷᱟᱹᱣ, ᱟᱢ ᱦᱚᱸᱢ ᱠᱩᱥᱤᱭᱟᱹᱧ ᱠᱟᱱᱟ, ᱤᱧ ᱴᱷᱤᱠᱟᱹ ᱠᱮᱜᱼᱟ᱾ ᱟᱫᱚ ᱴᱷᱤᱠᱟᱹᱭᱮᱱᱟ ᱱᱤᱛᱚᱜ ᱡᱮ ᱠᱤ ᱡᱮ ᱯᱮ ᱥᱮᱨᱢᱟ ᱯᱚᱨᱮᱧ ᱴᱷᱤᱠᱟᱹᱭᱮᱱᱟ ᱟᱢ ᱦᱚᱸᱢ ᱠᱩᱥᱤᱭᱟᱹᱧ ᱠᱟᱱᱟ ᱢᱮᱱᱛᱮ᱾ ᱟᱫᱚ ᱨᱤᱢᱯᱤ ᱥᱟᱸᱜᱟ, ᱟᱫᱚ ᱟᱹᱰᱤ ᱫᱤᱱ ᱯᱚᱨᱮᱢ ᱦᱮᱡ ᱮᱱᱟ, ᱟᱨᱦᱚᱸ ᱛᱤᱥᱮᱢ ᱨᱩᱣᱟᱹᱲᱟ ᱵᱟᱹᱧ ᱠᱩᱞᱤ ᱠᱟᱜ ᱢᱮᱭᱟ, ᱡᱟᱦᱟᱸ ᱟᱠᱟᱱ ᱜᱮ, ᱚᱱᱟ ᱫᱚ ᱛᱟᱭᱚᱢ ᱛᱤᱧ ᱠᱩᱞᱤ ᱢᱮᱭᱟ᱾ ᱟᱫᱚᱢ ᱦᱮᱡ ᱟᱠᱟᱱ ᱨᱮ ᱠᱟᱹᱴᱤᱡ ᱞᱟᱝ ᱨᱳᱢᱟᱱᱴᱤᱠ ᱧᱚᱜᱚᱜᱼᱟ, ᱵᱩᱡᱷᱟᱹᱣ, ᱠᱟᱹᱴᱤᱡ ᱞᱟᱝ ᱫᱩᱞᱟᱹᱲ ᱧᱚᱜ ᱠᱮᱭᱟ, ᱠᱟᱹᱴᱤᱡ ᱦᱟᱹᱲᱩᱵ ᱦᱚᱪᱚᱣᱟᱹᱧ ᱢᱮ, ᱵᱩᱡᱷᱟᱹᱣ᱾ क्या है? ᱠᱤᱭᱟ? ᱠᱤᱭᱟ ᱯᱷᱤᱭᱟ ᱠᱚᱫᱚ ᱵᱟᱝᱟ, ᱢᱟᱱᱮᱧ ᱦᱟᱹᱲᱩᱵ ᱧᱚᱜ ᱠᱮᱢᱟ ᱦᱩᱱᱟᱹᱝ ᱢᱤᱫ ᱫᱷᱟᱣ, ᱵᱩᱡᱷᱟᱹᱣ᱾ ᱟᱫᱚ ᱟᱢ ᱦᱚᱸ ᱱᱤᱦᱤ ᱠᱟᱨᱛᱟ ᱦᱩᱸ, ᱤᱧ ᱦᱚᱸ ᱱᱤᱦᱤ ᱠᱟᱨᱛᱟ ᱦᱩᱸ, ᱵᱟᱱᱟ ᱦᱚᱲ ᱜᱮᱞᱟᱝ ᱫᱩᱞᱟᱹᱲᱮᱜᱼᱟ᱾ ᱟᱫᱚ ᱚᱱᱟ ᱠᱷᱟᱹᱛᱤᱨᱤᱧ ᱞᱟᱹᱭᱮᱜᱼᱟ, ᱟᱫᱚ ᱥᱟᱸᱜᱟᱛ ᱥᱟᱹᱜᱟᱹᱭ ᱱᱟᱛᱮ, ᱚᱱᱟ ᱠᱷᱟᱹᱛᱤᱨ ᱟᱫᱚ ᱢᱤᱫ ᱫᱷᱟᱣ ᱜᱟᱱᱤᱧ ᱦᱟᱹᱲᱩᱵ ᱧᱚᱜ ᱠᱮᱢᱟ ᱦᱩᱱᱟᱹᱝ᱾ ᱟᱨ ᱨᱮᱢᱯᱮ ᱥᱟᱸᱜᱟᱛ, ᱨᱮᱢᱯᱮ ᱥᱟᱸᱜᱟᱛ᱾ क्या हुआ? ᱨᱮᱢᱯᱮ ᱥᱟᱸᱜᱟᱛ, ᱨᱮᱢᱯᱮ ᱥᱟᱸᱜᱟᱛ᱾ क्या है? ᱠᱭᱟ? ᱱᱚᱣᱟ ᱫᱮᱭᱟ ᱧᱮᱞ ᱛᱤᱧ ᱢᱮ᱾ ᱫᱮᱭᱟ, ᱫᱮᱭᱟ ᱜᱚᱴᱟᱢ ᱯᱩᱴᱩᱨ ᱪᱟᱵᱟ ᱠᱮᱫ ᱛᱤᱧᱟ᱾ ᱡᱮ ᱱᱚᱝᱠᱟᱢ ᱵᱟᱹᱦᱤ ᱠᱤᱫᱤᱧ ᱫᱚ, ᱜᱷᱚᱞᱴᱟᱣᱮᱱ ᱫᱚᱧ, ᱪᱮᱫ ᱠᱷᱟᱹᱛᱤᱨ ᱮᱢ ᱵᱟᱹᱦᱤ ᱠᱤᱫᱤᱧᱟ? ᱟᱢ ᱯᱟᱨᱟᱢ ᱞᱟᱹᱭ ᱠᱮᱜᱼᱟ ᱱᱤᱦᱤ ᱠᱟᱨᱛᱟ ᱦᱩᱸ, ᱤᱧ ᱦᱚᱸᱧ ᱞᱟᱹᱭ ᱠᱮᱜᱼᱟ ᱱᱤᱦᱤ ᱠᱟᱨᱛᱟ ᱦᱩᱸ᱾ ᱛᱚᱵᱮ ᱟᱨᱦᱚᱸ तो प्यार मैं नहीं करती हूँ। ᱚᱱᱟ ᱠᱟᱛᱷᱟ ᱜᱮ, मैं भी तुमसे प्यार नहीं करता हूँ᱾ ᱟᱢ ᱦᱚᱸᱢ ᱞᱟᱹᱭ ᱠᱮᱜᱼᱟ नहीं करता हूँ, ᱛᱚᱵᱮ ᱫᱚ ᱛᱚᱯᱷᱟᱛ ᱫᱚ ᱪᱮᱫ? अरे वो मतलब नहीं, माने प्यार नहीं करती हूँ मैं। नहीं करती? नहीं। ᱢᱟᱱᱮ ᱫᱚ नहीं करती हूँ? नहीं करती हूँ, नहीं करती हूँ, नहीं करती हूँ। नहीं, नहीं, नहीं ᱞᱟᱹᱭᱮᱜᱼᱟᱭ ᱢᱟᱱᱮ ᱫᱚ ᱵᱟᱝᱟ? हाँ। नहीं मतलब नहीं करती हूँ मैं प्यार तुमसे। ᱤᱭᱟ, ᱵᱟᱝᱟᱭᱟ, ᱚᱱᱟ ᱱᱤᱦᱤ ᱫᱮᱭᱟ ᱵᱟᱝᱟ, ᱛᱚᱵᱮ ᱢᱟ ᱤᱧ ᱢᱟᱧ ᱞᱟᱹᱭ ᱠᱟᱜᱼᱟ, ᱤᱧ ᱫᱩᱞᱟᱹᱲ ᱵᱟᱹᱧ ᱫᱩᱞᱟᱹᱲᱮᱫ ᱢᱮᱭᱟ, ᱤᱧ ᱦᱚᱧ ᱵᱟᱝᱟ ᱠᱟᱣᱫᱮᱭᱟ᱾ ᱚᱱᱟ ᱨᱮᱜᱮ ᱚᱠᱟᱨᱮ ᱦᱟᱹᱲᱩᱵ ᱦᱚᱪᱚ ᱢᱟ, ᱤᱧ ᱢᱟ ᱯᱩᱭᱞᱩ ᱢᱟᱧ ᱵᱟᱝᱟ ᱠᱟᱣᱫᱮ, ᱟᱡ ᱦᱚᱸ ᱚᱱᱟ ᱨᱟᱹᱥᱠᱟᱹ ᱛᱮᱭ ᱵᱟᱝᱟ ᱠᱟᱜᱼᱟᱭ᱾ ᱟᱨ ᱱᱟᱰᱮ ᱫᱚᱧ ᱦᱟᱹᱲᱩᱵ ᱮ ᱠᱟᱱᱟ᱾ ᱵᱟᱝ ᱜᱟᱱ ᱟᱠᱟᱱᱟᱭᱟ, ᱮᱴᱟᱜᱟᱜ ᱤᱧ ᱞᱟᱹᱭ ᱠᱟᱣᱫᱮᱭᱟ, ᱭᱟ ᱱᱤᱦᱤ ᱫᱮᱭᱟ ᱵᱟᱝᱟᱭᱟ᱾ ᱦᱮᱥ, ᱤᱧ ᱫᱩᱧ ᱵᱷᱟᱹᱵᱤᱭᱮᱜᱼᱟ ᱱᱤᱦᱤ ᱫᱚ ᱟᱹᱰᱤ ᱰᱷᱮᱨᱤᱧ ᱫᱩᱞᱟᱹᱲᱮᱫ ᱢᱮᱭᱟ, ᱤᱧ ᱜᱮᱧ ᱵᱷᱩᱞ ᱠᱟᱣᱱᱟᱭᱟ᱾ ᱭᱟ ᱱᱤᱦᱤ ᱫᱚ ᱵᱟᱝᱟ ᱵᱟ? ᱦᱮᱸ᱾ ᱤᱥ, ᱛᱚᱵᱮ ᱪᱮᱫ ᱪᱤᱠᱟᱹ ᱦᱩᱭᱩᱜᱼᱟ? ᱤᱧ ᱢᱟ ᱯᱮᱭᱟᱨᱮᱫ ᱢᱤᱭᱟᱹᱧ, ᱟᱫᱚ ᱤᱧ ᱢᱟᱧ ᱯᱮᱭᱟᱨᱮᱫ ᱢᱮᱭᱟ᱾ ᱱᱤᱦᱤ ᱫᱚᱞᱟᱝ ᱵᱟᱫ ᱠᱟᱜᱼᱟ, ᱦᱮᱸ? ᱤᱧ ᱫᱩᱧ ᱫᱩᱞᱟᱹᱲᱮᱫ ᱢᱮᱭᱟ᱾ मैं तुमसे प्यार नहीं करती हूँ। ᱦᱮᱥ, ᱱᱚᱣᱟ ᱵᱟᱝ ᱵᱩᱡᱷᱟᱹᱜ ᱠᱟᱱᱟ ᱭᱟ, ᱱᱚᱣᱟ ᱥᱟᱞᱟᱜ ᱮᱴᱟᱜᱟᱜ ᱠᱚᱛᱮ ᱨᱚᱲᱮᱫᱼᱟᱭ᱾ ᱟᱢ, ᱤᱧ ᱨᱟᱹᱜᱤ ᱤᱫᱤᱭᱮᱱᱟᱹᱧ, ᱨᱤᱢᱯᱤ ᱥᱟᱸᱜᱟᱛ, ᱟᱢ ᱥᱟᱱᱛᱟᱲ ᱛᱮ ᱪᱮᱫᱟᱜ ᱵᱟᱢ ᱨᱚᱲᱮᱫᱼᱟ? ᱥᱟᱱᱛᱟᱲ ᱵᱟᱫ ᱢᱮ, ᱵᱷᱩᱞ ᱜᱟᱭ ᱦᱩᱸ᱾ ᱵᱷᱩᱞ ᱛᱮ, ᱵᱷᱩᱞᱮᱱᱟᱭ, ᱵᱷᱩᱞᱩᱜ ᱠᱟᱱᱟᱭ, ᱪᱤᱠᱟᱹᱜ ᱠᱟᱱᱟᱭ ᱞᱟᱹᱭᱮᱫᱼᱟᱭ᱾ ᱟᱢ ᱥᱟᱱᱛᱟᱲ ᱛᱮ ᱨᱚᱲ ᱦᱩᱭᱩᱜᱼᱟ᱾ ᱡᱩᱫᱤ ᱵᱟᱢ ᱨᱚᱲᱟ, ᱱᱚᱰᱮ ᱫᱚᱧ ᱞᱮᱸᱵᱩᱫ ᱜᱚᱡ ᱩᱛᱟᱹᱨ ᱢᱮᱭᱟᱹᱧ, ᱟᱞᱚᱢ ᱨᱟᱹᱜᱤ ᱦᱚᱪᱚᱭᱤᱧ᱾ ᱱᱤᱦᱤ ᱯᱤᱦᱤ ᱞᱟᱹᱭᱮᱫᱼᱟᱭ ᱮᱱᱟᱝ ᱠᱷᱚᱱ, ᱮᱱᱟᱝ ᱠᱷᱚᱱ ᱠᱷᱟᱹᱞᱤ ᱠᱷᱟᱹᱞᱤᱧ ᱞᱟᱹᱭ ᱡᱚᱝᱟᱜ ᱠᱟᱱᱟ ᱤᱧ ᱫᱚ᱾ ᱱᱤᱦᱤ ᱠᱟᱨᱛᱤ ᱦᱩᱸ, ᱱᱤᱦᱤ ᱠᱟᱨᱛᱤ ᱦᱩᱸ᱾ ᱤᱧ ᱫᱚ ᱵᱟᱹᱧ ᱵᱟᱲᱟᱭᱟ ᱚᱱᱟ ᱫᱚ ᱱᱤᱦᱤ ᱫᱚ ᱪᱮᱫ᱾ ᱟᱢ ᱥᱟᱱᱛᱟᱲ ᱛᱮ ᱨᱚᱲ ᱦᱩᱭᱩᱜᱼᱟ᱾ ᱟᱢ ᱟᱹᱰᱤ ᱡᱳᱨᱤᱧ ᱠᱩᱥᱤᱭᱟᱢ ᱠᱟᱱᱟ, ᱟᱢ ᱦᱚᱸ ᱞᱟᱹᱭᱟᱹᱧ ᱢᱮ᱾ मुझे कुछ भी समझ में नहीं आ रहा है। ᱵᱚᱦᱚᱜ ᱠᱚ ᱯᱟᱜᱽᱞᱟᱭᱮᱱ ᱛᱤᱧᱟ᱾ ᱟᱯᱮ ᱞᱮᱠᱟᱱ ᱠᱩᱲᱤ, ᱟᱯᱮ ᱞᱮᱠᱟᱱ ᱠᱩᱲᱤ ᱠᱷᱟᱹᱛᱤᱨ ᱵᱟᱨᱥᱤᱧ ᱯᱮ ᱢᱟᱦᱟ ᱫᱟᱹᱲ ᱤᱫᱤᱭᱮᱫᱼᱟ ᱯᱮ ᱛᱟᱢᱤᱞᱱᱟᱰᱩ, ᱪᱮᱱᱱᱟᱭ, ᱦᱟᱭᱫᱨᱟᱵᱟᱫᱽ, ᱵᱚᱢᱵᱮ, ᱫᱤᱞᱞᱤ᱾ ᱵᱟᱨᱥᱤᱧ ᱜᱟᱱ ᱠᱟᱹᱢᱤ ᱵᱟᱲᱟ ᱠᱟᱛᱮᱫ ᱦᱤᱡᱩᱜ ᱠᱟᱱᱟ ᱯᱮ ᱚᱲᱟᱜ ᱛᱮ, ᱟᱹᱰᱤ ᱦᱤᱱᱫᱤ ᱛᱮᱯᱮ ᱨᱚᱲ ᱜᱚᱫᱮᱜᱼᱟ, ᱟᱹᱰᱤ ᱦᱤᱱᱫᱤ ᱛᱮ᱾ ᱟᱯᱮ ᱥᱟᱞᱟᱜ ᱚᱠᱚᱭ ᱡᱮ ᱩᱱᱠᱩ ᱠᱚᱲᱟ ᱠᱚᱠᱚ ᱥᱮᱱ ᱠᱚᱜᱼᱟ, ᱩᱱᱠᱩ ᱠᱚᱦᱚᱸ ᱠᱚ ᱨᱩᱣᱟᱹᱲ ᱦᱤᱡᱩᱜᱼᱟ, ᱩᱱᱠᱩ ᱠᱚᱦᱚᱸ ᱟᱹᱰᱤ ᱦᱤᱱᱫᱤ ᱛᱮᱯᱮ ᱨᱚᱲ᱾ ᱛᱷᱤᱨᱚᱜ ᱢᱮ᱾ ᱛᱷᱤᱨᱚᱜ ᱢᱮ᱾ ᱛᱷᱤᱨᱚᱜ ᱢᱮᱧ ᱢᱮᱛᱟᱜ ᱢᱮᱭᱟ᱾ ᱪᱮᱫ ᱛᱷᱤᱨᱚᱜ? ᱟᱨ ᱠᱟᱹᱴᱤᱡ ᱪᱩᱞᱩᱝ ᱡᱩᱫᱤ ᱤᱧ ᱵᱤᱥᱚᱭ ᱛᱮ ᱡᱟᱦᱟᱱᱟᱜ ᱮᱢ ᱞᱟᱹᱭ ᱠᱟᱜ ᱥᱮ, ᱛᱷᱟᱯᱟ ᱠᱷᱮᱪᱚ ᱛᱟᱞᱟᱝ ᱛᱷᱚᱛᱱᱟ ᱠᱚ᱾ ᱪᱮᱞᱮ? ᱪᱮᱞᱮ, ᱪᱮᱞᱮ? ᱪᱮᱞᱮ? ᱪᱮᱞᱮ ᱱᱤᱛᱮᱢ ᱨᱚᱲ ᱠᱮᱜᱼᱟ ᱥᱮ? ᱱᱤᱛᱮᱢ ᱨᱟᱹᱜᱤᱭᱮᱱ ᱠᱷᱟᱱᱮᱢ ᱨᱚᱲ ᱠᱮᱜᱼᱟ᱾ ᱱᱤᱛ ᱫᱚ ᱟᱹᱰᱤ ᱡᱳᱨᱮᱢ ᱡᱚᱞᱟᱭᱮᱱᱟᱧ ᱢᱮᱛᱟᱜ ᱢᱮ ᱠᱷᱟᱱ, ᱢᱟᱲᱟᱝ ᱢᱟ ᱱᱤᱦᱤ ᱠᱟᱨᱛᱤ, ᱱᱤᱦᱤ ᱠᱟᱨᱛᱤᱢ ᱞᱟᱹᱭᱮᱜᱼᱟ᱾ ᱱᱤᱛ ᱪᱤᱠᱟᱹᱛᱮᱢ ᱨᱚᱲ ᱠᱮᱜᱼᱟ ᱥᱟᱱᱛᱟᱲ? ᱵᱟᱦᱨᱮ ᱫᱤᱥᱚᱢ ᱪᱟᱞᱟᱣ ᱞᱮᱱᱟᱹᱧ, ᱚᱱᱟᱛᱮᱧ ᱦᱮᱡ, ᱢᱟᱱᱮ ᱵᱟᱨᱥᱤᱧ ᱜᱟᱱ ᱯᱟᱹᱨᱠᱟᱹᱣ ᱞᱮᱱᱟ᱾ ᱦᱳᱭ᱾ ᱟᱹᱰᱤᱢ ᱯᱟᱹᱨᱠᱟᱹᱜ ᱠᱟᱱᱟ᱾ ᱢᱤᱫᱴᱮᱱ ᱠᱟᱛᱷᱟᱢ ᱵᱟᱲᱟᱭᱟ ᱥᱮ ᱵᱟᱝᱟ? ᱫᱮᱥ ᱵᱤᱫᱮᱥ ᱫᱟᱬᱟᱭ ᱢᱮ ᱵᱚᱭᱦᱟ, ᱢᱮᱱᱠᱷᱟᱱ ᱡᱟᱱᱟᱢ ᱫᱤᱥᱚᱢ ᱫᱚ ᱟᱞᱚᱢ ᱦᱤᱲᱤᱧᱟ᱾ ᱫᱮᱥ ᱵᱤᱫᱮᱥ ᱡᱟᱦᱟᱸ ᱛᱤᱱᱟᱹᱜ ᱜᱮ ᱫᱟᱬᱟᱭ ᱯᱮ, ᱡᱟᱱᱟᱢ ᱫᱤᱥᱚᱢ ᱫᱚ ᱟᱞᱚᱯᱮ ᱦᱤᱲᱤᱧᱟ, ᱡᱟᱱᱟᱢ ᱟᱲᱟᱝ ᱦᱚᱸ ᱟᱞᱚᱯᱮ ᱦᱤᱲᱤᱧᱟ᱾ ᱤᱧ ᱫᱚ ᱵᱟᱹᱧ ᱦᱤᱲᱤᱧ ᱟᱠᱟᱫᱼᱟ ᱡᱟᱱᱟᱢ ᱟᱲᱟᱝ ᱫᱚ᱾ ᱡᱟᱱᱟᱢ ᱟᱲᱟᱝ ᱵᱟᱢ ᱦᱤᱲᱤᱧ ᱠᱟᱜ ᱠᱷᱟᱱ ᱫᱚ ᱱᱤᱦᱤ ᱠᱟᱨᱛᱤ ᱦᱚᱸ, ᱱᱤᱦᱤ ᱠᱟᱨᱛᱤ ᱦᱚᱸ ᱪᱮᱫ ᱮᱱᱟᱝ ᱚᱱᱟ ᱫᱚ ᱚᱱᱛᱮ ᱨᱮ ᱩᱱᱟᱹᱜ ᱫᱤᱱᱤᱧ ᱛᱟᱦᱮᱸᱭᱮᱱ ᱛᱮ ᱠᱟᱹᱴᱤᱡ ᱪᱩᱞᱩᱝ ᱥᱟᱱᱛᱟᱲ ᱵᱟᱹᱧ ᱨᱚᱲ ᱫᱟᱲᱮᱭᱟᱜ ᱠᱟᱱ ᱛᱟᱦᱮᱸᱫ, ᱚᱱᱟᱛᱮ ᱦᱤᱱᱫᱤ ᱛᱤᱧ ᱜᱟᱞᱢᱟᱨᱟᱣ ᱠᱟᱱᱟ ᱥᱮ ᱞᱟᱡᱟᱣ ᱯᱮ ᱵᱩᱡᱷᱟᱹᱣᱮᱫᱼᱟ ᱱᱚᱰᱮ ᱥᱟᱱᱛᱟᱲ ᱨᱚᱲ, ᱥᱟᱱᱛᱟᱲ ᱦᱚᱯᱚᱱ ᱦᱚᱸ᱾ ᱨᱮᱯᱟ, ᱚᱱᱠᱟᱱ ᱠᱟᱛᱷᱟ ᱟᱞᱚᱢ ᱞᱟᱹᱭᱟ, ᱵᱟᱠᱷᱟᱱ ᱴᱷᱟᱭ ᱜᱮᱞᱟᱝ ᱪᱮᱴᱟᱣ ᱩᱛᱟᱹᱨ ᱢᱮᱭᱟ ᱦᱟᱸᱜ᱾ ᱤᱧ ᱴᱷᱟᱭᱮᱢ ᱛᱷᱟᱯᱟᱧ? ᱟᱫᱚ ᱵᱟᱹᱧ ᱛᱷᱟᱯᱟ ᱢᱮᱭᱟ᱾ ᱤᱧᱮᱢ ᱴᱷᱟᱭᱮᱢ ᱛᱷᱟᱯᱟ? ᱟᱫᱚ ᱵᱟᱹᱧ ᱛᱷᱟᱯᱟ ᱢᱮᱭᱟ᱾ ᱟᱲᱟᱜ ᱤᱧ ᱢᱮ᱾ ᱞᱤᱢᱵᱩ, ᱱᱤᱭᱟᱹᱧ ᱚᱠᱟ ᱞᱮᱠᱟᱢ ᱵᱩᱡᱷᱟᱹᱣᱤᱧ ᱠᱟᱱᱟ? ᱦᱮᱸ? ᱤᱧ ᱫᱟᱞ ᱩᱛᱟᱹᱨ ᱠᱤᱫᱤᱧ᱾ ᱟᱫᱚ ᱵᱟᱹᱧ ᱫᱟᱞ ᱢᱮᱭᱟ᱾ Oh no! Oh no! ᱩᱯᱷ ᱨᱮ ᱵᱟᱯ ᱨᱮᱧ ᱞᱟᱸᱜᱟ ᱪᱟᱵᱟᱭᱮᱱ ᱫᱚ᱾ ᱪᱮᱫ ᱫᱟᱹᱲ ᱭᱟᱭ ᱫᱟᱹᱲ ᱦᱚᱪᱚ ᱠᱤᱫᱤᱧᱟᱭ ᱱᱩᱭ ᱨᱤᱢᱯᱤ ᱥᱟᱸᱜᱟᱛ ᱫᱚ᱾ ᱟᱨᱢᱤ ᱥᱤᱞᱮᱠᱥᱚᱱ ᱞᱮᱠᱟᱧ ᱵᱩᱡᱷᱟᱹᱣ ᱠᱮᱜᱼᱟ᱾ ᱟᱢ ᱨᱤᱢᱯᱤ ᱥᱟᱸᱜᱟᱛ ᱛᱤᱱᱟᱹᱜ ᱡᱷᱟᱹᱞᱮᱢ ᱫᱟᱲᱮᱭᱟᱜᱼᱟ ᱫᱟᱹᱲ ᱢᱮ, ᱢᱮᱱᱠᱷᱟᱱ ᱛᱮᱦᱮᱧ ᱫᱚ ᱟᱢ ᱥᱟᱵ ᱟᱛᱮᱫ ᱜᱤᱧ ᱛᱟᱦᱮᱱᱟ᱾ Oh no! ᱳᱦᱳ, ᱟᱢ ᱫᱚ ᱛᱚᱵᱮ ᱡᱚᱡᱚ ᱫᱟᱨᱮ ᱨᱮᱢ ᱩᱠᱩ ᱜᱚᱫ ᱟᱠᱟᱱᱟ ᱵᱟ? ᱟᱢᱮᱢ ᱞᱟᱹᱭᱮᱜᱼᱟ ᱪᱮᱫ ᱪᱚ ᱵᱟᱹᱧ ᱴᱷᱤᱠᱟᱹ ᱠᱟᱜ ᱢᱮᱭᱟ᱾ ᱦᱟᱯᱮ ᱦᱟᱸᱜ, ᱡᱩᱫᱤ ᱚᱱᱟ ᱡᱚᱡᱚ ᱫᱟᱨᱮ ᱢᱮᱥᱟ ᱵᱟᱞᱟᱝ ᱦᱟᱹᱲᱩᱵ ᱴᱟᱨᱦᱟᱣ ᱠᱟᱜ ᱢᱮᱭᱟ, ᱛᱚᱵᱮᱢ ᱴᱷᱤᱠᱟᱹᱭᱤᱧᱟ ᱤᱧ ᱚᱠᱟ ᱞᱮᱠᱟᱱ ᱥᱟᱸᱜᱟᱛ ᱠᱟᱹᱱᱟᱹᱧ᱾ ᱥᱮᱱ ᱞᱮᱱ ᱜᱤᱧ᱾ No, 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 no. ᱮ ᱨᱤᱢᱯᱤ ᱥᱟᱸᱜᱟᱛ, ᱤᱧ ᱥᱟᱞᱟᱜ ᱩᱠᱩ ᱩᱠᱩ ᱟᱞᱚᱢ ᱮᱱᱮᱡ ᱡᱚᱝᱟᱜᱼᱟ, ᱟᱨ ᱵᱟᱝᱠᱷᱟᱱ ᱫᱚᱧ ᱨᱟᱹᱜᱤ ᱪᱟᱵᱟᱜ ᱠᱟᱱᱟ᱾ ᱱᱚᱣᱟ ᱡᱚᱡᱚ ᱫᱟᱨᱮ ᱢᱮᱥᱟ ᱜᱮᱞᱟᱝ ᱦᱟᱹᱲᱩᱵ ᱴᱟᱨᱦᱟᱣ ᱢᱮᱭᱟ ᱦᱟᱸᱜ᱾ ᱫᱟᱲᱮᱭᱟᱹᱧ ᱠᱷᱟᱱ ᱦᱟᱹᱲᱩᱵ ᱤᱧ ᱢᱮ᱾ ᱵᱮᱥ ᱵᱮᱥ ᱛᱤᱧ ᱢᱮᱛᱟᱢ ᱠᱟᱱᱟ, ᱟᱞᱚᱢ ᱫᱟᱹᱲ ᱵᱟᱲᱟᱭᱟ, ᱥᱟᱵ ᱦᱚᱪᱚᱣᱟᱹᱧ ᱢᱮ, ᱟᱨ ᱵᱟᱝᱠᱷᱟᱱ ᱫᱚ ᱠᱩᱫᱟᱹᱣ ᱥᱟᱵ ᱠᱟᱛᱮ ᱟᱹᱰᱤ ᱡᱳᱨ ᱦᱟᱸᱜ ᱤᱧ ᱚᱫᱷᱟᱣ ᱢᱮᱭᱟ, ᱨᱟᱹᱜᱤ ᱪᱟᱵᱟ᱾ ᱟᱨᱮ ᱥᱟᱵ ᱫᱟᱲᱮᱭᱟᱹᱧ ᱠᱷᱟᱱ ᱠᱷᱟᱱᱮᱢ ᱥᱟᱵ ᱤᱧ ᱢᱮ᱾ ᱚᱠᱟ ᱞᱮᱠᱟᱢ ᱢᱚᱱᱮ ᱠᱤᱫᱤᱧᱟ? ᱟᱢ ᱨᱤᱢᱯᱤ ᱥᱟᱸᱜᱟᱛ ᱠᱟᱭᱫᱟ ᱠᱤᱫᱤᱧᱟᱢ ᱵᱟ, ᱚᱲᱟᱜ ᱵᱷᱤᱛᱤᱨ ᱨᱮᱢ ᱫᱟᱹᱲ ᱵᱚᱞᱚᱭᱮᱱᱟ᱾ ᱴᱷᱤᱠ ᱜᱮᱭᱟ, ᱛᱤᱱ ᱵᱷᱳᱨ ᱵᱟᱢ ᱚᱰᱚᱠᱚᱜᱼᱟ, ᱩᱱ ᱵᱷᱳᱨ ᱫᱚ ᱱᱚᱰᱮ ᱜᱤᱧ ᱦᱚᱨᱦᱚ ᱠᱟᱢᱟ᱾ ᱚᱠᱟ ᱥᱮᱱᱮᱢ ᱥᱮᱱᱚᱜᱼᱟ? ᱢᱤᱫ ᱰᱚᱸᱰᱮᱠ ᱢᱟ ᱦᱟᱸᱜ ᱮᱢ ᱚᱰᱚᱠᱚᱜ ᱜᱮᱭᱟ, ᱩᱱ ᱡᱚᱠᱷᱟ ᱯᱩᱨᱟᱹ ᱞᱟᱝ ᱤᱧ ᱚᱫᱷᱟᱣ ᱢᱮᱭᱟ, ᱚᱠᱟ ᱞᱮᱠᱟᱢ ᱴᱷᱤᱠᱟᱹᱭᱟ᱾ ᱦᱟᱯᱮ ᱢᱤᱫᱴᱟᱝ ᱦᱟᱯᱟᱧ ᱯᱟᱸᱡᱟ ᱟᱹᱜᱩᱣᱟᱱ ᱜᱮ, ᱤᱱᱟᱹ ᱛᱟᱭᱚᱢ ᱱᱚᱰᱮ ᱜᱤᱧ ᱦᱚᱨᱦᱚ ᱠᱟᱭᱟ᱾ No, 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 no. ᱳᱦᱳ, ᱟᱢ ᱨᱤᱢᱯᱤ ᱥᱟᱸᱜᱟᱛ ᱫᱚ ᱱᱩᱱᱟᱹᱜ ᱮᱢ ᱪᱟᱞᱟᱠᱟ ᱵᱟ? ᱟᱫᱚ ᱠᱩᱰᱟᱹᱢ ᱥᱮᱱ ᱛᱮᱢ ᱚᱰᱚᱠ ᱜᱚᱫᱚᱜ ᱠᱟᱱᱟ, ᱡᱮᱢᱚᱱ ᱦᱟᱸᱜ ᱵᱟᱹᱧ ᱴᱷᱤᱠᱟᱹ ᱢᱮᱭᱟ᱾ ᱦᱟᱯᱮ, ᱱᱤᱛᱚᱜ ᱠᱩᱰᱟᱹᱢ ᱥᱮᱱᱤᱧ ᱥᱮᱱ ᱞᱮᱱ ᱜᱮ, ᱟᱢ ᱫᱚᱞᱟᱝ ᱮᱢᱟᱢ ᱠᱟᱱᱟ᱾ No, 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 no. मार डाला रे, मार डाला रे, किसी ने मेरे को मार डाला रे, ओह, ओह। ᱡᱟᱢᱟᱭ ᱵᱟᱹᱵᱩ, ᱟᱯ? ᱮᱭᱳ, ᱟᱹᱵᱤᱱ ᱜᱮ ᱵᱟ? ᱤᱧ ᱞᱟᱹᱭᱮᱫ ᱟᱹᱧ ᱪᱮᱫ ᱪᱚᱝ ᱨᱤᱢᱯᱤ ᱥᱟᱸᱜᱟᱛ᱾ ᱦᱮᱥ, ᱨᱤᱢᱯᱤ ᱥᱟᱸᱜᱟᱛ ᱵᱚᱫᱚᱞ ᱛᱮ ᱟᱡ ᱟᱭᱳᱧ ᱚᱫᱷᱟᱣ ᱠᱟᱣᱱᱟ᱾ ᱟᱹᱰᱤ ᱢᱟᱨᱟᱝ ᱜᱚᱱᱰᱚᱜᱳᱞ ᱦᱩᱭᱱᱟ᱾ मार डाला रे, मार डाला रे, मेरे को। ᱮᱭᱳ, ᱪᱮᱫ ᱵᱤᱱ ᱡᱚᱢ ᱠᱟᱜᱼᱟ ᱚᱱᱠᱟ ᱰᱷᱟᱱ ᱰᱷᱟᱱ ᱵᱤᱱ ᱜᱟᱹᱥᱤᱡᱮᱜᱼᱟ? ᱪᱤᱠᱟᱹ ᱛᱮᱵᱤᱱ ᱜᱟᱹᱥᱤᱡ ᱫᱟᱲᱮᱭᱟᱜ ᱠᱟᱱᱟ? तुम ही तो मेरे को मार मार कर, पीट पीट कर घसीट निकला। ᱱᱚᱣᱟ ᱢᱟ ᱟᱹᱰᱤ ᱦᱟᱦᱟᱲᱟ ᱠᱟᱛᱷᱟ᱾ ᱡᱩᱫᱤ ᱱᱤᱭᱩᱡᱽ ᱪᱮᱱᱮᱞ ᱵᱟᱞᱟ ᱠᱚ ᱴᱷᱤᱠᱟᱹ ᱠᱮᱭᱟ, ᱛᱚᱵᱮ ᱦᱮᱰᱞᱟᱭᱤᱱ ᱨᱮ ᱩᱰᱩᱠ ᱠᱚᱜᱼᱟ, ᱫᱟᱞ ᱫᱟᱞ ᱛᱮ ᱢᱤᱫ ᱵᱩᱰᱷᱤ ᱦᱚᱲᱟᱜ ᱜᱟᱹᱥᱤᱡ ᱚᱰᱚᱠ ᱮᱱᱟ᱾ मजा आ रहा है, नहीं छोड़ूंगी मैं तुमको। ᱮ, ᱮ, ᱟᱞᱚ ᱵᱮᱱ ᱨᱟᱹᱜᱤ, ᱟᱞᱚ ᱵᱮᱱ ᱨᱟᱹᱜᱤ᱾ ᱪᱚᱞᱚ, ᱚᱱᱛᱮ, ᱚᱱᱛᱮ ᱪᱚᱞᱚ᱾ मेरा फोन, फोन उधर दे। ᱮᱢᱟ ᱵᱮᱱ ᱠᱟᱹᱱᱟᱹᱧ ᱯᱷᱳᱱ ᱦᱟᱸᱜ᱾ ᱟᱞᱚ, ᱟᱞᱚ, ᱟᱞᱚ ᱵᱮᱱ ᱚᱱᱠᱟ, ᱟᱞᱚ ᱵᱮᱱ᱾ ᱪᱚᱞᱚ, ᱪᱚᱞᱚ, ᱚᱱᱛᱮ ᱨᱮ ᱫᱩᱲᱩᱵ ᱠᱟᱛᱮ ᱤᱧ ᱵᱩᱡᱷᱟᱹᱣ ᱵᱤᱱ ᱠᱟᱱᱟ ᱵᱮᱥ ᱴᱷᱤᱠ᱾ ᱪᱚᱞᱚ, ᱪᱚᱞᱚ, ᱪᱚᱞᱚ᱾ ᱭᱟ, ᱱᱩᱭ ᱵᱩᱰᱷᱤ ᱢᱟ ᱟᱹᱰᱤ ᱡᱳᱨᱮ ᱨᱟᱜ ᱠᱮᱫ ᱫᱚ᱾ ᱭᱟ, ᱦᱟᱯᱮ, ᱦᱟᱯᱮ, ᱛᱷᱤᱨᱚᱜ ᱵᱮᱱ, ᱛᱷᱤᱨᱚᱜ ᱵᱮᱱ, ᱠᱟᱛᱷᱟ ᱟᱸᱡᱚᱢ ᱵᱮᱱ᱾ ᱤᱧᱤᱧ ᱞᱟᱹᱭᱟᱢ ᱠᱟᱱᱟ, ᱞᱟᱹᱭᱟ ᱪᱮᱫ ᱪᱤᱠᱟᱹ ᱠᱟᱱᱟ ᱜᱷᱚᱴᱱᱟᱧ ᱞᱟᱹᱭᱮᱫᱼᱟ᱾ क्यों मारा? हैं? मेरे को क्यों मारा जमाई बाबू? ᱭᱟ, ᱢᱟ, ᱦᱟᱯᱮ, ᱦᱟᱯᱮ, ᱛᱷᱤᱨᱚᱜ ᱵᱮᱱ᱾ ᱭᱟ, ᱢᱟᱨᱟᱜ ᱠᱟᱛᱷᱟᱭ ᱞᱟᱹᱭ ᱠᱮᱫ ᱫᱚᱭ ᱱᱩᱭ ᱢᱟ᱾ ᱢᱟᱨᱟᱜ, ᱤᱧ ᱫᱚ ᱪᱮᱫ ᱢᱟᱨᱟᱜ ᱯᱟᱱᱛᱮᱧ ᱦᱮᱡ ᱞᱮᱱᱛᱮ? ᱫᱚ ᱢᱟᱨᱟᱜ ᱯᱷᱟᱨᱟᱜ ᱯᱟᱱᱛᱮ ᱫᱚ ᱵᱟᱹᱧ ᱦᱮᱡ ᱟᱠᱟᱱᱟ᱾ वो मारा नहीं है। नहीं? मेरे को क्यों मारा जमाई बाबू? ᱟᱨᱦᱚᱸ ᱭᱟ ᱢᱟᱨᱟ ᱯᱷᱟᱨᱟ ᱜᱮ ᱞᱟᱹᱭ ᱫᱚ᱾ ᱤᱧ ᱢᱟ ᱢᱟᱨᱟᱜ ᱠᱟᱛᱷᱟ ᱜᱮ ᱞᱟᱹᱭ ᱫᱚ, ᱪᱮᱫ ᱤᱧ ᱵᱩᱡᱷᱟᱹᱣ? अरे मेरे को क्यों पीटा? ᱯᱤᱴᱷᱟᱹ? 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 ᱯᱤᱴᱷᱟᱹ ᱟᱢᱮᱢ ᱞᱟᱹᱭᱮᱜᱼᱟ? ᱯᱤᱴᱷᱟᱹ ᱡᱚᱡᱚᱢᱤᱧ ᱦᱮᱡ ᱞᱮᱱᱟ ᱵᱟ? ᱵᱟᱭᱟ, ᱯᱤᱴᱷᱟᱹ ᱡᱚᱡᱚᱢ᱾ ᱯᱤᱴᱷᱟᱹ ᱡᱚᱡᱚᱢ ᱦᱚᱸ ᱵᱟᱝᱟ᱾ ᱤᱧ ᱫᱚ ᱪᱮᱫ ᱪᱤᱠᱟᱹ ᱦᱚᱸ ᱵᱟᱹᱧ ᱦᱮᱡ ᱟᱠᱟᱱᱟ, ᱚᱱᱠᱟ ᱫᱚ ᱯᱤᱴᱷᱟᱹ ᱡᱚᱢ ᱥᱮ ᱢᱟᱨᱟᱜ ᱯᱟᱱᱛᱮ, ᱚᱱᱟ ᱠᱚ ᱠᱷᱟᱹᱛᱤᱨ ᱫᱚ ᱵᱟᱹᱧ ᱦᱮᱡ ᱟᱠᱟᱱᱟ, ᱵᱩᱡᱷᱟᱹᱣ᱾ ᱟᱢ ᱵᱩᱰᱷᱤ ᱦᱚᱲ, ᱢᱟᱱᱮᱢ ᱜᱩᱡᱩᱜᱼᱟ ᱜᱟᱯᱟ ᱢᱮᱭᱟᱝ, ᱦᱤᱱᱫᱤ ᱛᱮ ᱨᱚᱲ ᱫᱚ ᱵᱟᱢ ᱵᱟᱹᱜᱤᱭᱮᱜᱼᱟ᱾ ᱟᱢᱤᱡ ᱦᱚᱯᱚᱱ ᱮᱨᱟ ᱡᱟᱦᱟᱸ ᱞᱮᱠᱟ, ᱟᱢ ᱦᱚᱸ ᱚᱱᱠᱟ ᱜᱮ, ᱠᱷᱟᱹᱞᱤ ᱦᱤᱱᱫᱤ ᱛᱮᱜᱮ ᱯᱮ ᱨᱚᱲᱮᱜᱼᱟ᱾ अरे, अरे, टाइम हो गया मेरा सीरियल देखने के लिए। सीरियल? मेरा फोन। फोन? ए, जमाई बाबू, मेरा फोन। फोन? किधर गया? ᱯᱷᱳᱱᱮᱢ ᱯᱟᱱᱛᱮᱭᱟ, ᱢᱟᱱᱮ ᱥᱤᱨᱤᱭᱟᱞ ᱮᱢ ᱧᱮᱞᱟ? हाँ, हाँ। ᱪᱮᱫ? ᱦᱤᱱᱫᱤ ᱥᱤᱨᱤᱭᱟᱞ? ठीक बोला आपने। ᱮ ᱵᱟᱯᱟ, ᱱᱟᱛᱮ ᱫᱚ ᱠᱩᱠᱩᱡ ᱪᱟᱵᱟ ᱟᱠᱟᱱᱟᱭ ᱫᱟᱞ ᱡᱚᱢ ᱠᱟᱛᱮ᱾ ᱥᱤᱨᱤᱭᱟᱞ ᱧᱮᱞ ᱫᱚᱭ ᱩᱭᱦᱟᱹᱨ ᱠᱟᱜᱼᱟᱭ ᱤᱭᱩᱴᱩᱵᱽ ᱨᱮ, ᱤᱭᱩᱴᱩᱵᱽ ᱨᱮ᱾ ᱦᱮᱸ᱾ ᱛᱟᱯᱚᱨᱮ ᱯᱷᱳᱱ ᱢᱟ ᱵᱟᱱᱟ ᱦᱚᱲ ᱛᱮᱵᱤᱱ ᱥᱟᱵ ᱡᱚᱝᱟᱜ ᱠᱟᱱᱟ᱾ ᱱᱮ ᱢᱟᱨᱟᱝ ᱢᱟᱨᱟᱝ ᱦᱟᱴᱟᱜ ᱞᱮᱠᱟᱱ ᱯᱷᱳᱱ᱾ ᱪᱤᱠᱟᱹᱛᱮ ᱟᱢ ᱫᱚ ᱦᱤᱱᱫᱤ ᱨᱚᱲ ᱫᱚ ᱵᱟᱢ ᱪᱮᱫᱟ? ᱱᱚᱣᱟ ᱯᱷᱳᱱᱮᱢ ᱧᱮᱞᱟ, ᱛᱚᱵᱮ ᱢᱟ ᱦᱤᱱᱫᱤ ᱨᱚᱲ ᱢᱟᱢ ᱪᱮᱫ ᱜᱮᱭᱟ᱾ ᱟᱪᱪᱷᱟ, ᱭᱳ, ᱞᱟᱹᱭ ᱵᱤᱱ ᱥᱮ, ᱦᱤᱱᱫᱤ ᱨᱚᱲ ᱪᱤᱠᱟᱹᱛᱮ ᱵᱤᱱ ᱪᱮᱫ ᱠᱮᱫᱟ? यूट्यूब में सीरियल देख देख कर सीख गया हूँ। ᱤᱭᱩᱴᱩᱵᱽ ᱨᱮ ᱥᱤᱨᱤᱭᱟᱞ ᱧᱮᱞ ᱠᱟᱛᱮ ᱢᱮᱫ ᱠᱚᱢᱟ ᱯᱩᱴᱷᱩᱡ ᱪᱟᱵᱟᱭᱮᱱᱟ, ᱠᱟᱹᱬᱤ ᱪᱟᱵᱟᱭᱮᱱᱟᱢ, ᱱᱟᱛᱮ ᱫᱚ ᱵᱟᱝ ᱧᱮᱞᱚᱜ ᱠᱟᱱᱟ ᱟᱨ ᱥᱤᱨᱤᱭᱟᱞ ᱧᱮᱞ ᱫᱚ ᱵᱟᱢ ᱵᱟᱹᱜᱤᱭᱮᱜᱼᱟ᱾ ᱱᱚᱰᱮ ᱫᱚ ᱢᱳᱵᱟᱭᱤᱞ ᱮ ᱠᱚᱠᱚᱭ ᱠᱟᱱᱟ᱾ क्या बोला तुमने? बोला। क्या बोला तुमने? मेरा आँख क्या हुआ? फूटा गया, ᱯᱩᱴᱷᱩᱡ ᱮᱱ ᱛᱟᱢᱟ, ᱯᱩᱴᱷᱩᱡ, ᱯᱩᱴᱷᱩᱡ हो गया, ᱯᱩᱴᱷᱩᱡ᱾ क्या समझ रखता है? ᱦᱟᱯᱮ, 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 ᱟᱞᱚᱢ ᱨᱟᱹᱜᱤᱜᱼᱟ᱾ मार डालूंगी। ᱦᱟᱯᱮ, ᱟᱨᱦᱚᱸ ᱞᱩᱝᱜᱤ ᱞᱟᱹᱭ ᱠᱮᱜᱼᱟᱭ᱾ ᱞᱩᱝᱜᱤ ᱫᱚ ᱵᱟᱝᱟ ᱭᱳ, ᱱᱚᱜᱼᱚᱭ ᱥᱩᱴᱤᱧ ᱦᱚᱨᱚᱜ ᱠᱟᱜᱼᱟ᱾ ᱞᱩᱝᱜᱤ ᱠᱚᱫᱚ ᱵᱟᱹᱧ ᱦᱚᱨᱚᱜ ᱠᱟᱜᱼᱟ᱾ ᱪᱮᱫ ᱮᱢ ᱞᱟᱹᱭ ᱠᱮᱜᱼᱟ, ᱞᱩᱝᱜᱤ ᱥᱮ ᱪᱮᱫ? अरे, तुम कुछ भी नहीं समझ सकती। अरे। मेरा फोन दो, मुझे सीरियल देखना है। ᱞᱩᱝᱜᱤ ᱠᱟᱛᱷᱟᱢ ᱞᱟᱹᱭ ᱠᱮᱜᱼᱟ, ᱤᱧ ᱥᱩᱴᱤᱧ ᱦᱚᱨᱚᱜ ᱠᱮᱜᱼᱟ, ᱟᱨᱦᱚᱸᱭ ᱞᱟᱹᱭᱮᱜᱼᱟ ᱥᱚᱢᱟᱡᱽ ᱢᱚᱢᱟᱡᱽ ᱮ ᱞᱟᱹᱭ ᱠᱮᱜᱼᱟ᱾ क्या कह रहे हो? ᱦᱟᱯᱮ, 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 ᱠᱟᱛᱷᱟ ᱟᱸᱡᱚᱢ᱾ ᱟᱹᱵᱤᱱ ᱫᱚ ᱵᱟᱱᱟ ᱦᱚᱲ ᱜᱮᱵᱤᱱ ᱥᱚᱢᱟᱱᱟ᱾ ᱟᱢᱤᱡ ᱦᱚᱯᱚᱱ ᱮᱨᱟ, ᱵᱩᱡᱷᱟᱹᱣ ᱥᱮ, ᱵᱩᱡᱷᱟᱹᱣ ᱥᱮ, ᱟᱢᱤᱡ ᱦᱚᱯᱚᱱ ᱮᱨᱟ ᱨᱤᱢᱯᱤ᱾ ᱨᱤᱢᱯᱤ, ᱨᱤᱢᱯᱤ, ᱴᱷᱤᱠ᱾ ᱨᱤᱢᱯᱤ᱾ ᱱᱚᱣᱟ ᱫᱚᱭ ᱵᱩᱡᱷᱟᱹᱣ ᱧᱟᱢ ᱠᱮᱜᱼᱟᱭ᱾ ᱨᱤᱢᱯᱤ ᱵᱩᱡᱷᱟᱹᱣ ᱧᱟᱢ ᱜᱚᱫ ᱠᱮᱜᱼᱟᱭ᱾ ᱦᱳᱭ, ᱦᱳᱭ, ᱥᱟᱸᱜᱟᱛ ᱠᱩᱲᱤ᱾ ᱟᱫᱚ ᱩᱱᱤ ᱤᱧ ᱫᱟᱞ ᱦᱚᱴᱚ ᱠᱟᱛᱮ, ᱦᱟᱱᱟ ᱱᱟᱣᱟ ᱮᱜᱮᱨ ᱦᱚᱴᱚ ᱠᱟᱛᱮ ᱫᱟᱹᱲ ᱠᱟᱜᱼᱟᱭ, ᱵᱩᱡᱷᱟᱹᱣ? ᱦᱮᱸ᱾ ᱩᱱᱤ ᱠᱩᱫᱟᱹᱣ ᱥᱟᱵ ᱠᱟᱛᱮ ᱤᱧ ᱫᱟᱞᱮ ᱞᱟᱹᱜᱤᱫ ᱠᱷᱟᱹᱛᱤᱨ ᱤᱧ ᱫᱚ ᱟᱯᱮ ᱚᱲᱟᱜ ᱤᱧ ᱥᱮᱱ ᱞᱮᱱᱟ, ᱵᱩᱡᱷᱟᱹᱣ? ᱟᱫᱚ ᱦᱩᱱᱟᱹᱝ ᱤᱧ ᱫᱟᱞ ᱠᱮᱭᱟ, ᱛᱟᱞᱟᱨᱮ ᱟᱹᱵᱤᱱ ᱵᱤᱱ ᱦᱮᱡ ᱮᱱᱛᱮ ᱟᱹᱵᱤᱱ ᱚᱱᱟ ᱯᱟᱲᱟᱣ ᱠᱮᱜᱼᱟ ᱵᱤᱱ ᱚᱱᱟ ᱚᱫᱷᱟᱣ ᱫᱚ᱾ क्या मेरा बेटी ऊपर में नजर डाला तुमने? ᱦᱟᱯᱮ, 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 ᱚᱱᱠᱟ ᱫᱟᱞ ᱫᱟᱞ ᱫᱚ ᱵᱟᱝᱟ᱾ ᱤᱭᱳ, ᱟᱹᱵᱤᱱ ᱫᱚ ᱵᱩᱲᱦᱤ ᱪᱟᱵᱟᱭᱮᱱᱟ ᱵᱤᱱ, ᱪᱮᱫᱟᱜ ᱟᱫᱚ ᱚᱱᱟ ᱜᱚᱱᱰᱚᱜᱳᱞ ᱨᱮᱫᱚ ᱵᱤᱱ ᱯᱟᱲᱟᱜ ᱠᱟᱱᱟ? ᱪᱮᱫᱟᱜ ᱵᱤᱱ ᱫᱟᱞᱤᱧ ᱠᱟᱱᱟ? ᱟᱨᱦᱚᱸᱧ ᱨᱟᱹᱜᱤᱜ ᱠᱷᱟᱱ ᱛᱟᱹᱦᱩᱧ ᱚᱫᱷᱟᱣ ᱵᱤᱱᱟ᱾ अरे, क्यों मारा मेरे को? ᱠᱤᱭᱩ, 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 ᱪᱮᱫ ᱤᱭᱟᱹ ᱨᱮ ᱠᱤᱭᱩ ᱢᱟᱨᱟᱜ ᱭᱟ ᱞᱟᱹᱭ ᱫᱚ ᱠᱤᱭᱩ, ᱪᱮᱫ ᱮᱢ ᱞᱟᱹᱭ? अरे, क्यों पीटा मेरे को? ᱟᱨᱦᱚᱸ ᱚᱱᱟ ᱯᱤᱴᱷᱟᱹ᱾ ᱢᱟᱱᱮ ᱪᱮᱫ ᱦᱟᱸᱜ ᱞᱟᱹᱭ ᱥᱟᱱᱟ? अरे, मेरे को क्यों पीटा? ᱟᱨᱦᱚᱸ ᱚᱱᱟ ᱯᱤᱴᱷᱟᱹ ᱜᱮ᱾ ᱪᱮᱫ ᱠᱚᱭ ᱞᱟᱹᱭᱮᱜᱼᱟᱭ ᱵᱟᱹᱧ ᱵᱩᱡᱷᱟᱹᱣᱮᱜᱼᱟ ᱤᱧ ᱫᱚ᱾ ᱦᱟᱯᱮ, ᱦᱟᱯᱮ, ᱮᱭᱳ, ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ अभी समझ में आया ना? ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱢᱟᱱᱮ ᱵᱤᱱ ᱞᱟᱹᱭᱮᱜᱼᱟ ᱪᱮᱫ ᱠᱷᱟᱹᱛᱤᱨᱤᱧ ᱫᱟᱞ ᱠᱮᱫ ᱵᱤᱱᱟ ᱵᱟ? ᱦᱮᱸ, ᱦᱮᱸ᱾ ᱚ ᱦᱚᱸ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱟᱫᱚ ᱚᱱᱮᱧ ᱞᱟᱹᱭ ᱠᱮᱫ ᱫᱚ, ᱛᱟᱲᱟᱜ ᱟᱫᱮ ᱛᱟᱦᱮᱸᱫ ᱤᱧ ᱨᱤᱢᱯᱤ᱾ ᱨᱤᱢᱯᱤ ᱢᱟ ᱚᱲᱟᱜ ᱵᱷᱤᱛᱤᱨ ᱨᱮ ᱫᱟᱹᱲ ᱵᱚᱞᱚᱭᱮᱱᱟ᱾ ᱟᱫᱚ ᱪᱮᱫᱟᱜ ᱪᱚᱝ ᱟᱹᱵᱤᱱ ᱵᱤᱱ ᱚᱰᱚᱠᱚᱜ ᱠᱟᱱᱟ? ᱱᱮᱧ ᱚᱫᱷᱟᱣ ᱠᱮᱫ ᱵᱤᱱᱟ, ᱦᱟᱹᱛᱤ ᱜᱟᱹᱥᱤᱡ ᱠᱮᱫ ᱞᱮᱠᱟ ᱵᱤᱱ ᱜᱟᱹᱥᱤᱡ ᱠᱮᱜᱼᱟ, ᱫᱷᱟᱱ ᱫᱷᱟᱱ ᱜᱮ ᱥᱚᱭᱮᱱᱟ᱾ मेरा बेटी पर नजर करती है। ᱚᱱᱠᱟ ᱫᱚ ᱵᱟᱝᱟ, ᱵᱩᱡᱷᱟᱹᱣ᱾ ᱚᱱᱠᱟ ᱫᱚ ᱵᱟᱝᱟ᱾ ᱟᱹᱵᱤᱱ ᱫᱚ ᱦᱤᱱᱫᱤ ᱨᱚᱲ ᱫᱚ ᱵᱟᱹᱵᱤᱱ ᱵᱟᱹᱜᱤ ᱫᱟᱲᱮᱭᱟᱜᱼᱟ, ᱦᱮᱸ? ᱦᱤᱱᱫᱤ ᱨᱚᱲ ᱵᱟᱹᱵᱤᱱ ᱵᱟᱹᱜᱤ ᱫᱟᱲᱮᱭᱟᱜᱼᱟ᱾ ᱟᱢᱤᱡ ᱦᱚᱯᱚᱱ ᱨᱮ ᱪᱟᱞᱟᱣᱮᱱᱟᱭ ᱢᱮᱱᱛᱮ ᱪᱮᱱᱱᱟᱭ ᱠᱟᱹᱢᱤ ᱦᱤᱱᱫᱤ ᱪᱮᱫ ᱟᱹᱜᱩ ᱠᱮᱜᱼᱟ, ᱟᱫᱚ ᱫᱤᱱ ᱥᱟᱨᱟ ᱦᱤᱱᱫᱤ ᱛᱮᱜᱮ ᱯᱮ ᱨᱚᱯᱚᱲᱟ᱾ अरे, मैं यूट्यूब देख देख कर सीख गया हूँ हिंदी बात। यूट्यूब नहीं, फ्यूट्यूब। दे दे, मेरे को सीरियल देखना है। ᱥᱤᱨᱤᱭᱟᱞ, ᱟᱹᱰᱤ ᱥᱤᱨᱤᱭᱟᱞ ᱧᱮᱞ ᱥᱟᱱᱟᱭᱮ ᱠᱟᱱᱟ᱾ ᱤᱧ ᱵᱟᱹᱧ ᱵᱟᱹᱜᱤᱭᱟᱯᱮᱭᱟ ᱟᱯᱮ ᱚᱲᱟᱜ ᱦᱚᱲ᱾ ᱟᱹᱰᱤ ᱡᱳᱨ ᱦᱤᱱᱫᱤ ᱛᱮᱯᱮ ᱨᱚᱲᱮᱫᱼᱟ ᱵᱟ᱾ ᱛᱤᱱ ᱵᱷᱳᱨ ᱟᱯᱮ ᱚᱲᱟᱜ ᱨᱤᱱ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱯᱮᱭᱟ, ᱩᱱᱤ ᱥᱟᱸᱜᱟᱛ ᱠᱩᱲᱤ, ᱥᱟᱸᱜᱟᱛ ᱠᱚᱲᱟ ᱟᱨ ᱟᱹᱵᱤᱱ, ᱱᱩᱠᱩ ᱠᱚ ᱛᱤᱱ ᱵᱷᱳᱨ ᱤᱧ ᱥᱟᱱᱛᱟᱲ ᱛᱮ ᱵᱟᱹᱧ ᱨᱚᱲ ᱦᱚᱪᱚ ᱠᱟᱜ ᱯᱮᱭᱟ, ᱩᱱ ᱵᱷᱳᱨ ᱫᱚ ᱦᱟᱸᱜ ᱥᱚᱦᱚᱡ ᱛᱮᱫᱚ ᱵᱟᱹᱧ ᱵᱟᱹᱜᱤᱭᱟᱯᱮᱭᱟ᱾ ᱚᱠᱟ ᱞᱮᱠᱟ ᱯᱮ ᱢᱚᱱᱮ ᱠᱟᱹᱫᱤᱧᱟ ᱤᱧ ᱫᱚ ᱢᱟᱥᱮ? ᱠᱷᱟᱹᱞᱤ ᱦᱤᱱᱫᱤ ᱛᱮᱯᱮ ᱨᱚᱲᱟ ᱵᱟ᱾ क्या हुआ? संताल सिखाएगा तुम? ᱦᱟᱯᱮ, ᱦᱟᱯᱮ, संताल सिखाएगा तुम? चल, चल, हट, हट। ᱦᱟᱯᱮ, ᱦᱟᱯᱮ, हट, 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 चल, चल, निकल। चले चल रहा है ना, मार डालूंगी नहीं तो। No, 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 no. ᱚᱠᱟ ᱞᱮᱠᱟ ᱟᱢ, ᱪᱮᱫ ᱮᱢ ᱢᱚᱱᱮ ᱠᱟᱹᱫᱤᱧᱟ ᱟᱢ ᱵᱩᱲᱦᱤ? ᱟᱢ अरे, अरे। ᱟᱢ ᱨᱤᱢᱯᱤ ᱫᱚ ᱛᱮᱦᱮᱧ ᱚᱠᱟ ᱥᱮᱱᱮᱢ ᱥᱮᱱᱚᱜ ᱠᱟᱱᱟ? ᱛᱮᱦᱮᱧ ᱫᱩᱧ ᱯᱟᱲᱟᱣᱮᱫ ᱢᱮᱭᱟ ᱦᱟᱸᱜ᱾ ᱫᱤᱱ ᱜᱮ ᱠᱟᱭᱫᱟ ᱠᱟᱛᱮ ᱮᱢ ᱯᱩᱪᱩᱡᱚᱜ ᱠᱟᱱᱟ ᱵᱟ? ᱛᱮᱦᱮᱧ ᱫᱚ ᱵᱟᱢ ᱯᱩᱪᱩᱡ ᱫᱟᱲᱮᱭᱟᱜᱼᱟ᱾ ᱛᱮᱦᱮᱧ ᱫᱚ ᱱᱚᱣᱟ ᱟᱲᱮ ᱞᱟᱛᱟᱨ ᱨᱤᱧ ᱚᱸᱵᱟᱜ ᱟᱠᱟᱱᱟ᱾ ᱛᱤᱱ ᱨᱮᱜᱮ ᱤᱡ ᱡᱚᱝᱮᱢ ᱦᱤᱡᱩᱜᱼᱟ, ᱩᱱ ᱨᱮᱜᱮᱧ ᱚᱛᱟ ᱢᱮᱭᱟ᱾ ᱚᱠᱟ ᱥᱮᱱᱮᱢ ᱥᱮᱱᱚᱜ ᱠᱟᱱᱟ? ᱟᱨ ᱤᱡ ᱡᱚᱝ ᱢᱟᱢ ᱦᱤᱡᱩᱜ ᱜᱮᱭᱟ, ᱵᱮᱥ ᱴᱷᱤᱠᱤᱧ ᱵᱟᱲᱟᱭᱟ᱾ ᱟᱨ ᱱᱚᱛᱮ ᱜᱮᱢ ᱦᱮᱡ ᱵᱟᱲᱟᱜ ᱠᱟᱱᱟ᱾ ᱚᱠᱟ ᱥᱮᱱ ᱠᱷᱚᱱᱮᱢ ᱦᱤᱡᱩᱜ ᱠᱟᱱᱟ, ᱧᱮᱞᱮᱫ ᱢᱮᱭᱟ ᱞᱟᱝ ᱦᱟᱸᱜ᱾ No, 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 no. ᱚᱦᱚ, ᱟᱢ ᱨᱤᱢᱯᱤ ᱥᱟᱸᱜᱟᱛ ᱫᱚ ᱚᱱᱟ ᱟᱲᱮ ᱞᱟᱛᱟᱨ ᱨᱮᱢ ᱫᱩᱲᱩᱵ ᱮᱱᱟ ᱵᱟ? ᱡᱩᱫᱤ ᱱᱚᱜᱼᱚᱭ ᱱᱚᱣᱟ ᱦᱟᱯᱟ ᱛᱮ ᱫᱟᱞ ᱠᱟᱛᱮ ᱡᱩᱫᱤ ᱵᱟᱞᱟᱝ ᱪᱤᱰᱤᱨ ᱦᱚᱪᱚ ᱠᱟᱜ ᱢᱮᱭᱟ, ᱛᱚᱵᱮ ᱦᱟᱸᱜ ᱤᱧᱟᱹᱜ ᱧᱩᱛᱩᱢᱤᱧ ᱵᱚᱫᱚᱞ ᱩᱛᱟᱹᱨᱟ᱾ ᱚᱠᱟ ᱞᱮᱠᱟᱢ ᱢᱚᱱᱮ ᱠᱟᱹᱫᱤᱧᱟ? ᱦᱟᱯᱮᱧ ᱥᱮᱱᱚᱜ ᱠᱟᱱᱟ, ᱥᱩᱠ ᱛᱮᱜᱮ ᱵᱟᱞᱟᱝ ᱤᱡ ᱦᱚᱪᱚ ᱟᱢᱟ᱾ No, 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 no. ᱤᱱᱟᱹ ᱵᱤᱫᱷᱩ ᱨᱟᱯᱟᱜ ᱨᱮᱯᱚ ᱫᱚ ᱞᱟᱡᱟᱣ ᱵᱟᱢ ᱵᱩᱡᱷᱟᱹᱣᱮᱜᱼᱟ? ᱱᱚᱣᱟ ᱤᱡ ᱡᱚᱝ ᱴᱷᱮᱱ ᱦᱚᱸᱢ ᱫᱟᱹᱲ ᱟᱹᱜᱩ ᱟᱠᱟᱫᱼᱟ ᱵᱟ? ᱤᱡ ᱡᱚᱝ ᱫᱚ ᱪᱮᱫ ᱟᱢᱮᱢ ᱵᱷᱟᱹᱵᱤᱭᱮᱜᱼᱟ ᱯᱟᱞᱮ ᱥᱚᱦᱚᱡ ᱛᱤᱧ ᱟᱲᱟᱜ ᱢᱟ? ᱤᱡ ᱡᱚᱝ ᱫᱚ ᱪᱮᱫ ᱮᱢ ᱵᱷᱟᱹᱵᱤᱭᱮᱜᱼᱟ? ᱜᱤᱛᱤᱡ ᱨᱮᱦᱚᱸ ᱞᱟᱝ ᱥᱮᱱᱚᱜᱼᱟ᱾ ᱟᱢ ᱫᱚ ᱟᱢ ᱨᱤᱢᱯᱤ ᱥᱟᱸᱜᱟᱛ ᱫᱚ ᱛᱮᱦᱮᱧ ᱦᱚᱸᱢ ᱯᱩᱪᱩᱡ ᱮᱱᱟ ᱵᱟ? ᱴᱷᱤᱠ ᱜᱮᱭᱟ, ᱛᱤᱱᱟᱹᱜ ᱥᱟᱺᱜᱤᱧ ᱮᱢ ᱫᱟᱹᱲᱮᱜᱼᱟ, ᱫᱟᱹᱲ ᱡᱚᱝᱟᱜ ᱢᱮ, ᱟᱨ ᱦᱟᱸᱜ ᱵᱟᱢ ᱯᱟᱲᱟᱜ ᱛᱮ᱾ ᱛᱮᱦᱮᱧ ᱵᱟᱹᱧ ᱦᱟᱵᱲᱟᱣ ᱞᱮᱫ ᱢᱮᱭᱟ, ᱵᱟᱠᱷᱟᱡ ᱫᱚ ᱚᱠᱟ ᱞᱮᱠᱟᱧ ᱚᱫᱷᱟᱣ ᱠᱮᱢᱟ, ᱴᱷᱤᱠᱟᱹ ᱠᱮᱭᱟᱢ ᱦᱩᱱᱟᱹᱝ᱾ ᱟᱹᱰᱤ ᱡᱳᱨ ᱴᱮᱱᱥᱚᱱ ᱜᱤᱧ ᱵᱩᱡᱷᱟᱹᱣᱮᱜᱼᱟ, ᱪᱮᱫ ᱤᱧ ᱪᱤᱠᱟᱹᱭᱟ, ᱴᱮᱱᱥᱚᱱ ᱠᱟᱛᱮ ᱤᱧ ᱦᱮᱡ ᱞᱮᱱᱟ᱾ ᱳ ᱵᱟᱯᱨᱮ, ᱠᱷᱤᱨᱤ ᱞᱮᱠᱟ ᱟᱹᱰᱤ ᱪᱚᱨᱚᱠ ᱦᱟᱸᱰᱮ ᱯᱩᱨᱟᱹ ᱜᱩᱞᱟᱹᱴ ᱜᱮᱢ ᱤᱡ ᱦᱚᱴᱚ ᱠᱟᱜᱼᱟ ᱵᱟ᱾ ᱚᱠᱟ ᱞᱮᱠᱟᱢ ᱵᱷᱟᱹᱵᱤᱧ ᱠᱟᱱᱟ ᱤᱧ ᱫᱚ? ᱟᱢ ᱜᱮᱥᱮᱱ ᱵᱟᱞᱟᱝ ᱫᱟᱞ ᱫᱟᱲᱮᱭᱟᱜ ᱢᱮᱭᱟ, ᱱᱚᱣᱟ ᱤᱡ ᱨᱮᱦᱚᱸ ᱫᱟᱞ ᱜᱮᱡᱮᱨ ᱪᱟᱵᱟᱭ ᱛᱟᱢᱟᱹᱧ᱾ ᱱᱚᱣᱟ ᱫᱟᱞ ᱠᱟᱛᱮ ᱨᱮᱦᱚᱸ ᱤᱧᱟᱹᱜ ᱨᱟᱹᱜᱤ ᱛᱮᱦᱮᱧ ᱫᱚᱧ ᱦᱟᱞᱟᱭ ᱜᱮᱭᱟ᱾ ᱱᱚᱣᱟ ᱤᱡ ᱮᱢ ᱫᱮᱠᱷᱟᱜ ᱠᱟᱱᱟ᱾ ᱚᱱᱟ ᱪᱮᱫ ᱥᱚ ᱠᱟᱱᱟ? ᱤᱡ ᱤᱡ ᱜᱮ ᱥᱚᱧ ᱠᱟᱱ ᱫᱚ᱾ ᱮ ᱵᱟᱹᱵᱩ ᱨᱮᱯᱚ, ᱟᱸᱡᱚᱢ ᱢᱮᱥᱮ, ᱟᱸᱡᱚᱢ ᱢᱮᱥᱮ᱾ ᱮ, ᱦᱚᱯᱚᱱ ᱟᱭᱳ, ᱤᱧᱮᱢ ᱦᱚᱦᱚᱣᱟᱹᱧ ᱠᱟᱱᱟ ᱥᱮ? ᱦᱳᱭ, ᱦᱳᱭ, ᱟᱢ ᱜᱮ᱾ ᱫᱮᱞᱟ, ᱫᱮᱞᱟ, ᱱᱚᱛᱮ ᱦᱤᱡᱩᱜ ᱢᱮᱥᱮ᱾ ᱮ, ᱦᱚᱯᱚᱱ ᱟᱭᱳ, ᱪᱮᱫ ᱮᱢ ᱦᱚᱦᱚᱣᱟᱫᱤᱧᱟ ᱥᱮ? ᱪᱮᱫ ᱤᱧ ᱦᱚᱦᱚᱣᱟᱫ ᱢᱮᱭᱟ ᱵᱟ? ᱦᱳᱭ, ᱦᱳᱭ, ᱪᱮᱫ? ᱟᱯᱮ ᱱᱮᱛᱟᱨ ᱠᱚᱲᱟ ᱜᱤᱫᱽᱨᱟᱹ ᱢᱟ ᱞᱟᱡᱟᱣ ᱥᱚᱨᱚᱢ ᱦᱚᱸ ᱵᱟᱹᱱᱩᱜ ᱛᱟᱯᱮᱭᱟ᱾ ᱯᱮᱱᱴ ᱠᱚᱨᱮ ᱯᱮ ᱯᱚᱴᱚᱢ ᱠᱟᱜ ᱠᱟᱱᱟ᱾ ᱪᱷᱤ, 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 ᱪᱷᱤ᱾ ᱞᱟᱡᱟᱣ ᱥᱚᱨᱚᱢ ᱵᱟᱹᱱᱩᱜᱼᱟ, ᱯᱮᱱᱴ ᱨᱮᱞᱮ ᱯᱚᱴᱚᱢᱮᱜᱼᱟ᱾ ᱪᱮᱫ ᱥᱩᱠᱟᱹ ᱯᱚᱴᱚᱢ? ᱮ ᱵᱟᱹᱵᱩ, ᱥᱩᱠᱟᱹ ᱯᱚᱴᱚᱢ ᱫᱚ ᱵᱟᱝᱟ᱾ ᱱᱮᱛᱟᱨ ᱠᱚᱲᱟ ᱜᱤᱫᱽᱨᱟᱹ ᱢᱟ ᱥᱟᱯᱷᱟ ᱥᱩᱛᱨᱟᱹ ᱜᱮ ᱵᱟᱯᱮ ᱛᱟᱦᱮᱱ ᱠᱟᱱ ᱫᱚ, ᱚᱱᱟ ᱯᱮᱱᱴ ᱠᱚᱨᱮ ᱯᱮ ᱯᱚᱴᱚᱢ ᱠᱟᱜ ᱠᱟᱱ ᱫᱚ᱾ ᱥᱟᱯᱷᱟ ᱥᱩᱛᱨᱟᱹ, ᱥᱩᱴᱤᱧ ᱦᱚᱨᱚᱜ ᱠᱟᱜᱼᱟ, ᱟᱨᱦᱚᱸ ᱥᱟᱨᱴᱤᱧ ᱦᱚᱨᱚᱜ ᱠᱟᱜᱼᱟ, ᱜᱟᱢᱪᱷᱟᱧ ᱜᱚᱜ ᱠᱟᱜᱼᱟ, ᱛᱤᱱ ᱠᱚᱲᱟᱧ ᱥᱟᱡᱟᱣ ᱟᱠᱟᱱᱟ, ᱟᱨᱦᱚᱸ ᱥᱟᱯᱷᱟ ᱥᱩᱛᱨᱟᱹ ᱫᱚ ᱚᱠᱟ ᱞᱮᱠᱟ ᱦᱚᱯᱚᱱ ᱟᱭᱳ? ᱮ ᱵᱟᱹᱵᱩ, ᱚᱱᱟ ᱥᱟᱯᱷᱟ ᱥᱩᱛᱨᱟᱹ ᱫᱚ ᱵᱟᱝᱟ᱾ ᱛᱚᱵᱮ? ᱯᱟᱪᱮ ᱵᱷᱤᱛᱤᱨ ᱠᱚᱨᱮᱢ ᱯᱚᱴᱚᱢ ᱟᱠᱟᱜᱼᱟ᱾ ᱯᱚᱴᱚᱢ? ᱤᱡ ᱯᱚᱴᱚᱢ ᱠᱟᱛᱷᱟᱧ ᱞᱟᱹᱭᱮᱜᱼᱟ ᱵᱟᱹᱵᱩ᱾ ᱳᱦᱳ, ᱤᱡ ᱯᱚᱴᱚᱢ ᱵᱟ᱾ ᱧᱮᱞ ᱢᱮᱥᱮ ᱪᱮᱫᱠᱟᱢ ᱥᱚ ᱠᱟᱱᱟ᱾ ᱥᱟᱹᱨᱤᱜᱮ, ᱥᱟᱹᱨᱤᱜᱮ ᱦᱚᱯᱚᱱ ᱟᱭᱳ, ᱤᱧ ᱫᱚ ᱵᱟᱹᱧ ᱥᱚ ᱠᱟᱱᱟ, ᱤᱧ ᱦᱚᱸ ᱥᱚᱭᱤᱧ ᱠᱟᱱᱟ᱾ ᱟᱢ ᱤᱡ ᱥᱚᱭᱮᱫ ᱢᱮᱭᱟ ᱵᱟ? ᱦᱳᱭ᱾ ᱦᱳᱭ ᱦᱚᱯᱚᱱ ᱟᱭᱳ, ᱤᱧ ᱦᱚᱸ ᱥᱚᱭᱤᱧ ᱠᱟᱱᱟ, ᱢᱮᱱᱠᱷᱟᱱ ᱵᱟᱹᱧ ᱴᱷᱤᱠᱟᱹ ᱫᱟᱲᱮᱭᱟᱜ ᱠᱟᱱᱟ ᱱᱚᱛᱮ ᱨᱮ ᱯᱟᱞᱮ ᱚᱠᱚᱭ ᱠᱚ ᱤᱡ ᱦᱚᱴᱚ ᱠᱟᱜᱼᱟ᱾ ᱥᱟᱹᱨᱤᱜᱮ ᱥᱚ ᱠᱟᱱᱟ᱾ ᱮᱱᱟᱝ ᱫᱚ ᱵᱟᱝ ᱥᱚᱭᱤᱧ ᱠᱟᱱ ᱛᱟᱦᱮᱸᱫ, ᱱᱤᱛ ᱜᱮ ᱥᱚᱭᱤᱧ ᱠᱟᱱᱟ᱾ ᱱᱤᱛ ᱜᱮ ᱥᱚᱭᱮᱫ ᱢᱮᱭᱟ᱾ ᱚᱱᱮ ᱡᱮ ᱟᱢᱮᱢ ᱞᱟᱹᱭ ᱠᱮᱜᱼᱟ, ᱤᱡ ᱯᱚᱴᱚᱢ ᱠᱟᱛᱷᱟ, ᱤᱱᱟᱹ ᱯᱚᱨᱮ ᱥᱚᱭᱤᱧ ᱠᱟᱱᱟ᱾ ᱟᱹᱰᱤ ᱰᱷᱟᱱ ᱰᱷᱟᱱ ᱜᱮ ᱥᱚ ᱠᱟᱱᱟ ᱦᱚᱯᱚᱱ ᱟᱭᱳ᱾ ᱚᱠᱚᱭ ᱱᱚᱛᱮ ᱨᱮᱠᱚ ᱤᱡ ᱠᱟᱜᱼᱟ ᱪᱮᱫ ᱪᱚᱝ, ᱥᱟᱹᱨᱤ ᱜᱮ, ᱥᱟᱹᱨᱤ ᱜᱮ᱾ ᱪᱮᱫ ᱦᱚᱯᱚᱱ ᱟᱭᱳᱢ ᱪᱚᱢᱠᱟᱜ ᱠᱟᱱ ᱫᱚ? ᱮ ᱵᱟᱹᱵᱩ, ᱢᱮᱫᱦᱟ ᱨᱮᱫᱚ ᱪᱮᱫ ᱮᱢ ᱞᱟᱜᱟᱣ ᱠᱟᱣᱱᱟ? ᱢᱮᱫᱦᱟ ᱨᱮ? ᱦᱳᱭ᱾ ᱢᱮᱫᱦᱟ ᱨᱮᱫᱚ ᱪᱮᱫ ᱦᱚᱸ ᱵᱟᱝ᱾ ᱚᱱᱮ ᱯᱩᱸᱰ ᱯᱩᱸᱰ ᱥᱟᱥᱟᱝ ᱥᱟᱥᱟᱝ ᱧᱮᱞᱚᱜ ᱠᱟᱱ ᱛᱟᱢ ᱫᱚ᱾ ᱯᱩᱸᱰ ᱯᱩᱸᱰ ᱥᱟᱥᱟᱝ ᱥᱟᱥᱟᱝ? ᱦᱳᱭ᱾ No, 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 no. ᱪᱤᱠᱟᱹᱭᱮᱱᱟᱢ ᱵᱟᱹᱵᱩ? ᱦᱮᱸ? ᱪᱤᱠᱟᱹᱭᱮᱱᱟᱢ? ᱪᱤᱠᱟᱹ ᱦᱚᱸ ᱵᱟᱝᱟ ᱦᱚᱯᱚᱱ ᱟᱭᱳ, ᱪᱤᱠᱟᱹ ᱦᱚᱸ ᱵᱟᱝᱟ᱾ ᱢᱟᱥᱮ, ᱢᱟᱥᱮ ᱠᱚᱭᱚᱜ ᱢᱮ ᱱᱚᱛᱮ᱾ ᱚ ᱦᱚᱸᱧ ᱵᱩᱡᱷᱟᱹᱣ ᱠᱮᱜᱼᱟ᱾ ᱪᱮᱫ ᱮᱢ ᱵᱩᱡᱷᱟᱹᱣ ᱠᱮᱜᱼᱟ? ᱚᱱᱟ ᱢᱮᱠᱚᱯ ᱴᱮᱠᱚᱯ ᱯᱟᱪᱮᱢ ᱞᱟᱜᱟᱣ ᱠᱟᱱᱟ ᱮᱥᱮᱞᱚᱜ ᱵᱟᱠᱷᱨᱟ᱾ ᱦᱳᱭ, ᱦᱳᱭ ᱦᱚᱯᱚᱱ ᱟᱭᱳ, ᱦᱳᱭ, ᱦᱳᱭ, ᱴᱷᱤᱠᱮᱢ ᱵᱩᱡᱷᱟᱹᱣ ᱠᱮᱜᱼᱟ᱾ ᱢᱮᱠᱚᱯ ᱜᱮ ᱦᱚᱯᱚᱱ ᱟᱭᱳ, ᱢᱮᱠᱚᱯ ᱜᱤᱧ ᱞᱟᱜᱟᱣ ᱠᱟᱜᱼᱟ ᱮᱥᱮᱞᱚᱜ ᱵᱟᱠᱷᱨᱟ᱾ ᱟᱵᱚ ᱢᱟ ᱮᱥᱮᱞᱚᱜ ᱥᱟᱱᱟ ᱵᱚᱱᱟ ᱥᱮ, ᱦᱮᱸᱫᱮ ᱦᱚᱲ ᱠᱟᱱᱟ ᱵᱚᱱ, ᱚᱱᱟ ᱠᱷᱟᱹᱛᱤᱨ ᱢᱮᱠᱚᱯ ᱜᱤᱧ ᱞᱟᱜᱟᱣ ᱠᱟᱜᱼᱟ, ᱢᱮᱠᱚᱯ ᱜᱮ᱾ ᱭᱟ, ᱵᱷᱟᱹᱜᱤ ᱢᱮᱠᱚᱯ ᱮ ᱞᱟᱹᱭ ᱠᱮᱜᱼᱟᱭ, ᱟᱨ ᱵᱟᱝᱠᱷᱟᱱ ᱫᱚ ᱴᱷᱤᱠᱟᱹ ᱦᱚᱪᱚ ᱠᱚᱜᱼᱟᱹᱧ᱾ ᱱᱚᱣᱟ ᱫᱚ ᱮᱱᱟᱝ ᱤᱡ ᱤᱧ ᱫᱟᱞᱮᱫ ᱛᱟᱦᱮᱸᱜᱼᱟ, ᱚᱱᱟᱜᱮ ᱯᱟᱞᱮ ᱯᱟᱹᱥᱤᱨ ᱠᱟᱣᱫᱤᱧᱟ᱾ ᱦᱚᱯᱚᱱ ᱟᱭᱳ᱾ ᱦᱮᱸ? ᱦᱳᱭ, ᱢᱮᱠᱚᱯ ᱜᱮ ᱵᱩᱡᱷᱟᱹᱣ ᱥᱮ᱾ ᱢᱮᱠᱚᱯ ᱜᱮ? ᱦᱳᱭ, ᱢᱮᱠᱚᱯ ᱜᱮ, ᱢᱮᱠᱚᱯ ᱜᱮ᱾ ᱛᱚᱵᱮ ᱢᱤᱫᱴᱤᱡ ᱠᱟᱛᱷᱟᱧ ᱞᱟᱹᱭᱟᱢ ᱠᱟᱱᱟ ᱵᱟᱹᱵᱩ, ᱦᱳᱭ᱾ ᱦᱮᱸ, ᱞᱟᱹᱭ ᱢᱮ, ᱦᱚᱯᱚᱱ᱾ ᱤᱧ ᱢᱟᱢ ᱵᱟᱲᱟᱭ ᱜᱮᱭᱟ ᱜᱤᱫᱽᱨᱟᱹ ᱠᱷᱚᱱ᱾ ᱦᱮᱸ᱾ ᱟᱢ ᱦᱚᱯᱚᱱ ᱵᱟ ᱟᱹᱜᱩ ᱛᱚᱨᱟ ᱠᱷᱚᱱ ᱜᱮ, ᱦᱮᱸ᱾ ᱢᱟᱱᱮ ᱜᱤᱫᱽᱨᱟᱹ ᱠᱷᱚᱱ ᱜᱮ ᱱᱚᱝᱠᱟ ᱦᱮᱸᱫᱮ ᱜᱮᱛᱤᱧᱟ᱾ ᱦᱳᱭ, ᱟᱢ ᱢᱟ ᱴᱚᱞᱟ ᱠᱚᱨᱮ ᱦᱚᱸᱠᱚ ᱦᱚᱦᱚᱣᱟᱢᱟ ᱦᱮᱸᱫᱮ ᱦᱚᱯᱚᱱ ᱟᱭᱳ᱾ ᱦᱳᱭ᱾ ᱦᱳᱭ᱾ ᱚᱱᱟᱛᱤᱧ ᱞᱟᱹᱭᱮᱫᱼᱟ, ᱦᱮᱸ᱾ ᱵᱟᱵᱟ, ᱟᱢ ᱦᱚᱸ ᱡᱩᱫᱤ ᱮᱥᱮᱞᱚᱜ ᱥᱟᱱᱟᱭᱮᱫ ᱢᱮᱭᱟ, ᱦᱮᱸ᱾ ᱟᱫᱚ ᱚᱱᱟ ᱠᱟᱹᱡ ᱞᱟᱴᱷᱟ ᱮᱢ ᱢᱮ ᱤᱧ᱾ ᱦᱚᱯᱚᱱ ᱟᱭᱳ, ᱦᱚᱯᱚᱱ ᱟᱭᱳ, ᱱᱚᱣᱟ ᱫᱚ ᱟᱞᱚᱢ ᱡᱚᱴᱮᱫᱟ, ᱦᱚᱯᱚᱱ ᱟᱭᱳ᱾ ᱡᱟᱦᱟᱱᱟᱜ ᱵᱚᱨᱚᱢ ᱞᱟᱹᱭ ᱢᱮ, ᱮᱱᱛᱮ ᱨᱮᱦᱚᱸ ᱱᱚᱣᱟ ᱫᱚ ᱟᱞᱚᱢ ᱡᱚᱴᱮᱫᱟ᱾ ᱱᱚᱣᱟ ᱫᱚ ᱵᱟᱹᱧ ᱮᱢ ᱫᱟᱲᱟᱢᱟ, ᱦᱚᱯᱚᱱ ᱟᱭᱳ, ᱱᱚᱣᱟ ᱢᱮᱠᱚᱯ ᱫᱚ ᱵᱟᱹᱧ ᱮᱢ ᱫᱟᱲᱟᱢᱟ᱾ ᱮ ᱵᱟᱹᱵᱩ, ᱤᱧ ᱦᱚᱸ ᱠᱟᱹᱡ ᱛᱟᱞᱟᱝ ᱮᱥᱮᱞ ᱦᱚᱪᱚ ᱠᱟᱜ ᱛᱤᱧ ᱮᱥᱮᱞᱚᱜ ᱥᱟᱱᱟᱭᱮᱫ ᱢᱮᱭᱟ? ᱦᱳᱭ᱾ ᱟᱨ ᱢᱤᱫ ᱫᱤᱱ ᱵᱚᱨᱚᱢᱤᱧ ᱟᱹᱜᱩᱣᱟᱢᱟ ᱚᱱᱟ ᱯᱮᱱᱰᱨᱚᱢ ᱯᱞᱟᱥ ᱠᱚ᱾ ᱟᱨ ᱢᱤᱫ ᱫᱤᱱ? ᱦᱳᱭ, ᱱᱚᱣᱟ ᱢᱮᱠᱚᱯ ᱫᱚ ᱵᱟᱝᱟ, ᱱᱚᱣᱟ ᱢᱮᱠᱚᱯ ᱫᱚ ᱵᱟᱝᱟ, ᱱᱚᱣᱟ ᱢᱮᱠᱚᱯ ᱫᱚ ᱵᱟᱝᱟ᱾ ᱮᱭᱟᱭ ᱡᱳᱲ ᱫᱷᱟᱣ ᱤᱫᱤ ᱠᱟᱫᱟᱭ ᱦᱩᱱᱟᱹᱝ, ᱴᱷᱤᱠᱤᱧ ᱫᱷᱚᱨᱟ ᱯᱟᱲᱟᱣ ᱦᱚᱪᱚ ᱠᱚᱣᱟ᱾ ᱪᱮᱫ ᱠᱚᱢ ᱨᱚᱲᱮᱫᱼᱟ ᱥᱮ? ᱵᱟᱝᱟ, ᱦᱚᱯᱚᱱ ᱟᱭᱳ, ᱵᱟᱝᱟ, ᱵᱟᱝᱟ᱾ ᱟᱪᱪᱷᱟ, ᱴᱷᱤᱠ ᱜᱮᱭᱟ ᱛᱚᱵᱮ, ᱦᱮᱸ ᱞᱟᱝ᱾ ᱦᱮᱸ᱾ ᱟᱨ ᱢᱤᱫ ᱫᱤᱱ ᱦᱟᱸᱜ ᱤᱢᱟᱹᱧ ᱢᱮ, ᱦᱳᱭ ᱥᱮ? ᱟᱨ ᱢᱤᱫ ᱫᱤᱱ? ᱟᱫᱚ ᱚᱱᱟ ᱠᱚ ᱵᱮᱥ ᱞᱮᱠᱟ ᱵᱟᱢ ᱡᱮᱫᱮᱫ ᱛᱟᱢᱟ? ᱱᱚᱣᱟ ᱠᱚ ᱵᱟᱝ? ᱦᱳᱭ᱾ ᱚᱱᱮ ᱟᱫᱚ ᱡᱮ ᱛᱤᱱᱟᱹᱜ ᱜᱷᱟᱹᱲᱤᱡ ᱠᱚ ᱫᱚᱦᱚᱭᱟᱠᱚ ᱥᱮ ᱪᱮᱫ ᱠᱚ ᱪᱤᱠᱟᱹᱭ ᱛᱟᱢ? ᱦᱳᱭ, ᱯᱩᱨᱟᱹ ᱠᱚ ᱡᱮᱫ ᱫᱚ ᱵᱟᱝ? ᱦᱳᱭ, ᱯᱩᱨᱟᱹ ᱢᱮᱴᱟᱣ ᱢᱮᱥᱮ, ᱠᱷᱩᱵ ᱪᱚᱨᱚᱠ ᱧᱮᱞᱚᱜ ᱛᱟᱢᱟ᱾ ᱦᱳᱭ, ᱦᱳᱭ, ᱢᱮᱴᱟᱭᱮᱜᱼᱟ᱾ ᱦᱚᱯᱚᱱ ᱤᱧ ᱢᱮᱴᱟᱭᱮᱜᱼᱟ ᱛᱚᱵᱮ᱾ No, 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 no. ᱮ, ᱦᱚᱯᱚᱱ ᱮ᱾ ᱠᱷᱩᱜ ᱮᱫ ᱟᱢ? ᱤᱧ ᱠᱷᱩᱜ ᱧᱚᱜ ᱠᱮᱜᱼᱟ᱾ ᱟᱫᱚ ᱦᱚᱯᱚᱱ ᱮ, ᱢᱮᱴᱟᱣ ᱠᱮᱜ ᱤᱧ, ᱧᱮᱞ ᱢᱮᱥᱮ ᱱᱤᱛᱚᱜ᱾ ᱟᱹᱰᱤ ᱪᱚᱨᱚᱠ ᱧᱮᱞᱚᱜ ᱠᱟᱱ ᱛᱟᱢᱟ ᱵᱟᱹᱵᱩ᱾ ᱜᱟᱱ ᱟᱠᱟᱱᱟ ᱥᱮ? ᱦᱳᱭ᱾ ᱦᱳᱭ, ᱜᱟᱱ ᱟᱠᱟᱱᱟ᱾ ᱦᱚᱯᱚᱱ ᱟᱭᱳ, ᱦᱮᱸ? ᱱᱤᱛᱚᱜ ᱤᱧ ᱥᱮᱱᱚᱜᱼᱟ ᱟᱫᱚ, ᱦᱮᱸ? ᱥᱮᱱᱚᱜ ᱟᱢ ᱵᱟᱝ? ᱦᱳᱭ᱾ ᱦᱮᱸ, ᱱᱤᱦᱟᱹᱛᱤ ᱮᱢᱟᱹᱧ ᱢᱮ ᱦᱟᱸᱜ ᱚᱱᱟ᱾ ᱦᱳᱭ, ᱤᱧ ᱮᱢᱟᱢᱟᱹᱧ, ᱱᱤᱦᱟᱹᱛᱤᱧ ᱮᱢᱟᱢᱟ᱾ ᱟᱪᱪᱷᱟ, ᱴᱷᱤᱠ ᱜᱮᱭᱟ᱾ ᱦᱳᱭ᱾ ᱦᱳᱭ, ᱛᱚᱵᱮ ᱤᱧ ᱦᱚᱸ ᱠᱟᱹᱢᱤ ᱠᱚᱧ ᱧᱮᱞ ᱞᱮᱛᱤᱧ, ᱫᱩ, ᱦᱳᱭ ᱫᱩ, ᱥᱮ? ᱫᱩ, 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 ᱫᱩ᱾ ᱵᱟᱯᱟᱨᱮ, ᱦᱚᱯᱚᱱ ᱟᱭᱳ ᱛᱮᱦᱮᱧᱮ ᱪᱟᱵᱟ ᱠᱤᱫᱤᱧᱟ᱾ ᱭᱟ, ᱱᱚᱣᱟ ᱤᱡ ᱜᱚᱴᱟᱭ ᱡᱚᱲᱫᱷᱟᱣ ᱦᱚᱪᱚ ᱠᱤᱫᱤᱧᱟᱭ ᱢᱟᱥᱮ᱾ ᱪᱤᱠᱟᱹᱛᱮ ᱱᱤᱛᱤᱧ ᱛᱟᱦᱮᱱᱟ? ᱪᱤᱠᱟᱹᱛᱤᱧ ᱥᱟᱦᱟᱣ ᱫᱟᱲᱮᱭᱟᱜᱼᱟ? ᱦᱟᱯᱮ, ᱥᱤᱫᱷᱟᱹ ᱜᱟᱰᱟᱧ ᱫᱟᱹᱲ ᱞᱮᱜᱮ, ᱵᱟᱠᱷᱟᱡ ᱫᱚ ᱵᱮᱡ ᱩᱛᱟᱹᱨᱟᱹᱧᱟ᱾ Oh no! ᱪᱤᱠᱟᱹᱭᱮᱜᱼᱟ ᱵᱟ? ᱭᱟ, ᱠᱷᱟᱹᱡᱟᱹᱲᱤᱧ ᱡᱚᱢᱮᱜᱼᱟ, ᱦᱟᱴ ᱞᱟᱝ ᱥᱮᱱᱚᱜ ᱫᱚ᱾ ᱪᱮᱫ? ᱨᱤᱢᱯᱤ ᱥᱟᱸᱜᱟᱛ ᱪᱮᱱᱱᱟᱭ ᱨᱩᱣᱟᱹᱲ ᱠᱟᱱᱟ? ᱱᱤᱛᱚᱜ? ᱢᱮᱫ ᱛᱮᱢ ᱧᱮᱞ ᱠᱟᱫᱮᱭᱟ? ᱴᱷᱤᱠ ᱜᱮᱭᱟ, ᱴᱷᱤᱠ ᱜᱮᱭᱟ᱾ ᱥᱚᱲᱚᱠ ᱛᱮ ᱵᱟ? ᱴᱷᱤᱠ, ᱴᱷᱤᱠ, ᱴᱷᱤᱠ᱾ ᱥᱟᱸᱜᱟᱛ ᱛᱩᱢ? ᱦᱮᱸ? ओहो, मेरे लिए खजड़ी लेकर आई है ना, मैं तो खा कर आई हूँ। ᱟᱢ ᱵᱟᱠᱷᱨᱟ ᱫᱚ ᱨᱤᱢᱯᱤ ᱥᱟᱸᱜᱟᱛ ᱠᱷᱟᱹᱡᱟᱹᱲᱤ ᱫᱚ ᱵᱟᱹᱧ ᱟᱹᱜᱩ ᱠᱟᱜᱼᱟ᱾ ᱤᱧ ᱠᱷᱟᱹᱡᱟᱹᱲᱤᱧ ᱡᱚᱢᱮᱫ ᱛᱟᱦᱮᱸᱜᱼᱟ᱾ ᱡᱚᱢ ᱛᱩᱞᱩᱡ ᱩᱱᱤ ᱜᱟᱛᱮ ᱜᱤᱫᱽᱨᱟᱹ ᱤᱧ, ᱩᱱᱤ ᱯᱷᱳᱱ ᱟᱹᱫᱤᱧᱟᱭ, ᱞᱟᱹᱭᱮᱫᱼᱟ, "ᱨᱤᱢᱯᱤ ᱥᱟᱸᱜᱟᱛ ᱛᱟᱢᱮ ᱩᱴᱷᱟᱹᱜ ᱠᱟᱱᱟᱭ ᱪᱮᱱᱱᱟᱭ ᱫᱤᱥᱚᱢ, ᱚᱱᱟ ᱠᱷᱟᱹᱛᱤᱨ ᱞᱚᱜᱚᱱ ᱦᱮᱡ ᱠᱷᱟᱱ ᱦᱤᱡᱩᱜ ᱢᱮ, ᱵᱟᱠᱷᱟᱡ ᱵᱟᱢ ᱯᱟᱲᱟᱭᱟ᱾" ᱚᱱᱟ ᱠᱷᱟᱹᱛᱤᱨ ᱡᱚᱢ ᱛᱩᱞᱩᱡ ᱤᱧ ᱵᱟᱹᱴᱤ ᱥᱟᱵ ᱠᱟᱛᱮᱧ ᱦᱮᱡ ᱟᱠᱟᱱᱟ ᱟᱢ ᱥᱟᱵ ᱵᱟᱠᱷᱨᱟ᱾ ᱨᱮᱸᱜᱮᱡ ᱛᱮ ᱦᱤᱱᱟᱹᱧᱟ, ᱚᱠᱟ ᱞᱮᱠᱟᱢ ᱵᱷᱟᱹᱵᱤ ᱠᱟᱹᱫᱤᱧᱟ ᱥᱟᱸᱜᱟᱛ? ᱟᱢᱮᱢ ᱵᱷᱟᱹᱵᱤᱭᱮᱫᱼᱟ ᱯᱟᱞᱮ ᱥᱚᱦᱚᱡ ᱛᱮᱢ ᱯᱩᱪᱩᱡ ᱜᱚᱫᱚᱜᱼᱟ? ᱚᱠᱟ ᱞᱮᱠᱟᱢ ᱵᱷᱟᱹᱵᱤ मुझे माफ कर दो, माफ कर दो। ᱦᱮᱸ, ᱦᱮᱸ? माफ कर दो मुझे। ᱭᱟ, ᱢᱟᱯ ᱠᱟᱛᱷᱟᱭ ᱞᱟᱹᱭᱮᱫ ᱫᱚᱭ, ᱯᱷᱤᱛᱟᱹ ᱠᱚᱢᱟ ᱵᱟᱹᱧ ᱟᱹᱜᱩ ᱠᱟᱜᱼᱟ᱾ ᱢᱟᱯ ᱠᱟᱛᱷᱟᱭ ᱞᱟᱹᱭᱮᱫᱼᱟ, ᱤᱧ ᱫᱚ ᱥᱟᱸᱜᱟᱛ ᱵᱟᱹᱧ ᱢᱟᱯ ᱫᱟᱲᱮᱭᱟᱢᱟ, ᱯᱷᱤᱛᱟᱹ ᱵᱟᱹᱧ ᱟᱹᱜᱩ ᱠᱟᱜᱼᱟ᱾ अरे वो नहीं, I am sorry ᱵᱟᱵᱟ᱾ ᱵᱟᱵᱟ? ᱥᱟᱸᱜᱮ ᱥᱟᱸᱜᱮ ᱵᱟᱵᱟ ᱜᱚᱫ ᱟᱹᱫᱤᱧᱟᱭ᱾ ᱮ ᱨᱤᱢᱯᱤ ᱥᱟᱸᱜᱟᱛ, ᱥᱟᱹᱜᱟᱹᱭ ᱟᱞᱚᱢ ᱵᱚᱫᱚᱞᱟ᱾ ᱟᱢ ᱢᱟᱲᱟᱝ ᱥᱟᱹᱜᱟᱹᱭ ᱮᱢ ᱵᱚᱫᱚᱞ ᱵᱟᱠᱷᱨᱟᱢ ᱪᱮᱥᱴᱟᱭᱮᱫᱼᱟ᱾ ᱟᱞᱟᱝ ᱯᱟᱨᱟ ᱥᱟᱸᱜᱟᱛ ᱥᱟᱹᱜᱟᱹᱭ ᱱᱤᱛᱮᱢ ᱵᱷᱟᱹᱵᱤᱭᱮᱫᱼᱟ, ᱵᱟᱵᱟ ᱡᱩᱫᱤᱧ ᱦᱚᱦᱚᱣᱟᱭᱟ ᱯᱟᱞᱮ ᱟᱲᱟᱜ ᱤᱧᱟᱭ ᱵᱟ᱾ ᱞᱟᱹᱭ ᱜᱚᱫᱮᱜ ᱟᱢ ᱵᱟᱵᱟ, ᱵᱟᱵᱟ ᱜᱚᱫ ᱟᱹᱧ ᱠᱟᱱᱟᱢ, ᱤᱱᱟᱹ ᱛᱟᱭᱚᱢ ᱮᱢ ᱠᱟᱠᱟᱣᱟᱹᱧᱟ, ᱢᱟᱢᱚᱣᱟᱹᱧᱟᱢ᱾ ᱵᱟᱝᱟ, ᱥᱟᱹᱜᱟᱹᱭ ᱟᱞᱚᱢ ᱵᱚᱫᱚᱞᱟᱹᱧ ᱞᱟᱹᱭ ᱩᱛᱟᱹᱨᱟᱢ ᱠᱟᱱᱟ᱾ ᱟᱢ ᱨᱤᱢᱯᱤ ᱥᱟᱸᱜᱟᱛ, ᱛᱤᱱ ᱵᱷᱳᱨ ᱥᱟᱱᱛᱟᱲ ᱛᱮ ᱵᱟᱢ ᱞᱟᱹᱭᱟ, ᱩᱱ ᱵᱷᱳᱨ ᱱᱚᱣᱟ ᱟᱹᱛᱩ ᱠᱷᱚᱡ ᱤᱧ ᱵᱟᱹᱧ ᱥᱮᱱ ᱦᱚᱪᱚ ᱟᱢᱟ᱾ अरे मैं संताल बात भूल गई। ᱥᱟᱱᱛᱟᱲ ᱵᱷᱩᱞᱤ ᱜᱟᱹᱭ ᱪᱮᱫ ᱠᱚᱭ ᱞᱟᱹᱭᱮᱜᱼᱟ ᱤᱱᱟᱹ ᱫᱚ? ᱥᱟᱱᱛᱟᱲ ᱫᱚ ᱵᱷᱩᱞᱤ ᱠᱟᱱᱟ ᱠᱚ, ᱜᱟᱹᱭ ᱠᱟᱱᱟ ᱠᱚ ᱵᱟ? ᱥᱟᱱᱛᱟᱲ ᱫᱚ ᱜᱟᱹᱭ ᱠᱟᱱᱟ ᱠᱚ, ᱵᱷᱩᱞᱤ ᱠᱟᱱᱟ ᱠᱚ᱾ ᱚᱠᱟ ᱞᱮᱠᱟᱢ ᱵᱷᱟᱹᱵᱤ ᱠᱤᱫᱤᱧᱟ? ᱫᱟᱞ ᱩᱛᱟᱹᱨ ᱢᱤᱭᱟᱹᱧ ᱨᱮᱢᱯᱤ ᱥᱟᱸᱜᱟᱛᱮᱢ ᱨᱟᱹᱜᱤ ᱪᱟᱵᱟ ᱦᱚᱪᱚ ᱠᱤᱫᱤᱧᱟ᱾ अरे सुनो, ᱦᱮᱸ᱾ मैं ᱥᱟᱱᱛᱟᱲ ᱵᱟᱫ ᱵᱷᱩᱞ ᱜᱟᱹᱭ᱾ ᱤᱥ, ᱟᱨ ᱦᱚᱸᱭᱟ ᱩᱱᱤ ᱵᱷᱩᱞᱤ ᱜᱟᱹᱭ, ᱤᱱᱟᱹᱜᱮ ᱞᱟᱹᱭᱮᱜᱼᱟ, ᱨᱟᱹᱜᱤ ᱤᱫᱤᱭᱮᱱᱟᱹᱧ᱾ ᱟᱢ ᱨᱤᱢᱯᱤ ᱥᱟᱸᱜᱟᱛ ᱫᱚ ᱚᱠᱟ ᱞᱮᱠᱟᱢ ᱢᱚᱱᱮ ᱠᱟᱫᱤᱧᱟ? ᱦᱚᱞᱟ ᱡᱮ ᱚᱱᱮ ᱵᱟᱹᱫᱽ ᱨᱮ ᱡᱮ ᱚᱱᱟ ᱢᱤᱫ ᱡᱷᱚᱲᱟ ᱜᱟᱱᱮᱢ ᱵᱩᱡᱩᱨ ᱦᱚᱴᱚ ᱠᱟᱜ ᱫᱚ, ᱚᱱᱟ ᱡᱮ ᱤᱧ ᱨᱟᱹᱜᱤ ᱛᱤᱧ ᱫᱟᱞ ᱠᱮᱜᱼᱟ, ᱚᱱᱟ ᱞᱮᱫᱷᱮᱨ ᱵᱮᱫᱷᱮᱨ ᱜᱚᱴᱟ ᱢᱮᱫ ᱱᱟᱣᱟ ᱯᱟᱹᱥᱤᱨ ᱟᱹᱫᱤᱧᱟ᱾ ᱤᱧ ᱡᱮ ᱩᱱᱟᱹᱜ ᱞᱟᱡᱟᱣ ᱤᱧ ᱵᱩᱡᱷᱟᱹᱣ ᱠᱮᱜᱼᱟ, ᱰᱷᱟᱱ ᱰᱷᱟᱱ ᱥᱚ ᱠᱤᱫᱤᱧᱟ, ᱚᱱᱟ ᱨᱮᱱᱟᱜ ᱤᱧ ᱚᱱᱟ ᱪᱮᱫ ᱤᱧ ᱞᱟᱹᱭᱟᱢᱟ, ᱚᱱᱟ ᱨᱮᱱᱟᱜ ᱯᱨᱚᱛᱤᱥᱳᱫᱷ ᱦᱟᱛᱟᱣ ᱵᱟᱠᱷᱨᱟᱧ ᱦᱮᱡ ᱟᱠᱟᱱᱟ᱾ ᱵᱟᱫᱞᱟ, ᱚᱠᱟ ᱞᱮᱠᱟᱢ ᱵᱩᱡᱷᱟᱹᱣ ᱠᱟᱫᱤᱧ ᱛᱮ? That's your problem, I don't know. ᱮᱜᱮᱨᱤᱧ ᱠᱟᱱᱟᱢ ᱵᱟ? That I don't think. ᱪᱮᱫ ᱠᱚᱢ ᱞᱟᱹᱭᱮᱜᱼᱟ? ᱱᱚᱣᱟ ᱫᱚ ᱟᱨᱦᱚᱸ ᱪᱮᱫ ᱛᱮᱢ ᱨᱚᱲ ᱠᱮᱜᱼᱟ, ᱛᱟᱹᱦᱩ ᱵᱟᱹᱧ ᱵᱩᱡᱷᱟᱹᱣ ᱞᱮᱜᱼᱟ᱾ ᱦᱟᱱᱟ ᱫᱚ ᱠᱟᱹᱴᱤᱡ ᱤᱧ ᱵᱩᱡᱷᱟᱹᱣᱮᱫ ᱛᱟᱦᱮᱸᱜᱼᱟ, ᱱᱚᱣᱟ ᱢᱟ ᱴᱳᱴᱟᱞ ᱵᱟᱹᱧ ᱵᱩᱡᱷᱟᱹᱣ ᱞᱮᱜᱼᱟ᱾ English, English ᱢᱮ᱾ ᱤᱝᱞᱤᱥ, ᱤᱝᱞᱤᱥ ᱛᱮᱢ ᱮᱜᱮᱨᱤᱧ ᱠᱟᱱᱟ ᱵᱟ? ᱚᱦᱚ, ᱤᱝᱞᱤᱥ ᱠᱷᱟᱱ ᱫᱚ ᱵᱟᱹᱧ ᱵᱩᱡᱷᱟᱹᱣ ᱫᱟᱲᱮᱭᱟᱜᱼᱟ, ᱚᱱᱟ ᱠᱷᱟᱹᱛᱤᱨ ᱫᱟᱴᱥᱩᱥ ᱴᱷᱟᱥᱴᱩᱥ I don't ᱴᱟᱱᱴᱩᱰᱤ ᱚᱱᱠᱟᱢ ᱢᱤᱛᱟᱹᱧ ᱠᱟᱱᱟ ᱵᱟ? ᱟᱫᱚᱢ ᱮᱜᱮᱨᱤᱧ ᱠᱟᱱᱟ, ᱤᱝᱞᱤᱥ ᱠᱚᱛᱮ ᱠᱚ ᱮᱜᱮᱨᱤᱧ ᱠᱟᱱᱟ, ᱫᱟᱭᱟ ᱜᱤᱧ ᱵᱩᱡᱷᱟᱹᱣ ᱪᱟᱵᱟ ᱠᱮᱜᱼᱟ᱾ ᱮ ᱨᱤᱢᱯᱤ ᱥᱟᱸᱜᱟᱛ, ᱤᱝᱞᱤᱥ ᱛᱮᱢ ᱮᱜᱮᱨᱤᱧ ᱠᱟᱱᱟ, ᱵᱟᱹᱧ ᱟᱲᱟᱜ ᱟᱢᱟ᱾ ᱛᱤᱱ ᱵᱷᱳᱨ ᱥᱟᱱᱛᱟᱲ ᱛᱮ ᱵᱟᱢ ᱨᱚᱲᱟ, ᱩᱱ ᱵᱷᱳᱨ ᱪᱮᱱᱱᱟᱭ ᱪᱤᱠᱟᱹᱛᱮᱢ ᱥᱮᱱᱚᱜᱼᱟ? ᱤᱧᱤᱧ ᱧᱮᱞ ᱢᱮᱭᱟ᱾ ᱢᱟᱥᱮ ᱚᱠᱟ ᱞᱮᱠᱟᱢ ᱥᱮᱱᱚᱜ ᱠᱟᱱᱟ? ᱦᱮᱸ? ᱢᱟᱥᱮ ᱚᱠᱟ ᱞᱮᱠᱟᱢ हट। ᱦᱮᱸ? हट, मुझे जाना है चेन्नई। हट। अरे हट जाना। ᱨᱤᱢᱯᱤ ᱥᱟᱸᱜᱟᱛᱤᱧ ᱯᱟᱜᱽᱞᱟ ᱪᱟᱵᱟᱭᱮᱱᱟ᱾ ᱟᱢ ᱥᱟᱹᱨᱤ ᱥᱟᱹᱨᱤ ᱞᱟᱹᱭ ᱢᱮ, ᱦᱟᱴᱮᱢ ᱥᱮᱱᱚᱜ ᱠᱟᱱᱟ ᱥᱮ ᱪᱮᱱᱱᱟᱭᱮᱢ ᱥᱮᱱᱚᱜ ᱠᱟᱱᱟ? ᱱᱤᱛᱮᱢ ᱞᱟᱹᱭᱮᱜᱼᱟ ᱦᱟᱴ, ᱦᱟᱴ, ᱦᱟᱴ ᱡᱟᱱᱟᱢ ᱞᱟᱹᱭ ᱠᱮᱜᱼᱟ ᱪᱮ? ᱟᱢ ᱯᱟᱨᱟ ᱪᱮᱱᱱᱟᱭᱮᱢ ᱥᱮᱱᱚᱜᱼᱟ, ᱱᱤᱛ ᱪᱤᱠᱟᱹᱛᱮ ᱦᱟᱴ ᱪᱟᱞᱟᱜ ᱠᱟᱛᱷᱟᱢ ᱞᱟᱹᱭ ᱠᱮᱜᱼᱟ? अरे हट, हट, मुझे जाना है। ᱦᱟᱴ, ᱦᱟᱴᱮᱢ ᱞᱟᱹᱭᱮᱜᱼᱟ, ᱦᱟᱴ᱾ ᱵᱟᱹᱧ ᱪᱟᱞᱟᱣ ᱦᱚᱪᱚ ᱟᱢᱟ ᱨᱤᱢᱯᱤ ᱥᱟᱸᱜᱟᱛ᱾ ᱛᱤᱱ ᱵᱷᱳᱨ ᱟᱢ ᱟᱭᱳ ᱩᱱᱤ ᱚᱲᱟᱜ ᱨᱮ ᱦᱤᱱᱫᱤ ᱛᱮ ᱨᱚᱲᱮᱫᱼᱟᱭ, ᱟᱨ ᱟᱢ ᱱᱚᱰᱮ ᱦᱤᱱᱫᱤ ᱛᱮᱢ ᱨᱚᱲᱮᱜᱼᱟ, ᱤᱝᱞᱤᱥ ᱛᱮᱢ ᱨᱚᱲᱮᱜᱼᱟ, ᱫᱤᱱ ᱵᱷᱳᱨ ᱥᱟᱱᱛᱟᱲ ᱛᱮ ᱵᱟᱹᱵᱤᱱ ᱨᱚᱲᱟ ᱥᱮ, ᱱᱚᱣᱟ ᱟᱹᱛᱩ ᱠᱷᱚᱡ ᱵᱟᱹᱧ ᱚᱰᱚᱠ ᱦᱚᱪᱚ ᱢᱟ᱾ ᱪᱚᱞᱚ ᱟᱨᱮ ᱚᱲᱟᱜ᱾ छोड़ो मेरा हाथ, मुझे चेन्नई जाना है। ᱪᱮᱱᱱᱟᱭ, ᱪᱮᱱᱱᱟᱭ, ᱪᱚᱞᱚ ᱚᱲᱟᱜ ᱛᱮ᱾ Oh no! ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱠᱟ ᱥᱮᱱᱮᱢ ᱪᱟᱞᱟᱜ? ᱦᱤᱡᱩᱜ ᱢᱮ᱾ छोड़ो मेरा हाथ। ᱦᱮᱸ? छोड़ो मेरा हाथ। ᱪᱷᱟᱰᱟ, ᱪᱷᱟᱰᱟ, ᱪᱷᱟᱰᱟᱜ ᱠᱟᱱᱟᱢ ᱵᱟ? ᱟᱢ ᱱᱚᱰᱮ ᱟᱯᱮ ᱚᱲᱟᱜ ᱤᱧ ᱥᱮᱴᱮᱨ ᱠᱮᱫ ᱢᱮᱭᱟ, ᱟᱢ ᱟᱭᱳ ᱥᱟᱞᱟᱜ ᱟᱹᱵᱤᱱᱤᱧ ᱛᱚᱨᱠᱚ ᱦᱚᱪᱚ ᱵᱤᱱᱟ᱾ ᱪᱮᱫ ᱠᱷᱟᱹᱛᱤᱨ ᱥᱟᱱᱛᱟᱲ ᱛᱮ ᱵᱟᱹᱵᱤᱱ ᱨᱚᱲᱮᱫᱼᱟ? ᱛᱤᱱ ᱵᱷᱳᱨ ᱥᱟᱱᱛᱟᱲ ᱛᱮ ᱵᱟᱹᱵᱤᱱ ᱨᱚᱲᱟ, ᱩᱱ ᱵᱷᱳᱨ ᱤᱧ ᱟᱲᱟᱜ ᱦᱚᱲ ᱫᱚ ᱵᱟᱝ ᱠᱟᱹᱱᱟᱹᱧ᱾ ᱚᱠᱟᱭᱱᱟᱭ ᱟᱢ ᱟᱭᱳ? ᱭᱟ, ᱮ ᱭᱟ, ᱭᱟ, ᱚᱰᱚᱠᱚᱜ ᱵᱤᱱ ᱥᱮ, ᱚᱰᱚᱠᱚᱜ ᱵᱤᱱ ᱠᱟᱹᱴᱤᱡ᱾ ᱱᱚᱰᱮ ᱨᱮᱢᱯᱤ ᱥᱟᱸᱜᱟᱛᱤᱧ ᱦᱚᱦᱚ ᱠᱟᱣᱫᱮᱭᱟ, ᱩᱱᱤ ᱥᱟᱞᱟᱜ ᱠᱟᱹᱴᱤᱡ ᱱᱚᱰᱮ ᱵᱤᱪᱟᱹᱨ ᱦᱩᱭᱩᱜᱼᱟ᱾ ᱚᱰᱚᱠᱚᱜ ᱵᱤᱱ ᱠᱟᱹᱴᱤᱡ᱾ ᱚᱠᱟ ᱞᱮᱠᱟ ᱵᱤᱱ ᱢᱚᱱᱮ ᱠᱟᱫᱤᱧᱟ, ᱱᱚᱰᱮ ᱦᱟᱸᱜ ᱛᱤᱱ ᱵᱷᱳᱨ ᱵᱟᱝ ᱯᱷᱟᱭᱥᱟᱞᱟ ᱟᱠᱟᱱᱟ, ᱩᱱ ᱵᱷᱳᱨ ᱤᱧ ᱵᱟᱹᱧ ᱪᱟᱞᱟᱣ ᱦᱚᱪᱚ ᱟᱢᱟ᱾ ᱟᱨ ᱪᱮᱱᱱᱟᱭ ᱵᱟᱢ ᱞᱮᱵᱮᱫ ᱫᱟᱲᱮᱭᱟᱜᱼᱟ, ᱵᱩᱡᱷᱟᱹᱣ? ᱮᱭᱳ, ᱞᱚᱜᱚᱱ ᱦᱤᱡᱩᱜ ᱵᱤᱱ ᱥᱮ, ᱛᱤᱱᱟᱹᱜ ᱜᱷᱟᱹᱲᱤᱡ ᱵᱤᱱ ᱵᱤᱞᱚᱢᱟ ᱢᱟᱥᱮ? ᱱᱚᱰᱮ ᱢᱤᱫᱴᱮᱡ ᱡᱟᱦᱟᱱᱟᱜ ᱯᱷᱟᱭᱥᱟᱞᱟ ᱵᱟᱝ ᱦᱩᱭᱩᱜ ᱵᱷᱳᱨ ᱤᱧ ᱱᱚᱰᱮ ᱠᱷᱚᱡ ᱵᱟᱹᱧ ᱥᱟᱦᱟᱜᱼᱟ᱾ ᱞᱚᱜᱚᱱ ᱦᱤᱡᱩᱜ ᱵᱤᱱ᱾ ᱚᱠᱟ ᱞᱮᱠᱟ ᱯᱮ ᱢᱚᱱᱮ ᱠᱟᱫᱤᱧᱟ ᱤᱧ ᱫᱚ? ᱟᱨ ᱟᱢ ᱨᱮᱢᱯᱮ ᱥᱟᱸᱜᱟᱛ, ᱪᱮᱫ ᱞᱮᱠᱟᱢ ᱵᱷᱟᱹᱵᱤ ᱠᱟᱫᱤᱧᱟ? ᱱᱤᱛ ᱦᱟᱸᱜ ᱯᱷᱟᱭᱥᱟᱞᱟ ᱦᱩᱭᱩᱜ ᱠᱟᱱᱟ᱾ ᱱᱚᱰᱮ ᱟᱢ ᱟᱭᱳ ᱟᱨ ᱟᱢ ᱢᱟᱲᱟᱝ ᱨᱮ ᱤᱧ ᱦᱟᱸᱜ ᱱᱚᱰᱮᱧ ᱛᱚᱨᱡᱚᱢᱟᱭᱮᱫ ᱵᱤᱱᱟ ᱦᱟᱸᱜ, ᱚᱠᱟ ᱞᱮᱠᱟ ᱵᱤᱱ ᱢᱚᱱᱮ ᱠᱟᱫᱤᱧᱟ? जमाई बाबू तुम, बेटी तुम आ गई। चेन्नई नहीं गए क्या? मम्मी, मेरी ट्रेन निकल गई, इसी ने मुझे जाने नहीं दिया। क्या? जमाई बाबू, तुमने मेरी बेटी को जाने नहीं दिया? ᱟᱨᱦᱚᱸ ᱦᱤᱱᱫᱤ ᱛᱮᱜᱮ ᱠᱤᱱ ᱨᱚᱲ ᱠᱮᱜᱼᱟ᱾ ᱟᱹᱰᱤ ᱦᱤᱱᱫᱤ ᱛᱮᱜᱮ ᱠᱤᱱ ᱨᱚᱲ ᱫᱟᱲᱮᱭᱟᱜ ᱠᱟᱱᱟ᱾ ᱟᱢ ᱵᱩᱰᱷᱤ ᱜᱟᱯᱟ ᱢᱮᱭᱟᱝᱮᱢ ᱜᱩᱡᱩᱜᱼᱟ, ᱟᱢ ᱦᱚᱸ ᱦᱤᱱᱫᱤ ᱛᱮᱢ ᱨᱚᱲᱮᱜᱼᱟ, ᱟᱢᱤᱡ ᱦᱚᱯᱚᱱ ᱮᱨᱟ ᱦᱚᱸ ᱦᱤᱱᱫᱤ ᱛᱮ ᱨᱚᱲᱮᱜᱼᱟ᱾ ᱠᱷᱟᱹᱞᱤ ᱨᱚᱲ ᱨᱚᱲ ᱛᱮ ᱵᱚᱦᱚᱜ ᱵᱤᱱ ᱯᱟᱜᱽᱞᱟ ᱪᱟᱵᱟ ᱠᱮᱫ ᱛᱤᱧᱟ᱾ ᱤᱧᱟᱹᱜ ᱠᱟᱛᱷᱟ ᱟᱸᱡᱚᱢ ᱵᱤᱱ, ᱟᱹᱵᱤᱱ ᱛᱤᱱ ᱵᱷᱳᱨ ᱥᱟᱱᱛᱟᱲ ᱛᱮ ᱵᱟᱹᱵᱤᱱ ᱨᱚᱲᱟ, ᱤᱱ ᱵᱷᱳᱨ ᱫᱚ ᱵᱟᱹᱧ ᱵᱟᱹᱜᱤᱭᱟᱵᱤᱱᱟ᱾ ᱚᱱᱟ ᱠᱷᱟᱹᱛᱤᱨ ᱛᱮᱦᱮᱧ ᱩᱱᱤ ᱟᱛᱨᱟ ᱦᱚᱨ ᱠᱷᱚᱱᱤᱧ ᱜᱚᱦᱚᱲ ᱨᱩᱣᱟᱹᱲ ᱠᱟᱫᱮᱭᱟ᱾ ᱢᱮᱛᱟᱭ ᱢᱮ ᱨᱚᱲᱟᱭ ᱥᱮ ᱵᱟᱝᱟ, ᱠᱩᱞᱤᱭᱮ ᱢᱮ, ᱵᱟᱠᱷᱟᱡ ᱵᱟᱹᱧ ᱥᱮᱱ ᱦᱚᱪᱚ ᱟᱭᱟ᱾ बेटी, हाँ कर दो, हाँ, हाँ। हाँ, हाँ, मैं संताल में बोलूंगी। ᱚᱱᱠᱟ ᱫᱚ ᱵᱟᱝᱟ, ᱵᱩᱡᱷᱟᱹᱣ ᱥᱮ, ᱚᱱᱠᱟ ᱫᱚ ᱵᱟᱝᱟ᱾ ᱦᱟᱸ ᱠᱟᱨ ᱫᱚ, ᱵᱚᱞ ᱫᱚ, ᱚᱱᱠᱟ ᱫᱚ ᱵᱟᱝᱟ᱾ ᱟᱹᱵᱤᱱ ᱪᱮᱫ ᱠᱚᱵᱤᱱ ᱨᱚᱯᱚᱲ ᱠᱟᱱᱟ? ᱡᱷᱚᱛᱚᱱᱟᱜ ᱠᱟᱛᱷᱟ ᱱᱤᱛᱚᱜ ᱥᱟᱱᱛᱟᱲ ᱛᱮᱵᱚᱱ ᱨᱚᱯᱚᱲᱟ᱾ ᱥᱟᱱᱛᱟᱲ ᱛᱮ ᱱᱤᱛᱚᱜ ᱜᱮ ᱨᱚᱲ ᱦᱩᱭᱩᱜᱼᱟ᱾ ᱚᱱᱠᱟ ᱪᱮᱫ ᱦᱟᱸ ᱠᱟᱨ ᱫᱚ, ᱱᱟ ᱠᱟᱨ ᱫᱚ, ᱦᱤᱱᱫᱤ ᱠᱟᱛᱷᱟ ᱵᱚᱱᱫ, ᱱᱤᱛᱚᱜ ᱥᱟᱱᱛᱟᱲ ᱛᱮ ᱨᱚᱲ ᱵᱤᱱ ᱞᱚᱜᱚᱱ ᱱᱤᱛᱚᱜ ᱜᱮ᱾ ᱞᱟᱹᱭ ᱢᱮ, ᱪᱮᱫ ᱠᱟᱛᱷᱟ ᱵᱟᱢ ᱞᱟᱹᱭᱮᱜᱼᱟ? ᱱᱤᱛᱚᱜ ᱯᱚᱭᱮᱱᱴ ᱠᱟᱛᱷᱟᱢ ᱞᱟᱹᱭ ᱠᱮᱜᱼᱟ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ, ᱠᱟᱛᱷᱟ ᱫᱚ ᱦᱩᱭᱩᱜ ᱠᱟᱱᱟ, ᱛᱤᱸᱜᱩ ᱫᱟᱲᱮᱭᱟᱜ ᱠᱟᱱᱟ ᱵᱤᱱ ᱥᱮ, ᱥᱮ ᱵᱤᱱ ᱴᱮᱸᱰᱟᱨᱚᱜᱼᱟ? ᱴᱮᱸᱰᱟᱨ, ᱴᱮᱸᱰᱟᱨ ᱦᱚᱜᱚ᱾ ᱟᱨᱦᱚᱸ ᱴᱮᱸᱰᱟᱨ, ᱦᱚᱜᱚ ᱯᱷᱚᱜᱚᱭ ᱞᱟᱹᱭ ᱠᱮᱜᱼᱟ᱾ ᱴᱮᱸᱰᱟᱨ ᱥᱟᱱᱟᱭᱮᱫ ᱢᱮ ᱠᱷᱟᱱ ᱫᱚ ᱴᱮᱸᱰᱟᱨᱚᱜ ᱢᱮ, ᱦᱚᱜᱚ ᱯᱷᱚᱜᱚ ᱟᱞᱚᱢ ᱞᱟᱹᱭᱟ᱾ ᱱᱚᱰᱮ, ᱱᱚᱰᱮ ᱥᱟᱵᱚᱜ ᱢᱮ᱾ ᱦᱮᱸ, ᱵᱩᱰᱷᱤ ᱦᱚᱲᱮᱢ ᱵᱷᱤᱸᱫᱟᱹᱲ ᱮᱢᱟᱱᱚᱜᱼᱟ ᱱᱚᱝᱠᱟ᱾ ᱴᱷᱮᱸᱜᱟ ᱢᱟ ᱡᱟᱦᱟᱸ ᱴᱷᱮᱸᱜᱟ, ᱨᱟᱹᱯᱩᱫ ᱨᱟᱹᱯᱩᱫ ᱴᱷᱮᱸᱜᱟ ᱠᱟᱱᱟ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ? ᱦᱮᱸ? क्या हुआ? ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱛᱤᱱᱟᱹᱜ ᱢᱟᱹᱱᱢᱤ, ᱦᱟᱢ, ᱦᱟᱢ᱾ ᱫᱟᱫᱟᱞ ᱥᱟᱱᱟᱧ ᱠᱟᱱᱟ, ᱵᱚᱭᱚᱥ ᱨᱮᱵᱤᱱ ᱢᱟᱨᱟᱝ ᱛᱮ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱵᱚ ᱡᱟᱦᱟᱸ ᱛᱤᱱᱟᱹᱜ ᱠᱷᱮᱨᱣᱟᱲ ᱦᱮᱱᱟᱜ ᱵᱚᱱᱟ, ᱟᱵᱚ ᱡᱩᱢᱤᱫᱚᱜ ᱞᱟᱹᱠᱛᱤ, ᱵᱩᱡᱷᱟᱹᱣ᱾ ᱟᱵᱚ ᱡᱟᱱᱟᱢ ᱛᱚᱨᱟ ᱠᱷᱚᱡ ᱜᱤᱫᱽᱨᱟᱹ ᱟᱵᱚ ᱦᱤᱱᱫᱤ, ᱤᱝᱞᱤᱥ, ᱩᱲᱤᱭᱟᱹ, ᱵᱟᱝᱞᱟ ᱪᱮᱫ ᱠᱚᱛᱮ ᱵᱚᱱ ᱪᱮᱫ ᱟᱠᱚ ᱠᱟᱱᱟ᱾ ᱩᱱᱠᱩ ᱯᱩᱭᱞᱩ ᱡᱟᱱᱟᱢ ᱟᱲᱟᱝ ᱪᱮᱫ ᱫᱚᱨᱠᱟᱨ, ᱵᱩᱡᱷᱟᱹᱣ ᱥᱮ? ᱥᱟᱱᱛᱟᱲ ᱛᱮ᱾ ᱤᱱᱟᱹ ᱛᱟᱭᱚᱢ ᱦᱤᱱᱫᱤ, ᱤᱝᱞᱤᱥ, ᱩᱲᱤᱭᱟᱹ, ᱵᱟᱝᱞᱟ ᱪᱮᱫ ᱠᱚᱢ ᱨᱚᱲ ᱦᱚᱪᱚᱭ ᱠᱟᱱᱟ, ᱨᱚᱲ ᱦᱚᱪᱚᱭ ᱢᱮ ᱦᱤᱱᱫᱤ ᱠᱚᱛᱮ, ᱪᱮᱫ ᱦᱚᱸ ᱴᱮᱱᱥᱚᱱ ᱵᱟᱹᱱᱩᱜ᱾ ᱢᱮᱱᱠᱷᱟᱱ ᱡᱟᱱᱟᱢ ᱟᱲᱟᱝ ᱛᱮ ᱨᱚᱲ ᱫᱚ ᱱᱤᱦᱟᱹᱛᱤ ᱞᱟᱹᱠᱛᱤ᱾ ᱟᱨ ᱡᱟᱦᱟᱸ ᱛᱤᱱ ᱨᱮ ᱟᱵᱚ ᱥᱟᱱᱛᱟᱲ ᱦᱚᱯᱚᱱ ᱦᱚᱯᱚᱱ ᱨᱮ ᱠᱤ ᱟᱵᱚ ᱦᱚᱲ ᱦᱚᱲ ᱵᱷᱤᱛᱤᱨ ᱨᱮᱵᱚᱱ ᱧᱮᱯᱮᱞᱚᱜ ᱠᱟᱱᱟ, ᱥᱟᱱᱛᱟᱲ ᱛᱮ ᱨᱚᱲ ᱫᱚ ᱪᱮᱫᱟᱜ ᱠᱚᱴᱷᱤᱱ ᱵᱩᱡᱷᱟᱹᱜ ᱠᱟᱱᱟ? ᱟᱵᱚ ᱥᱟᱱᱛᱟᱲ ᱛᱮᱵᱚᱱ ᱨᱚᱲ ᱢᱟ, ᱫᱤᱠᱩ ᱥᱟᱞᱟᱜ ᱫᱚ ᱫᱤᱠᱩ ᱛᱮᱵᱚᱱ ᱨᱚᱲ ᱢᱟ, ᱵᱩᱡᱷᱟᱹᱣ ᱥᱮ? ᱚᱱᱮ ᱚᱱᱟ ᱜᱮ ᱠᱟᱛᱷᱟ ᱫᱚ᱾ ᱴᱷᱤᱠ ᱴᱷᱤᱠ ᱵᱟᱝᱟ, ᱞᱟᱹᱭ ᱵᱤᱱ ᱴᱷᱤᱠ ᱜᱮᱭᱟ ᱢᱮᱱᱛᱮ᱾ ᱴᱷᱤᱠ ᱜᱮᱭᱟ ᱢᱮᱱᱛᱮ᱾ ᱦᱳᱭ, ᱴᱷᱤᱠ ᱴᱷᱤᱠ ᱠᱟᱛᱷᱟ ᱵᱤᱱ ᱞᱟᱹᱭ ᱠᱟᱜᱼᱟ, ᱚᱱᱠᱟ ᱞᱟᱹᱭ ᱵᱤᱱ᱾ ᱴᱷᱤᱠ ᱠᱟᱛᱷᱟ ᱵᱤᱱ ᱞᱟᱹᱭ ᱠᱟᱜᱼᱟ᱾ ᱦᱳᱭ, ᱚᱱᱟ ᱠᱟᱛᱷᱟ ᱜᱮ᱾ ᱱᱚᱜᱼᱚᱭ ᱱᱚᱣᱟ ᱠᱷᱟᱹᱛᱤᱨ ᱤᱧ ᱫᱚ ᱦᱚᱞᱟ ᱢᱟᱦᱫᱮᱨ ᱠᱷᱚᱡ ᱫᱚᱧ ᱟᱹᱪᱩᱨ ᱵᱟᱲᱟᱜ ᱠᱟᱱᱟ᱾ ᱟᱨ ᱢᱤᱫ ᱠᱟᱛᱷᱟ ᱵᱩᱡᱷᱟᱹᱣ ᱥᱮ, ᱟᱨ ᱢᱤᱫ ᱠᱟᱛᱷᱟ ᱦᱩᱭᱩᱜ ᱠᱟᱱᱟ, ᱨᱟᱹᱜᱤ ᱦᱚᱸ ᱨᱟᱹᱜᱤᱧ ᱵᱩᱡᱷᱟᱹᱣᱮᱜᱼᱟ, ᱪᱮᱫ ᱤᱧ ᱞᱟᱹᱭᱟ, ᱞᱟᱡᱟᱣ ᱦᱚᱸᱧ ᱵᱩᱡᱷᱟᱹᱣᱮᱜᱼᱟ᱾ किस लिए? ᱛᱤᱥ ᱫᱤᱱ ᱠᱷᱚᱡ ᱱᱩᱭ ᱨᱤᱢᱯᱤ ᱥᱟᱸᱜᱟᱛᱤᱧ ᱢᱮᱛᱟᱭ ᱠᱟᱱᱟ, ᱤᱧ ᱟᱢᱤᱧ ᱠᱩᱥᱤᱭᱟᱢ ᱠᱟᱱᱟ, ᱟᱹᱰᱤ ᱡᱳᱨᱤᱧ ᱠᱩᱥᱤᱭᱟᱢ ᱠᱟᱱᱟ, ᱦᱩᱭᱱᱟ᱾ ᱤᱧ ᱴᱷᱮᱡ ᱡᱟᱶᱟᱭᱚᱜ ᱢᱮ, ᱟᱹᱰᱤ ᱥᱩᱠ ᱨᱤᱧ ᱫᱚᱦᱚ ᱢᱮᱭᱟ᱾ ᱵᱟᱭ ᱨᱮᱵᱮᱱ ᱠᱟᱱᱟ, ᱵᱟᱭ ᱨᱮᱵᱮᱱ ᱠᱟᱱᱟ, ᱵᱟᱭ ᱨᱮᱵᱮᱱ, ᱞᱟᱹᱭᱟᱭ ᱵᱤᱱ ᱨᱮᱵᱮᱱ, ᱵᱟᱠᱷᱟᱡ ᱫᱚ ᱪᱮᱱᱱᱟᱭ ᱵᱟᱹᱧ ᱥᱮᱱ ᱦᱚᱪᱚᱭᱟ᱾ ᱪᱤᱠᱟᱹ ᱛᱮᱵᱤᱱ ᱪᱚᱲᱟᱜᱼᱟ, ᱪᱚᱲᱟᱜ ᱵᱤᱱ᱾ ᱨᱮᱵᱮᱱ ᱢᱮ ᱵᱤᱴᱤ, ᱨᱮᱵᱮᱱ ᱢᱮ᱾ ᱦᱳᱭ, ᱦᱳᱭ, ᱡᱟᱶᱟᱭᱚᱜ, ᱟᱢ ᱴᱷᱮᱱᱤᱧ ᱡᱟᱶᱟᱭᱚᱜᱼᱟ᱾ ᱠᱷᱟᱹᱞᱤ ᱨᱮᱵᱮᱱ ᱥᱩᱢᱩᱝ ᱛᱮᱫᱚ ᱵᱟᱝ ᱜᱟᱱᱚᱜᱼᱟ, ᱟᱨᱦᱚᱸ ᱢᱤᱫᱴᱟᱝ ᱠᱟᱛᱷᱟ ᱢᱮᱱᱟᱜᱼᱟ, ᱵᱩᱡᱷᱟᱹᱣ ᱥᱮ? ᱟᱨ ᱢᱤᱫᱴᱟᱝ ᱠᱟᱛᱷᱟ ᱦᱩᱭᱩᱜ ᱠᱟᱱᱟ, ᱪᱟᱸᱫᱚ ᱯᱤᱪᱷᱤ, ᱪᱟᱸᱫᱚ ᱯᱤᱪᱷᱤ ᱪᱮᱱᱱᱟᱭ ᱠᱷᱚᱡ 5000 ᱴᱟᱠᱟ, 5000 ᱴᱟᱠᱟ ᱤᱧ ᱴᱷᱮᱡ ᱵᱷᱮᱡᱟ ᱦᱩᱭᱩᱜᱼᱟ᱾ 5000? ᱪᱮᱫ ᱠᱷᱟᱹᱛᱤᱨ? ᱪᱮᱫ ᱠᱷᱟᱹᱛᱤᱨ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱤᱧ ᱞᱟᱹᱭᱟ, ᱤᱧ ᱯᱟᱨᱟ ᱟᱢ ᱡᱟᱢᱟᱭ ᱠᱟᱹᱱᱟᱹᱧ, ᱢᱮᱱᱫᱚ ᱟᱞᱟᱝ ᱯᱟᱨᱟ ᱞᱟᱝ ᱵᱟᱯᱞᱟᱜᱼᱟ, ᱚᱱᱟ ᱠᱷᱟᱹᱛᱤᱨ ᱵᱷᱮᱡᱟ ᱛᱮ ᱦᱩᱭᱩᱜᱼᱟ᱾ ᱦᱳᱭ, ᱦᱳᱭ, ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ, ᱵᱷᱮᱡᱟ ᱟᱢᱟᱹᱧ ᱦᱟᱸᱜ᱾ ᱱᱤᱛᱚᱜ ᱨᱟᱹᱥᱠᱟᱹᱢ ᱵᱩᱡᱷᱟᱹᱣ ᱠᱮᱜᱼᱟ ᱥᱮ ᱡᱚᱛᱚᱱᱟᱜ ᱮᱢ ᱯᱩᱨᱚᱱ ᱠᱮᱫ ᱛᱟᱢᱟ? ᱦᱳᱭ, ᱱᱤᱛᱚᱜ ᱫᱚ ᱠᱟᱹᱴᱤᱡ ᱨᱟᱹᱥᱠᱟᱹᱧ ᱵᱩᱡᱷᱟᱹᱣᱮᱜᱼᱟ, ᱢᱮᱱᱠᱷᱟᱱ ᱩᱱ ᱡᱚᱠᱷᱟᱜ ᱟᱨᱦᱚᱸ ᱡᱟᱹᱥᱛᱤ ᱨᱟᱹᱥᱠᱟᱹᱧ ᱵᱩᱡᱷᱟᱹᱣᱟ ᱛᱤᱱ ᱡᱚᱠᱷᱟᱜ ᱟᱹᱵᱤᱱ ᱵᱟᱱᱟ ᱦᱚᱲ ᱤᱧ ᱫᱩᱲᱩᱵ ᱠᱟᱛᱮᱫ ᱡᱤᱞ ᱫᱟᱠᱟ ᱵᱚᱱ ᱡᱚᱢᱟ, ᱥᱟᱱᱛᱟᱲ ᱛᱮᱵᱚᱱ ᱨᱚᱯᱚᱲᱟ, ᱩᱱ ᱡᱚᱠᱷᱟᱜ ᱫᱚ ᱠᱷᱩᱵ ᱨᱟᱹᱥᱠᱟᱹᱧ ᱵᱩᱡᱷᱟᱹᱣᱟ᱾ ᱟᱨ ᱱᱚᱣᱟ ᱦᱤᱱᱫᱤ ᱥᱤᱨᱤᱭᱟᱞ ᱧᱮᱞ, ᱚᱱᱟ ᱢᱳᱵᱟᱭᱤᱞ ᱨᱮ, ᱤᱭᱩᱴᱩᱵᱽ ᱨᱮ ᱧᱮᱞ ᱵᱟᱹᱜᱤ ᱢᱮ ᱭᱳ᱾ ᱡᱟᱹᱥᱛᱤ ᱟᱞᱚᱢ ᱧᱮᱞᱟ, ᱢᱮᱫ ᱠᱚ ᱯᱩᱴᱷᱩᱡ ᱚᱰᱚᱠᱚᱜ ᱛᱟᱢᱟ ᱵᱟᱠᱷᱟᱡ, ᱵᱩᱡᱷᱟᱹᱣ? ᱡᱟᱹᱥᱛᱤ ᱟᱞᱚᱢ ᱧᱮᱞᱟ ᱱᱚᱣᱟ ᱵᱩᱲᱦᱤ ᱵᱚᱭᱚᱥ ᱨᱮ᱾ ᱥᱟᱱᱛᱟᱲ ᱛᱮ ᱠᱚᱢᱮᱰᱤ ᱠᱚ, ᱯᱷᱤᱞᱢ ᱠᱚ, ᱱᱚᱣᱟ ᱠᱚ ᱧᱮᱞ ᱢᱮᱥᱮ, ᱟᱵᱚ ᱥᱟᱱᱛᱟᱲᱟᱜ ᱦᱚᱸ ᱦᱮᱱᱟᱜᱼᱟ ᱟᱞᱵᱚᱢ ᱠᱚ, ᱵᱩᱡᱷᱟᱹᱣ ᱥᱮ? ᱚᱰᱚᱠ ᱜᱮ ᱵᱟᱹᱧ ᱵᱟᱰᱟᱭ ᱫᱚ᱾ ᱵᱟᱢ ᱵᱟᱰᱟᱭᱟ? ᱦᱤᱱᱫᱤ ᱫᱚᱢ ᱵᱟᱰᱟᱭᱟ ᱵᱟ? ᱟᱨᱮ ᱵᱤᱴᱤ ᱜᱮ ᱥᱤᱠᱷᱟᱹᱣ ᱠᱟᱫᱤᱧᱟ᱾ ᱥᱤᱠᱷᱟᱹᱣ ᱠᱟᱜ ᱢᱮᱭᱟ᱾ ᱛᱮᱦᱮᱧ ᱠᱷᱚᱡ ᱱᱚᱜᱼᱚᱭ ᱱᱚᱝᱠᱟᱧ ᱞᱟᱹᱭᱟᱫ ᱵᱮᱱᱟ, ᱠᱟᱛᱷᱟ ᱵᱤᱱ ᱵᱩᱡᱷᱟᱹᱣ ᱠᱮᱜᱼᱟ? ᱴᱷᱤᱠ ᱜᱮᱭᱟ, ᱤᱧ ᱫᱩᱧ ᱥᱮᱱᱚᱜ ᱠᱟᱱᱟ, ᱦᱮᱸ? ᱛᱮᱦᱮᱧ ᱯᱚᱨᱮ ᱟᱨ ᱪᱮᱫ ᱦᱚᱸ ᱥᱚᱢᱚᱥᱥᱟ ᱵᱟᱝ ᱦᱩᱭᱩᱜᱼᱟ, ᱜᱚᱱᱰᱚᱜᱳᱞ ᱵᱟᱝ ᱦᱩᱭᱩᱜᱼᱟ᱾ ᱜᱟᱯᱟ ᱠᱷᱟᱱ ᱜᱮ ᱱᱩᱭ ᱵᱚᱥ ᱥᱴᱮᱱᱰ ᱤᱧ ᱤᱫᱤ ᱦᱚᱴᱚ ᱠᱟᱭᱟ᱾ ᱴᱷᱤᱠ ᱜᱮᱭᱟ, ᱡᱟᱢᱟᱭ ᱪᱮᱱᱱᱟᱭ, ᱵᱟᱹᱵᱩ, ᱴᱷᱤᱠ᱾ ᱪᱮᱱᱱᱟᱭ ᱥᱮᱱᱚᱜᱼᱟ᱾ ᱦᱩᱭᱱᱟ? ᱡᱟᱦᱟᱸ ᱞᱮᱠᱟ ᱨᱚᱯᱚᱲ ᱦᱩᱭᱱᱟ, ᱚᱱᱮ ᱚᱱᱠᱟ᱾ ᱦᱩᱭᱱᱟ? ᱟᱨ ᱟᱵᱚ ᱵᱷᱤᱛᱤᱨ ᱨᱮ ᱱᱤᱛᱚᱜ ᱛᱟᱯᱟᱢ ᱠᱷᱟᱹᱯᱟᱹᱨᱤ ᱵᱟᱝ ᱦᱩᱭᱩᱜᱼᱟ᱾ ᱨᱮᱵᱮᱱ ᱱᱟᱢ ᱛᱚ, ᱤᱧ ᱴᱷᱮᱱᱮᱢ ᱡᱟᱢᱟᱭᱚᱜᱼᱟ? ᱴᱷᱤᱠ ᱜᱮᱭᱟ᱾ ᱨᱮᱵᱮᱱ ᱟᱠᱟᱱᱟᱭ᱾ ᱴᱷᱤᱠ ᱜᱮᱭᱟ ᱛᱚᱵᱮ ᱭᱳ, ᱦᱮᱸ? ᱢᱟ ᱛᱚᱵᱮ᱾ ᱦᱮᱸ᱾ ᱢᱟ ᱛᱚᱵᱮᱧ ᱥᱮᱱᱚᱜ ᱠᱟᱱᱟ᱾ ᱤᱧ ᱦᱚᱸᱧ ᱡᱤᱨᱟᱹᱣ ᱵᱟᱲᱟ ᱞᱮᱱ ᱜᱮ᱾ ᱦᱳᱭ, ᱫᱩ᱾ ᱟᱨ ᱨᱮᱢᱯᱮ, ᱟᱢ ᱦᱚᱸ ᱵᱚᱞᱚᱱ ᱢᱮ᱾ ᱦᱩᱭᱱᱟ? ᱥᱟᱸᱜᱟᱛ, ᱟᱢ ᱫᱚ ᱪᱮᱱᱱᱟᱭ ᱠᱷᱚᱱ ᱫᱚ ᱛᱤᱥᱮᱢ ᱦᱮᱡ ᱮᱱᱟ? आज, आज। ᱦᱮᱸ? आज। आज? आज? चेन्नई का मैं छोड़ दिया। ᱪᱷᱟᱹᱰᱩᱭᱮᱱᱟ? ᱪᱮᱱᱱᱟᱭ ᱨᱮ ᱥᱮᱱ ᱠᱟᱛᱮᱢ ᱪᱷᱟᱹᱰᱩᱭᱮᱱᱟ? ᱮ ᱦᱮ, ᱪᱮᱫ ᱤᱧ ᱞᱟᱹᱭᱟ, ᱪᱮᱱᱱᱟᱭ अरे, ᱥᱟᱸᱜᱟᱛ ᱠᱩᱲᱤ᱾ चेन्नई से लौट आई हूँ। ᱞᱚᱴᱟ, ᱞᱚᱴᱟ ᱟᱹᱜᱩ ᱠᱟᱛᱮᱢ ᱦᱮᱡ ᱮᱱᱟ? ᱞᱚᱴᱟ ᱟᱹᱜᱩ ᱠᱟᱛᱮᱢ ᱦᱮᱡ ᱮᱱᱟ ᱪᱮᱱᱱᱟᱭ ᱠᱷᱚᱡ, ᱞᱚᱴᱟ ᱟᱹᱜᱩ ᱠᱟᱛᱮᱢ ᱦᱮᱡ ᱮᱱᱟ, ᱪᱮᱫ ᱤᱧ ᱢᱮᱛᱟᱢᱟ? ᱞᱚᱴᱟ, ᱱᱚᱛᱮ ᱨᱮᱫᱚ ᱪᱮᱫ ᱞᱚᱴᱟ ᱵᱟᱝ ᱧᱟᱢᱚᱜ ᱠᱟᱱᱟ? ᱠᱟᱸᱥᱟ ᱞᱚᱴᱟ, ᱥᱤᱞᱵᱷᱟᱨ ᱞᱚᱴᱟ, ᱦᱮᱸ, ᱥᱴᱤᱞ ᱞᱚᱴᱟ, ᱡᱷᱚᱛᱚ ᱞᱚᱴᱟ ᱱᱚᱛᱮ ᱨᱮ ᱯᱟᱨᱟ ᱧᱟᱢᱚᱜ ᱠᱟᱱᱟ᱾ अरे, ये बात नहीं है। ᱦᱮᱸ? मैं चेन्नई का छोड़ दिया। ᱟᱨᱮ, ᱩᱱᱤ ᱪᱷᱟᱹᱲᱤ ᱠᱟᱛᱷᱟ ᱜᱮ ᱞᱟᱹᱭᱮᱫᱼᱟᱭ᱾ ᱪᱮᱱᱱᱟᱭ ᱨᱮᱢ ᱪᱟᱞᱟᱣᱮᱱᱟ, ᱵᱮᱥ ᱮᱱᱟ, ᱪᱮᱱᱱᱟᱭ ᱨᱮᱢ ᱪᱷᱟᱹᱰᱩᱭᱮᱱᱟ᱾ ᱦᱮᱸ? ᱟᱫᱚ? दिमाग खराब कर दिया। ᱫᱤᱢᱟᱜᱽ? ᱦᱮᱸ? भागो। ᱵᱷᱟᱜᱚᱜᱼᱟ? ᱵᱷᱟᱜᱚᱜᱼᱟ? ᱮ ᱦᱮ, ᱥᱟᱸᱜᱟᱛ, ᱪᱮᱱᱱᱟᱭ ᱥᱟᱸᱜᱟᱛ, ᱪᱮᱫ ᱤᱧ ᱢᱮᱛᱟᱢᱟ? ᱱᱮᱛᱟᱨ ᱵᱷᱟᱜᱚᱣᱟ ᱯᱷᱟᱜᱚᱣᱟ ᱫᱚ ᱵᱟᱝ ᱜᱟᱱᱚᱜ ᱠᱟᱱᱟ᱾ ᱱᱮᱛᱟᱨ ᱠᱚᱲᱟ ᱫᱚ ᱡᱷᱚᱛᱚ ᱠᱚ ᱥᱩᱴ ᱮᱱᱟ, ᱡᱤᱱᱥ ᱠᱚ ᱦᱚᱨᱚᱜᱮᱜᱼᱟ᱾ ᱵᱷᱟᱜᱚᱣᱟᱭ ᱢᱤᱛᱟᱹᱧ ᱠᱟᱱᱟᱭ ᱱᱚᱰᱮ᱾ अरे, वो नहीं। हाँ? माँ के पास चल। ᱢᱟ? माँ के पास चल। ᱪᱟᱞᱟ, ᱪᱟᱞᱟ, ᱪᱟᱞᱟ᱾ ᱳ, ᱳ᱾ ᱪᱟᱞᱟ ᱠᱟᱛᱷᱟᱭ ᱞᱟᱹᱭ ᱠᱮᱜᱼᱟᱭ, ᱢᱮᱱᱫᱚ ᱦᱟᱺᱰᱤ ᱧᱟᱢᱚᱜᱼᱟ, ᱱᱤᱦᱟᱹᱛᱤ ᱧᱟᱢᱚᱜᱼᱟ᱾ ᱪᱟᱞᱟ ᱛᱚ, ᱪᱟᱞᱟ, ᱪᱟᱞᱟ᱾ ᱵᱚᱰᱚᱡ ᱦᱟᱺᱰᱤ ᱵᱚᱰᱚᱡ ᱦᱩᱭᱩᱜᱼᱟ, ᱪᱟᱞᱟ ᱠᱟᱛᱷᱟᱭ ᱞᱟᱹᱭᱮᱜᱼᱟ, ᱴᱷᱤᱠ ᱜᱮᱭᱟ᱾ ᱪᱟᱞᱟ ᱫᱚᱧ ᱡᱩᱜᱟᱹᱣ ᱫᱟᱲᱮᱭᱟᱢᱟ, ᱪᱟᱞᱟ, ᱪᱟᱞᱟᱧ ᱥᱟᱵ ᱛᱚᱨᱟᱭᱟ᱾ ᱪᱟᱞᱟ ᱛᱚ, ᱦᱮᱸ? ᱪᱚᱞ, ᱪᱚᱞ, ᱪᱟᱞᱟ, ᱪᱟᱞᱟ, ᱟᱨᱦᱚᱸ ᱪᱟᱞᱟ᱾ ᱮ ᱥᱟᱸᱜᱟᱛ, ᱮ ᱥᱟᱸᱜᱟᱛ, ᱦᱮᱡ ᱞᱮᱱ, ᱦᱮᱡ ᱞᱮᱱ ᱢᱮ, ᱪᱮᱱᱱᱟᱭ ᱥᱟᱸᱜᱟᱛ ᱦᱮᱡ ᱞᱮᱱ ᱢᱮ᱾ ᱢᱤᱫᱴᱟᱝ ᱠᱟᱛᱷᱟ ᱠᱩᱞᱤᱧ ᱦᱤᱲᱤᱧ ᱠᱮᱫ᱾ अरे, क्या हुआ? ᱟᱨᱦᱚᱸᱭ ᱦᱩᱣᱟᱹ ᱦᱩᱣᱟᱹᱭᱮᱱᱟᱭ ᱛᱩᱭᱩ ᱞᱮᱠᱟ᱾ ᱟᱸᱡᱚᱢ ᱢᱮ, ᱦᱮᱸ, ᱥᱟᱸᱜᱟᱛ, ᱟᱸᱡᱚᱢ ᱢᱮ, ᱦᱮᱸ᱾ ᱱᱚᱜᱼᱚᱭ ᱡᱮ, ᱱᱚᱜᱼᱚᱭ ᱮᱢ ᱥᱟᱵ ᱠᱟᱜ ᱫᱚ, ᱦᱮᱸ, ᱴᱩᱠᱩᱡ ᱞᱮᱠᱟᱱᱟᱜ, ᱱᱚᱣᱟ ᱫᱚ ᱪᱮᱫ? अरे, टुकुई नहीं है, हाँ? ये बॉक्स है, बॉक्स। ᱚ, ᱢᱟᱱᱮ ᱪᱮᱱᱱᱟᱭ ᱠᱷᱚᱡ ᱱᱚᱣᱟ ᱥᱟᱰᱮ ᱥᱟᱰᱮ ᱛᱮᱢ ᱦᱤᱡᱩᱜ ᱠᱟᱱᱟ? ᱰᱤᱡᱮ ᱵᱟ, ᱰᱤᱡᱮ᱾ डीजे। हम चेन्नई में हाँ। ये बाजा, बाजा के हाँ। डबुंग करते हैं। ᱤᱥ, ᱪᱮᱱᱱᱟᱭ ᱨᱮᱦᱚᱸ ᱠᱚ ᱰᱟᱹᱵᱩᱝᱮᱜᱼᱟ, ᱚᱱᱟ ᱠᱷᱟᱹᱛᱤᱨ ᱟᱢ ᱫᱚ ᱱᱚᱣᱟ ᱰᱟᱹᱵᱩᱝ ᱥᱮᱨᱮᱧᱮᱢ ᱞᱟᱜᱟᱣ ᱠᱟᱜᱼᱟ, ᱦᱮᱸ? ᱨᱚᱲ ᱫᱚ ᱦᱤᱱᱫᱤ ᱛᱮ ᱨᱚᱲᱮᱜᱼᱟᱭ, ᱥᱟᱱᱛᱟᱲ ᱛᱮᱫᱚ ᱵᱟᱭ ᱨᱚᱲ ᱫᱟᱲᱮᱭᱟᱜ ᱠᱟᱱᱟ, ᱢᱮᱱᱠᱷᱟᱱ ᱥᱮᱨᱮᱧ ᱫᱚ ᱥᱟᱱᱛᱟᱲ ᱮ ᱞᱟᱜᱟᱣ ᱠᱟᱜᱼᱟ᱾ ᱡᱟᱦᱟᱸ ᱠᱟᱱ ᱜᱮ, ᱤᱱᱟᱹ ᱨᱮᱦᱚᱸ ᱱᱟᱯᱟᱭ ᱮᱢ ᱠᱟᱹᱢᱤ ᱠᱮᱜᱼᱟ, ᱦᱮᱸ, ᱱᱟᱯᱟᱭ ᱮᱢ ᱠᱟᱹᱢᱤ ᱠᱮᱜᱼᱟ᱾ ᱥᱟᱵ ᱢᱮ, ᱥᱟᱵ ᱢᱮ᱾ ᱱᱚᱣᱟ ᱫᱚ ᱛᱤᱱᱟᱹᱜ ᱫᱤᱱ? 200 ᱛᱮ? ᱛᱤᱱᱟᱹᱜ ᱛᱮᱢ ᱠᱤᱨᱤᱧ ᱠᱮᱫᱟ? 200 नहीं। और? ये 50,000 है। 50,000? 50,000 ᱜᱟᱸᱰᱟᱧ ᱠᱟᱱᱟᱢ ᱵᱟ? ᱪᱮᱱᱱᱟᱭ ᱠᱷᱚᱱ ᱦᱮᱡ ᱟᱠᱟᱱᱟᱭ, ᱜᱮᱸᱰᱟ ᱜᱚᱫᱤᱧ ᱠᱟᱱᱟ᱾ ᱵᱟᱹᱧ ᱯᱟᱹᱛᱭᱟᱹᱜᱼᱟ 50,000 ᱠᱚᱫᱚ᱾ ᱟᱨᱮ, 5000 ᱢᱮ᱾ 5000? ᱦᱮᱸ, ᱦᱮᱸ᱾ ᱦᱮᱸ? 5000? ᱦᱮᱸ᱾ ᱥᱟᱹᱨᱤ? ᱥᱟᱪ᱾ ᱦᱮᱸ? ᱥᱟᱪ᱾ 5000 ᱛᱮ ᱱᱚᱣᱟ? ᱭᱮᱥ᱾ 500 ᱛᱮ ᱟᱹᱜᱩ ᱠᱟᱜ ᱛᱮ ᱤᱧᱮ ᱢᱤᱛᱟᱹᱧ ᱠᱟᱱᱟᱭ 50,000, ᱚᱠᱟᱨᱮ 5000 ᱜᱮᱸᱰᱟᱭᱤᱧ ᱠᱟᱱᱟ᱾ 5000 ᱢᱮ᱾ ᱦᱮᱸ? 5000᱾ 5000? ᱰᱤᱡᱮ ᱵᱟ? चेन्नई में बहुत मिलते हैं। बहुत, बहुत मिलते हैं ᱵᱟ? ᱢᱤᱞᱛᱮᱜ ᱠᱟᱱᱟ ᱚᱸᱰᱮ ᱵᱟ? ᱟᱪᱪᱷᱟ᱾ ᱪᱚᱞ, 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 ᱴᱷᱤᱠ ᱜᱮᱭᱟ᱾ ᱪᱚᱞ, ᱪᱚᱞ, ᱪᱚᱞ᱾ ᱪᱚᱞ᱾ ᱮ, ᱱᱩᱭ ᱫᱚ ᱚᱠᱟ ᱞᱮᱠᱟᱱ ᱥᱟᱸᱜᱟᱛ ᱠᱩᱲᱤ ᱠᱟᱱᱟᱭ ᱢᱟᱥᱮ? ᱪᱮᱱᱱᱟᱭ ᱨᱤᱱ ᱫᱚ ᱪᱮᱫ ᱠᱚ ᱱᱚᱝᱠᱟᱱ ᱜᱮᱭᱟ? ᱦᱮᱸ? ᱭᱟ, ᱯᱟᱜᱽᱞᱟ ᱯᱟᱜᱽᱞᱟ ᱜᱮᱢ ᱵᱩᱡᱷᱟᱹᱣᱟ᱾ ᱰᱤᱡᱮ ᱟᱹᱜᱩ ᱠᱟᱜ ᱮᱱᱮᱡ ᱮᱱᱮᱡ ᱛᱮ ᱚᱲᱟᱜ ᱮ ᱥᱮᱱᱚᱜ ᱠᱟᱱᱟᱭ᱾ ᱚ, ᱪᱮᱱᱱᱟᱭ ᱨᱮᱫᱚ ᱥᱟᱱᱛᱟᱲ ᱵᱟᱹᱱᱩᱜ ᱠᱚᱣᱟ ᱥᱮ, ᱚᱱᱛᱮ ᱨᱮ ᱚᱱᱟ ᱠᱷᱟᱹᱛᱤᱨ ᱱᱚᱣᱟ ᱠᱚᱨᱮ ᱵᱟᱡᱟᱣ ᱵᱟᱡᱟᱣ ᱛᱮ ᱩᱱᱠᱩ ᱫᱚᱠᱚ ᱯᱟᱹᱨᱠᱟᱹᱣ ᱪᱟᱵᱟ ᱟᱠᱟᱱᱟ᱾ ᱥᱟᱹᱨᱤ ᱠᱟᱛᱷᱟ ᱜᱮ᱾ ᱦᱮᱸ, ᱨᱩᱭ, ᱟᱨᱦᱚᱸ ᱨᱩᱭ ᱢᱮ᱾ ᱟᱢ ᱜᱮ ᱠᱷᱟᱹᱞᱤ ᱮᱱᱮᱡ ᱮᱢ ᱵᱟᱲᱟᱭᱟ, ᱤᱧ ᱫᱚ ᱵᱟᱹᱧ ᱵᱟᱲᱟᱭᱟ ᱥᱮ ᱪᱮᱫ? ᱦᱮᱸ? तुम भी जानते हैं? ᱦᱮᱸ, ᱡᱟᱱᱛᱟ, ᱡᱟᱱᱛᱟ, ᱤᱧ ᱦᱚᱸ ᱱᱚᱜᱼᱚᱭ ᱡᱟᱱᱛᱟ, ᱱᱚᱜᱼᱚᱭ ᱡᱷᱚᱛᱚᱧ ᱵᱟᱲᱟᱭᱟ, ᱡᱟᱱᱛᱟ᱾ ᱦᱮᱸ, अच्छा लगता है। फिर से डांस करो ना, हाँ? फिर से। हाँ? फिर से करो ना। ᱯᱷᱮᱨ ᱵᱷᱚᱨᱚ, ᱯᱷᱮᱨ ᱵᱷᱚᱨᱚ ᱤᱧ᱾ अरे वो नहीं, हाँ? फिर से, फिर से डांस करो। ᱢᱟ, ᱟᱨᱮ, ᱟᱨᱮ, ᱨᱩᱭ ᱢᱮ ᱢᱟ, ᱟᱨᱮ, ᱨᱩᱭ ᱢᱮ, ᱨᱩᱭ ᱢᱮ, ᱧᱮᱞ ᱢᱮ᱾ ᱚᱠᱟ ᱞᱮᱠᱟ ᱢᱚᱱᱮᱧ ᱠᱟᱱᱟ, ᱵᱟᱯ ᱨᱮ, ᱞᱟᱹᱭᱮᱫᱼᱟᱭ ᱪᱮᱫ ᱪᱚ ᱵᱟᱹᱧ ᱵᱟᱲᱟᱭᱟ᱾ अरे माँ, माँ। ᱚᱠᱚᱭ ᱢᱟᱭ ᱠᱟᱱᱟ? ᱟᱢ ᱟᱭᱳ? ᱦᱳᱭ, ᱢᱟ᱾ चेन्नई से लौट आई हूँ। ᱞᱚᱴᱟ ᱫᱚ ᱵᱟᱢ ᱟᱹᱜᱩ ᱠᱟᱜ ᱫᱚ, ᱟᱨ ᱞᱚᱴᱟ ᱠᱟᱛᱷᱟ ᱜᱮ ᱞᱟᱹᱭ᱾ ᱞᱚᱴᱟ ᱫᱚ ᱵᱟᱢ ᱟᱹᱜᱩ ᱠᱟᱜᱼᱟ? चेन्नई में, हाँ। चेन्नई से, हाँ। काम छोड़कर आई हूँ। ᱟᱨ ᱤᱱᱟᱹ ᱠᱚᱜᱮ ᱞᱟᱹᱭ ᱫᱚ᱾ ᱪᱟᱞᱟ ᱠᱟᱛᱷᱟ ᱞᱟᱹᱭᱟᱭ ᱢᱮ, ᱪᱟᱞᱟ ᱟᱹᱜᱩ ᱠᱟᱛᱮ ᱦᱮᱡ ᱟᱠᱟᱱᱟᱭ ᱡᱟᱶᱟᱭ, ᱦᱟᱺᱰᱤ ᱵᱟᱲᱟᱭ ᱦᱩᱭᱩᱜᱼᱟ᱾ बंद करो ना। ᱦᱮᱸ, ᱦᱮᱸ, ᱴᱷᱤᱠ᱾ दिमाग खराब करता है। ठीक है। माँ, किधर गए हो? ᱦᱳᱭ, ᱦᱳᱭ, ᱦᱟᱱᱮ ᱜᱮ ᱚᱰᱚᱠ ᱡᱟᱹᱯᱤᱫ ᱠᱟᱜᱼᱟᱭ ᱪᱮᱫ ᱪᱚ᱾ ᱚᱱᱛᱮ ᱨᱮ ᱫᱩᱲᱩᱵ ᱦᱟᱛᱟᱲ ᱢᱮ, ᱤᱧ ᱫᱟᱜ ᱰᱷᱟᱠᱮ ᱦᱮᱡ ᱠᱟᱱᱟ᱾ ᱴᱷᱤᱠ ᱦᱮ᱾ ᱚᱱᱛᱮ ᱨᱮ ᱫᱩᱲᱩᱵ᱾ ᱚᱠᱟ ᱞᱮᱠᱟ ᱦᱤᱱᱫᱤ ᱛᱤᱧ ᱞᱟᱹᱭᱟ? ᱱᱩᱭ ᱦᱚᱸ ᱟᱹᱰᱤ ᱡᱳᱨ ᱦᱤᱱᱫᱤ ᱛᱮ ᱨᱚᱲ᱾ ᱵᱩᱰᱷᱤᱭᱟᱹᱧ ᱞᱟᱹᱭᱟ᱾ बुढ़िया, निकल बुढ़िया, निकल। निकल, निकल बुढ़िया। कौन बुढ़िया? कौन बुढ़िया? हैं? कौन बुढ़िया? कौन? तेरा बाप बुढ़िया, तेरा माँ बुढ़िया, तेरा वंशो बुढ़िया। क्या बोला? मेरे को बुढ़िया बोला? हैं? मेरे को बुढ़िया बोला? ᱦᱟᱯᱮ, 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 ᱛᱷᱤᱨ ᱦᱟᱛᱟᱲᱚᱜ ᱢᱮ᱾ क्या? ᱦᱟᱯᱮ, ᱦᱟᱯᱮ᱾ क्या हुआ? ᱵᱩᱰᱷᱤ ᱞᱟᱹᱭᱛᱮ ᱱᱩᱭ ᱨᱟᱹᱜᱤ ᱪᱟᱵᱟᱭᱮᱱᱟᱭ᱾ ᱦᱳᱭ, ᱵᱟᱯ ᱨᱮ, ᱜᱮᱴ ᱯᱩᱨᱟᱹ ᱪᱚᱥᱢᱟ ᱦᱚᱨᱚᱜ ᱠᱟᱛᱮ ᱵᱷᱤᱛᱤᱨ ᱠᱷᱚᱱ ᱥᱟᱡᱟᱣ ᱠᱟᱛᱮ ᱮᱢ ᱩᱰᱩᱠᱚᱜ ᱠᱟᱱᱟ᱾ ᱯᱷᱤᱞᱢ ᱮᱢ ᱧᱮᱞᱮᱫ ᱛᱟᱦᱮᱸᱫ ᱥᱮ ᱪᱮᱫ? ᱦᱮᱸ? ᱯᱷᱤᱞᱢ ᱵᱟ? ᱦᱮᱸ? थोड़ा थोड़ा देख नहीं पा रही। ᱟᱪᱪᱷᱟ, ᱟᱪᱪᱷᱟ᱾ इसलिए चश्मा। ᱚᱱᱟ ᱠᱷᱟᱹᱛᱤᱨ ᱵᱟ? ᱡᱟᱦᱟᱸ ᱠᱟᱱ ᱜᱮ, ᱪᱟᱞᱟᱧ ᱟᱹᱜᱩ ᱠᱟᱜᱼᱟ ᱟᱨ ᱦᱟᱹᱱᱤ ᱟᱢᱤᱡ ᱦᱚᱯᱚᱱ ᱪᱮᱫ ᱮ ᱞᱟᱹᱭᱮᱫᱼᱟ, ᱵᱩᱡᱷᱟᱹᱣ ᱛᱟᱭ ᱢᱮ ᱠᱟᱛᱷᱟ᱾ ये चाला किस लिए? ᱦᱮᱸ? चाला किस लिए? ᱪᱟᱞᱟ ᱦᱟᱺᱰᱤ ᱵᱟᱰᱚᱡ ᱦᱩᱭᱩᱜᱼᱟ, ᱦᱟᱱᱮ ᱜᱮ ᱞᱟᱹᱭ᱾ अरे बेटिया, मेरी बेटिया, प्यारी बेटिया, आई हो तुम? चेन्नई से लौट आई है मेरी बेटिया। माँ, इसने मेरा दिमाग खराब कर दिया, इसको समझाओ ना। क्या रे, दिमाग खराब करता है बाट में? हाँ? बाट में। बाट में? ᱡᱮ बाट ᱫᱚ ᱪᱮᱫ? ᱚᱱᱟ ᱵᱟᱹᱧ ᱵᱩᱡᱷᱟᱹᱣ᱾ रास्ता में, रास्ता में। ᱨᱟᱥᱛᱟ ᱢᱮ ᱵᱟ, ᱨᱟᱥᱛᱟ ᱢᱮ ᱵᱟ᱾ ᱨᱟᱥᱛᱟ ᱨᱮᱫᱚ ᱡᱮ ᱫᱤᱢᱟᱜᱽ ᱫᱚ ᱵᱟᱝ ᱠᱷᱟᱨᱟᱯ ᱠᱟᱨᱛᱟ ᱦᱮ, ᱤᱭᱟᱹ᱾ अरे बेटिया, डीजे लाई है मेरे लिए। बजाओ ना, बजाओ। ᱦᱳᱭ, ᱟᱢ ᱵᱟᱠᱷᱨᱟ ᱰᱤᱡᱮ᱾ ᱦᱳᱭ, ᱵᱮᱴᱤᱭᱟ, ᱵᱟᱡᱟᱣ᱾ ᱮᱱᱮᱡ ᱢᱮ, ᱵᱟᱱᱟ ᱦᱚᱲ ᱨᱩᱭ ᱛᱮ ᱮᱱᱮᱡ᱾ ᱞᱤᱭᱮ᱾ ᱠᱮᱥ ᱞᱤᱭᱮ? ᱠᱮᱥ ᱞᱤᱭᱮ ᱪᱮᱫ ᱠᱮᱥ ᱞᱤᱭᱮ? ᱠᱮᱥ ᱞᱤᱭᱮ? ᱵᱚᱱᱫ, ᱦᱟᱺᱰᱤ ᱵᱟᱲᱟᱭ ᱠᱟᱛᱷᱟᱧ ᱞᱟᱹᱭᱟᱢ ᱠᱟᱱᱟ, ᱵᱟᱢ ᱵᱟᱲᱟᱭᱟ᱾ अरे तुम्हारा चेला भाग में जा, ᱦᱮᱸ? ले जाओ, ᱞᱮ ᱡᱟᱣ᱾ ᱵᱟᱝ ᱫᱚᱨᱠᱟᱨ᱾ ᱞᱮ ᱡᱟᱣ᱾ ᱟᱨ ᱞᱟᱹᱭ ᱠᱮᱫ ᱫᱚᱭ, ᱪᱟᱞᱟᱣ ᱟᱹᱜᱩᱭ ᱢᱮ, ᱦᱟᱺᱰᱤ ᱵᱟᱲᱟᱭ ᱦᱩᱭᱩᱜᱼᱟ᱾ ᱦᱮᱸ? ᱵᱟᱠᱚ ᱯᱚᱥᱚᱱᱟᱜ ᱠᱟᱱ ᱛᱤᱧᱟ, ᱪᱟᱞᱟᱣ ᱠᱟᱛᱮ ᱤᱧ ᱦᱟᱛᱮ ᱨᱤᱧ ᱫᱚᱦᱚ ᱦᱚᱴᱚ ᱠᱟᱜ ᱜᱮ᱾ ᱵᱟᱹᱲᱤᱡ ᱟᱭ ᱪᱟᱞᱟ ᱞᱮᱠᱟ᱾ हिंदी बात नहीं समझ रहा है, ᱦᱟᱺᱰᱤ ᱵᱚᱲᱚᱡ बोलता है। ᱭᱟ, ᱱᱩᱭ ᱫᱚ ᱚᱠᱚᱭ? ᱟᱹᱰᱤ ᱨᱤᱛᱢᱚᱛ ᱯᱩᱨᱟᱹ ᱥᱟᱦᱟᱱ ᱦᱟᱞᱟᱝ ᱮ ᱪᱷᱩᱴᱟᱹᱣ ᱟᱠᱟᱱᱟ᱾ ᱠᱟᱛᱷᱟ ᱪᱮᱫ? ᱳ ᱦᱚ ᱦᱚ ᱦᱚ, ᱱᱩᱭ ᱢᱟ ᱪᱮᱱᱱᱟᱭ ᱠᱟᱹᱢᱤ ᱥᱟᱸᱜᱟᱛ ᱠᱩᱲᱤ ᱠᱟᱱᱟᱭ᱾ ᱴᱷᱤᱠᱟᱹ ᱩᱛᱟᱹᱨ ᱠᱮᱫᱮᱭᱟᱹᱧ, ᱠᱟᱹᱢᱤ ᱠᱚ ᱵᱟᱭ ᱧᱟᱢᱮᱜᱼᱟ, ᱚᱱᱟ ᱠᱷᱟᱹᱛᱤᱨ ᱱᱤᱛᱚᱜ ᱫᱚ ᱥᱟᱦᱟᱱ ᱦᱟᱞᱟᱝ ᱮ ᱦᱮᱡ ᱟᱠᱟᱱᱟᱭ᱾ ᱴᱷᱤᱠ ᱠᱟᱛᱷᱟ᱾ ᱢᱟᱲᱟᱝ ᱡᱚᱠᱷᱚᱱ ᱪᱮᱱᱱᱟᱭ ᱨᱮ ᱛᱟᱦᱮᱱ ᱛᱟᱦᱮᱸᱫ, ᱵᱟᱯ ᱨᱮ ᱵᱟᱯ, ᱦᱤᱱᱫᱤ ᱛᱮᱜᱮ ᱨᱚᱲᱟᱭ, ᱦᱤᱱᱫᱤ ᱛᱮᱜᱮ ᱨᱚᱲᱟᱭ, ᱦᱚᱦᱚᱣᱟᱜ ᱦᱚᱸ ᱵᱟᱭ ᱟᱸᱡᱚᱢᱟ᱾ ᱦᱟᱯᱮ ᱥᱮ ᱛᱮᱦᱮᱧᱮ ᱟᱸᱡᱚᱢᱮᱜᱼᱟᱭ ᱥᱮ ᱵᱟᱝᱟ, ᱟᱨ ᱵᱟᱝᱠᱷᱟᱱ ᱫᱚ ᱮᱠᱞᱟ ᱢᱮᱱᱟᱭᱟ, ᱱᱚᱸᱰᱮ ᱠᱷᱚᱡ ᱜᱮ ᱥᱤᱫᱷᱟᱹᱧ ᱠᱤᱰᱱᱟᱯ ᱩᱛᱟᱹᱨᱮᱭᱟ᱾ ᱚᱠᱟ ᱞᱮᱠᱟᱭ ᱢᱚᱱᱮ ᱠᱟᱹᱫᱤᱧᱟ, ᱪᱟᱞᱟᱣᱟᱭ ᱜᱤᱧ ᱥᱩᱨ ᱛᱮ᱾ ᱦᱮᱸ, ᱥᱟᱸᱜᱟᱛ᱾ क्या हुआ? ᱟᱨᱦᱚᱸ ᱠᱤᱭᱟᱹ ᱦᱩᱣᱟᱹ, ᱠᱤᱭᱟᱹ ᱦᱩᱣᱟᱹᱭ ᱞᱟᱹᱭᱮᱜᱼᱟ᱾ ᱳ ᱱᱳ! ᱦᱩᱣᱟᱹ ᱦᱩᱣᱟᱹᱜ ᱠᱟᱱᱟ᱾ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ, ᱪᱮᱫ ᱤᱧ ᱢᱮᱱᱮᱜᱼᱟ᱾ रुको। ᱳ ᱱᱳ! मेरा आँख में कौन पस गया? कौन पस गया? आँख में पस गया? ᱦᱮᱸ? ᱢᱮᱫ ᱮ ᱪᱩᱵᱟᱹᱜ ᱟᱠᱟᱱᱟᱭ, ᱞᱟᱹᱭᱮᱜᱼᱟᱭ, "ᱠᱚᱱ ᱯᱚᱥ ᱜᱟᱭᱟᱭ?" ᱞᱟᱹᱭᱮᱜᱼᱟᱭ᱾ ᱱᱩᱭ ᱦᱚᱸᱭ ᱨᱚᱲᱮᱜᱼᱟᱭ, ᱟᱯᱱᱟᱨ ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱱᱚᱝᱠᱟ ᱠᱟᱛᱮ ᱤᱧ ᱛᱩᱠᱩᱡ ᱟᱢᱟ ᱡᱩᱫᱤ ᱵᱮᱥ ᱩᱛᱟᱹᱨᱚᱜᱼᱟ᱾ सच में? ᱦᱮᱸ, ᱜᱤᱫᱽᱨᱟᱹ ᱨᱮ ᱟᱞᱮ ᱞᱮ ᱱᱚᱝᱠᱟᱭ ᱛᱟᱦᱮᱸᱜᱼᱟ᱾ ᱩᱨᱜᱩᱢ ᱜᱮ ᱵᱩᱡᱷᱟᱹᱜᱼᱟ, ᱵᱮᱥ ᱜᱮ ᱵᱩᱡᱷᱟᱹᱜᱼᱟ, ᱵᱩᱡᱷᱟᱹᱣ? ᱟᱪᱪᱷᱟ᱾ ᱠᱩᱭᱩ ᱟᱭ ᱦᱳ, ᱭᱟᱦᱟᱸ᱾ ᱠᱩᱭᱩ ᱠᱩᱭᱩ ᱫᱚ ᱵᱟᱝᱟ, ᱟᱸᱡᱚᱢ ᱢᱮ ᱥᱟᱸᱜᱟᱛ, ᱦᱮᱸ? ᱟᱢ ᱚᱱᱟ ᱦᱤᱱᱫᱤ ᱨᱚᱲ ᱫᱚ ᱵᱟᱹᱜᱤ ᱛᱟᱢ, ᱥᱟᱱᱛᱟᱲ ᱨᱚᱲ ᱛᱮ ᱞᱟᱹᱭᱟᱹᱧ ᱢᱮ, ᱟᱨ ᱫᱮᱞᱟ ᱛᱮᱦᱮᱧ ᱫᱚᱞᱟᱝ ᱟᱺᱜᱤᱨ ᱥᱮᱱᱚᱜᱼᱟ᱾ मैं नहीं आंगरा करूंगा। ᱟᱝᱜᱽᱨᱟ? ᱟᱝᱜᱽᱨᱟᱭ ᱵᱩᱡᱷᱟᱹᱣᱮᱱᱟ᱾ ᱟᱨ ᱮᱢᱟᱢᱟᱞᱟᱝ ᱦᱟᱸᱜ ᱟᱝᱜᱽᱨᱟ ᱥᱮ ᱥᱮᱸᱜᱮᱞ ᱥᱮ ᱛᱚᱨᱚᱡ ᱪᱮᱫ ᱠᱚᱢ ᱞᱟᱹᱭᱮᱜᱼᱟ, ᱟᱺᱜᱤᱨ ᱠᱟᱨᱮᱝᱜᱟ ᱞᱟᱹᱭ ᱢᱮ᱾ मैं नहीं आंगरा करेंगा। ᱟᱝᱜᱽᱨᱟ ᱜᱮ ᱞᱟᱹᱭ ᱠᱮᱫ ᱫᱚᱭ᱾ ᱟᱪᱪᱷᱟ, ᱴᱷᱤᱠ ᱜᱮᱭᱟ, ᱟᱺᱜᱤᱨ ᱠᱟᱛᱷᱟ ᱛᱟᱭᱚᱢ ᱛᱮᱞᱟᱝ ᱨᱚᱯᱚᱲᱟ, ᱵᱟᱢ ᱨᱮᱵᱮᱱ ᱠᱟᱱᱟ, ᱚᱱᱟ ᱫᱚ ᱦᱟᱸᱜ ᱤᱧ ᱨᱮᱵᱮᱱ ᱦᱚᱪᱚ ᱢᱮᱭᱟ᱾ ᱥᱟᱦᱟᱱ ᱦᱟᱞᱟᱝ ᱫᱚ ᱪᱮᱫ ᱠᱷᱟᱹᱛᱤᱨᱮᱢ ᱦᱮᱡ ᱟᱠᱟᱱᱟ? ᱪᱮᱫ ᱪᱮᱱᱱᱟᱭ ᱫᱚ ᱵᱟᱢ ᱨᱩᱣᱟᱹᱲᱟ? अरे, वो बात नहीं। मैं घर पर हूँ ना, अच्छा। इसलिए थोड़ा लकड़ी लेने के आए हूँ। लकड़ी लेना, लकड़ी? अच्छा, लकड़ी ᱥᱟᱦᱟᱱ ᱵᱟ? ᱦᱳᱭ᱾ ᱟᱪᱪᱷᱟ, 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 ᱱᱚᱝᱠᱟ ᱵᱟᱛ᱾ ᱦᱟᱢ ᱵᱟᱛ ᱤᱧ ᱵᱩᱡᱷᱟᱹᱣ ᱠᱟᱨᱛᱟ ᱦᱟᱭ᱾ ᱵᱩᱡᱷᱟᱹᱣ ᱪᱟᱵᱟ᱾ ᱪᱮᱫ ᱠᱷᱟᱹᱛᱤᱨ ᱵᱟᱢ ᱪᱟᱞᱟᱣ ᱟᱠᱟᱱᱟ ᱠᱟᱹᱢᱤ? ᱚ, ᱦᱟᱢ ᱵᱩᱡᱷᱟᱹᱣ ᱪᱟᱵᱟ ᱠᱟᱜ ᱟᱹᱧ᱾ ᱠᱭᱟ ᱵᱩᱡᱷᱟᱹᱣ ᱪᱟᱵᱟ ᱠᱟᱜ ᱟᱢ? ᱴᱨᱮᱱ ᱛᱮᱠᱚ ᱜᱚᱡ ᱮᱱᱟ, ᱮᱠᱥᱤᱰᱮᱱᱴ ᱮᱱᱟ ᱠᱚ, ᱚᱱᱮ ᱡᱮ ᱵᱟᱞᱮᱥᱚᱨ ᱨᱮ᱾ ᱚᱱᱟ ᱫᱤᱥᱚᱢ ᱡᱟᱠᱟᱛ ᱦᱚᱲ ᱠᱚ ᱴᱷᱤᱠᱟᱹ ᱠᱮᱜᱼᱟ ᱡᱚᱠᱷᱚᱱ, ᱟᱢ, ᱟᱯᱮ ᱞᱮᱠᱟᱱ ᱦᱚᱲ ᱫᱚ ᱵᱚᱛᱚᱨ ᱛᱮ ᱟᱫᱚ ᱠᱟᱹᱢᱤ ᱠᱚ ᱵᱟᱹᱜᱤ ᱠᱮᱜᱼᱟ, ᱪᱮᱱᱱᱟᱭ ᱫᱤᱥᱚᱢ ᱚᱱᱟ ᱠᱷᱟᱹᱛᱤᱨ ᱵᱟᱢ ᱥᱮᱱᱚᱜ ᱠᱟᱱᱟ, ᱵᱚᱛᱚᱨ ᱛᱮ᱾ ᱚᱱᱟ ᱴᱨᱮᱱ ᱡᱟᱦᱟᱸ ᱜᱷᱚᱞᱴᱟᱣ ᱞᱮᱱᱟ, ᱚᱱᱟ ᱫᱚ ᱪᱮᱱᱱᱟᱭ ᱜᱮ ᱥᱮᱱᱚᱜ ᱠᱟᱱ ᱛᱟᱦᱮᱸᱫ, ᱵᱩᱡᱷᱟᱹᱣ ᱠᱮᱜᱼᱟᱢ? ᱚᱱᱟ ᱠᱷᱟᱹᱛᱤᱨ ᱚᱱᱟ ᱠᱚᱨᱚᱢᱚᱱᱰᱚᱞ, ᱚᱱᱟ ᱢᱟ ᱪᱮᱱᱱᱟᱭ ᱜᱟᱹᱰᱤ ᱠᱟᱱᱟ, ᱚᱱᱟ ᱠᱷᱟᱹᱛᱤᱨ ᱟᱢ ᱫᱚ ᱚᱱᱟ ᱵᱚᱛᱚᱨ ᱛᱮ ᱵᱟᱢ ᱥᱮᱱᱚᱜ ᱠᱟᱱᱟ᱾ घबरा गए हूँ मैं। ᱪᱮᱞᱮ? ᱪᱮᱞᱮ? ᱤᱧ ᱥᱟᱹᱨᱤᱧ ᱞᱟᱹᱭ ᱠᱮᱫ᱾ ᱦᱮᱸ? डर, डर, डर का आदमी है ना? हैं? आदमी ना? औरत, औरत। औरत, औरत। औरत। उरत है। ᱠᱟᱨᱟᱛ ᱥᱮ ᱠᱚ ᱥᱮ ᱪᱮᱫ ᱠᱚ ᱩᱨᱟᱹᱛ, ᱠᱟᱨᱟᱛ᱾ अरे, क्या हुआ? ᱟᱪᱪᱷᱟ, ᱠᱟᱛᱷᱟ ᱫᱚ ᱦᱩᱭᱩᱜ ᱠᱟᱱᱟ, ᱚᱱᱟ ᱠᱷᱟᱹᱛᱤᱨ ᱵᱟᱢ ᱪᱟᱞᱟᱜᱼᱟ, ᱚᱱᱟᱧ ᱵᱩᱡᱷᱟᱹᱣ ᱠᱮᱜᱼᱟ, ᱦᱮᱸ? ᱵᱩᱡᱷᱟᱹᱣ ᱠᱮᱜᱼᱟᱢ ᱥᱟᱸᱜᱟᱛ, ᱦᱮᱸ? ᱱᱤᱛᱚᱜ ᱢᱟ ᱚᱲᱟᱜ ᱨᱮ ᱢᱮᱱᱟᱢᱟ, ᱞᱩᱠᱲᱤ ᱯᱷᱩᱠᱲᱤ ᱠᱚᱢ ᱦᱟᱞᱟᱝᱮᱜᱼᱟ, ᱚᱱᱟ ᱠᱷᱟᱹᱛᱤᱨᱤᱧ ᱢᱮᱛᱟᱢ ᱠᱟᱱᱟ ᱵᱮᱥ ᱵᱮᱥ ᱛᱮ, ᱦᱮᱸ? ᱪᱚᱞᱚ, ᱵᱟᱯᱞᱟ ᱩᱛᱟᱹᱨᱚᱜ ᱟᱞᱟᱝ, ᱪᱚᱞᱚ᱾ अरे, ᱪᱚᱞᱚ᱾ नहीं जाऊंगी। ᱦᱮᱸ? मैं कल परसों जाऊंगी ना चेन्नई काम। ᱵᱟᱯᱨᱮ, ᱵᱟᱯᱞᱟ ᱠᱟᱛᱷᱟᱧ ᱢᱮᱛᱟᱭ ᱠᱟᱱ ᱠᱷᱟᱱ ᱫᱚ ᱠᱟᱹᱞ ᱯᱩᱨᱥᱩ, ᱠᱟᱹᱞ ᱯᱩᱨᱥᱩᱜ ᱠᱟᱱᱟᱭ᱾ ᱪᱮᱱᱱᱟᱭ ᱠᱟᱹᱢᱤ ᱩᱭᱦᱟᱹᱨ ᱜᱚᱫᱮᱜᱼᱟᱭ᱾ ᱱᱩᱭ ᱫᱚ, सच में जाऊंगी। ᱱᱩᱭ ᱫᱚ ᱵᱟᱝᱟ, ᱤᱫᱤ ᱦᱩᱭᱟᱹᱧ ᱜᱮᱭᱟ ᱱᱩᱭ᱾ ᱤᱛᱩᱫ ᱩᱛᱟᱹᱨᱟᱹᱧ ᱚᱲᱟᱜ ᱤᱫᱤ ᱠᱟᱛᱮ᱾ ᱦᱮᱸ, क्या बोला? हाँ? इतुर बोला? मेरे को इतुर बोला? ᱤᱛᱩᱫ ᱩᱛᱟᱹᱨᱟᱹᱧ, ᱤᱛᱩᱫ᱾ ᱫᱟᱹᱲ ᱠᱮᱜ ᱟᱢ ᱛᱚ, ᱴᱷᱤᱠ ᱜᱮᱭᱟ, ᱫᱟᱹᱲ ᱠᱮᱜ ᱟᱢ, ᱟᱢᱮᱢ ᱞᱟᱹᱭᱮᱜᱼᱟ ᱪᱮᱫ ᱪᱚᱝ, ᱵᱟᱹᱧ ᱧᱟᱢ ᱢᱮᱭᱟ ᱵᱟ᱾ ᱛᱷᱟᱹᱭᱟᱹ ᱦᱚᱴᱚ ᱠᱟᱛᱮᱢ ᱫᱟᱹᱲ ᱠᱮᱜᱼᱟ ᱛᱚ, ᱱᱚᱰᱮᱢ ᱜᱷᱚᱞᱴᱟᱣ ᱦᱚᱴᱚ ᱠᱟᱹᱫᱤᱧᱟ᱾ ᱵᱟᱞᱟᱝ ᱟᱲᱟᱜ ᱢᱟ, ᱵᱟᱞᱟᱝ ᱟᱲᱟᱜ ᱢᱟ, ᱚᱲᱟᱜ ᱤᱧ ᱠᱩᱫᱟᱹᱣ ᱤᱫᱤ ᱢᱮᱭᱟ, ᱤᱱᱟᱹ ᱛᱟᱭᱚᱢ ᱚᱸᱰᱮ ᱠᱷᱚᱱᱤᱧ ᱠᱤᱰᱱᱮᱯ ᱟᱹᱜᱩ ᱢᱮᱭᱟ, ᱚᱠᱟ ᱞᱮᱠᱟᱢ ᱢᱚᱱᱮ ᱠᱟᱹᱫᱤᱧᱟ? No, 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 no. अरे बिटिया, ओ बिटिया, किधर जा रही है? बाथरूम जा रही हूँ माँ। नहीं, नहीं, मुझे लगी है, जोर से लगी है, मैं पहले जाऊंगी। ओ बिटिया, मैं जाऊंगी। ठीक है। ᱮ ᱵᱟᱯᱨᱮ, ᱪᱮᱫ ᱥᱟᱰᱮᱭᱮᱱᱟ ᱫᱷᱟᱯᱟᱲ ᱢᱟᱨᱤ? ᱟᱪᱪᱷᱟ, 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 ᱵᱟᱛᱷᱨᱩᱢ ᱮᱢ ᱵᱚᱞᱚ ᱟᱠᱟᱱᱟ ᱵᱟ? ᱟᱢ ᱠᱩᱲᱤ ᱫᱚ ᱛᱮᱦᱮᱧ ᱫᱚ ᱠᱤᱰᱱᱮᱯ ᱠᱟᱛᱮ ᱤᱧ ᱤᱫᱤᱭᱮᱫ ᱢᱮᱭᱟ᱾ ᱦᱟᱯᱮ ᱛᱟᱦᱮᱸ ᱠᱚᱜ ᱢᱮ᱾ क्या हो गया रे मेरे को? कमर टूट गया मेरा। ए, किधर जा रहा है रे? किधर जा रहा है? Oh no! किधर जा रहा है? ᱦᱟᱯᱮ, ᱦᱟᱯᱮ, ᱦᱟᱯᱮ᱾ ᱮ, सुनिए, सासू माँ, सुनिए। सासू माँ, तेरा तेरा बाप सासू माँ, तेरा माँ सासू माँ, तेरा वंश सासू माँ। क्या बोला मेरे को सासू माँ बोला? ᱚᱱᱛᱮ ᱫᱚ, ᱚᱱᱛᱮ ᱟᱞᱚᱢ ᱞᱟᱹᱭᱟ, ᱠᱟᱛᱷᱟ ᱠᱷᱟᱨᱟᱯᱚᱜᱼᱟ᱾ ᱱᱚᱜᱼᱚᱭ, ᱦᱮᱸ, ᱤᱧ ᱫᱚ ᱟᱢ ᱪᱮᱛᱟᱱ ᱨᱮᱫᱚ ᱪᱮᱫ ᱦᱚᱸ ᱨᱟᱹᱜᱤ ᱵᱟᱹᱱᱩᱜ ᱛᱤᱧᱟ, ᱦᱮᱸ᱾ ᱤᱧᱟᱹᱜ ᱨᱟᱹᱜᱤ ᱫᱚ ᱟᱢᱤᱡ ᱦᱚᱯᱚᱱ ᱮᱨᱟ ᱪᱮᱛᱟᱱ ᱨᱮ᱾ ᱤᱧᱮ ᱥᱩᱴ ᱦᱚᱴᱚ ᱠᱟᱹᱫᱤᱧ ᱛᱮ ᱩᱱᱤ ᱫᱟᱹᱲ ᱠᱟᱜᱼᱟᱭ, ᱵᱩᱡᱷᱟᱹᱣ᱾ अच्छा, मेरा बिटिया। ᱦᱮᱸ᱾ मेरा बिटिया पर गुस्सा। क्यों? ᱦᱮᱸ? क्यों? ᱥᱩᱴ ᱠᱤᱫᱤᱧᱟᱭ ᱱᱚᱰᱮ, ᱟᱨᱦᱚᱸ ᱫᱮᱭᱟ ᱨᱮ ᱠᱩᱦᱟᱹᱣ ᱠᱤᱫᱤᱧᱟᱭ, ᱛᱟᱨᱯᱚᱨᱮ ᱫᱟᱹᱲ ᱠᱮᱜᱼᱟᱭ, ᱫᱟᱹᱲ ᱠᱮᱜᱼᱟᱭ᱾ ᱩᱱᱤ ᱠᱩᱫᱟᱹᱣ, ᱩᱱᱤ ᱠᱤᱰᱱᱟᱯ ᱵᱟᱠᱷᱨᱟᱧ ᱪᱟᱞᱟᱣ ᱞᱮᱱᱟ, ᱤᱧ ᱰᱷᱟᱝ ᱰᱷᱩᱝ ᱤᱧ ᱟᱸᱡᱚᱢ ᱠᱮᱜᱼᱟ, ᱵᱷᱟᱹᱵᱤ ᱠᱮᱜᱼᱟᱹᱧ ᱵᱟᱛᱷᱨᱩᱢᱮ ᱵᱚᱞᱚ ᱟᱠᱟᱱᱟᱭ, ᱢᱮᱱᱠᱷᱟᱱ ᱡᱮ ᱟᱢᱮᱢ ᱛᱟᱦᱮᱸ ᱠᱟᱱᱟ ᱵᱩᱰᱷᱤ ᱪᱟᱛᱚᱫ ᱵᱟᱹᱧ ᱴᱷᱤᱠᱟᱹ᱾ अरे बोलो, मेरे को क्यों उठाकर यहाँ पर ले आया? नहीं, मेरा खराब उयहर नहीं, हमरा नहीं। नहीं। खराब उयहर नहीं। बुढ़िया को भी नहीं छोड़ा तुमने, हैं? शर्म आना चाहिए, हैं? मैं बूढ़ी हो गई, अरे क्यों मेरे को उठा लाया है? ᱠᱷᱟᱨᱟᱯᱮ ᱢᱚᱱᱮ ᱠᱤᱫᱤᱧᱟᱭ, ᱞᱟᱹᱭᱮᱫᱟᱭ ᱱᱟᱛᱮᱧ ᱟᱹᱜᱩ ᱠᱟᱫᱮᱭᱟ ᱰᱟᱹᱦᱤ ᱥᱮᱱ, ᱪᱮᱫ ᱛᱟᱨᱤᱧ ᱪᱤᱠᱟᱹᱭ? ᱱᱤ, ᱱᱤ, ᱵᱩᱲᱦᱤᱭᱟ, ᱢᱟᱯ, ᱢᱟᱯ ᱠᱟᱹᱡᱤᱭᱟᱹ, ᱢᱟᱯ ᱜᱚᱫ ᱠᱟᱹᱧ ᱢᱮ ᱵᱩᱲᱦᱤᱭᱟ᱾ माफ में, माफ में, मेरा ᱯᱷᱤᱛᱟᱹ नहीं है, ᱢᱟᱯᱮ ᱠᱷᱚᱡᱚᱜ ᱠᱟᱱᱟ, ᱯᱷᱤᱛᱟᱹ नहीं है मेरा। ᱚᱱᱟ ᱢᱟᱯ ᱫᱚ ᱵᱟᱝᱟ᱾ ᱟᱨ ᱠᱤᱭᱟ ᱢᱟᱯ ᱨᱮ, ᱠᱤᱭᱟ ᱢᱟᱯ? ᱦᱤᱱᱫᱤ ᱛᱮ ᱨᱚᱲ ᱦᱚᱪᱚᱧ ᱠᱟᱱᱟ᱾ ᱤᱠᱟᱹ, ᱤᱠᱟᱹ᱾ ᱤᱠᱟᱹ, ᱤᱠᱟᱹ ᱠᱷᱚᱡᱚᱜ ᱠᱟᱱᱟ, ᱵᱟ, ᱤᱠᱟᱹ ᱠᱷᱚᱡᱚᱜ ᱠᱟᱱᱟ, ᱵᱟ᱾ ᱦᱟᱯᱮ, ᱦᱟᱯᱮ, किधर गया रे गमछा, किधर गया? रुको, रुको, मेरे को तो देता हूँ।